ᱡᱚᱦᱟᱨ᱾ ᱯᱳᱭᱞᱳ ᱛᱮ ᱛᱟᱦᱮᱸᱭᱮᱱᱟ ᱡᱟᱦᱮᱨ ᱜᱟᱲ ᱨᱮᱱ, ᱡᱟᱦᱮᱨ ᱠᱷᱚᱲ ᱨᱮᱱ ᱵᱚᱸᱜᱟ ᱵᱩᱨᱩ ᱠᱚᱴᱷᱮᱱ ᱰᱟᱝᱜᱩᱰᱤ ᱟᱹᱫᱤᱵᱟᱹᱥᱤ ᱥᱤᱥᱤᱨᱡᱟᱹᱞᱤ ᱜᱟᱭᱟᱱ ᱜᱟᱶᱛᱟ ᱯᱟᱦᱴᱟ ᱠᱷᱚᱱ ᱚᱛ ᱡᱟᱯᱟᱜ ᱰᱚᱵᱚᱜ ᱜᱚᱰ ᱡᱚᱦᱟᱨ᱾ ᱚᱱᱟ ᱛᱟᱭᱚᱢ ᱱᱚᱣᱟ ᱜᱟᱭᱟᱱ ᱢᱟᱹᱰᱤ ᱨᱮ ᱢᱟᱹᱭ ᱵᱟᱹᱵᱩ ᱛᱟᱠᱚ ᱴᱷᱮᱱ ᱛᱟᱦᱮᱸᱭᱮᱱᱟ ᱦᱟᱯᱮᱱ ᱫᱤᱱ ᱨᱮᱱᱟᱜ ᱡᱤᱛᱠᱟᱹᱨ ᱫᱩᱞᱟᱹᱲ ᱛᱷᱩᱢ᱾ ᱥᱟᱹᱨᱤᱜᱮ, ᱛᱮᱦᱮᱧ ᱛᱟᱨᱟ ᱥᱟᱭ ᱥᱮᱨᱢᱟ, ᱛᱮᱦᱮᱧ ᱛᱟᱨᱟ ᱥᱟᱭ ᱥᱮᱨᱢᱟ ᱯᱷᱩᱨᱜᱟᱹᱞ ᱨᱮᱱᱟᱜ ᱜᱟᱰᱟ ᱨᱮ ᱛᱤᱸᱜᱩ ᱠᱟᱛᱮ ᱠᱷᱮᱨᱣᱟᱞ ᱚᱝᱜᱽᱨᱟ ᱯᱚᱝᱜᱽᱨᱟ ᱠᱚ ᱦᱚᱠ ᱟᱨ ᱵᱮᱦᱚᱠ ᱨᱮᱱᱟᱜ ᱫᱚᱵᱚᱲ ᱨᱮ ᱨᱚᱦᱚᱲ ᱥᱟᱠᱟᱢ ᱞᱮᱠᱟ ᱠᱚ ᱛᱷᱟᱨ ᱛᱷᱟᱨᱟᱜ ᱠᱟᱱᱟ᱾ ᱱᱟᱯᱟᱭ ᱦᱚᱲᱟᱜ ᱱᱟᱯᱟᱭ ᱫᱤᱥ ᱦᱩᱫᱤᱥ ᱟᱫᱷᱟ ᱫᱤᱱ ᱨᱮ ᱠᱟᱪᱲᱟᱣ ᱠᱩᱪᱟᱹᱜ ᱠᱟᱱᱟ᱾ ᱵᱟᱝᱠᱷᱟᱱ ᱛᱮᱦᱮᱧ ᱪᱮᱫᱟᱜ ᱨᱟᱠᱮᱥ ᱥᱮᱨᱣᱟ ᱵᱚᱠᱚ ᱵᱚᱭᱦᱟ ᱫᱩᱞᱟᱹᱲ ᱥᱟᱹᱜᱟᱹᱭ ᱥᱩᱭ ᱥᱟᱜᱟᱲ ᱱᱟ ᱪᱤᱠᱟᱹᱛᱮ? ᱚᱠᱚᱭ ᱠᱷᱟᱹᱛᱤᱨ ᱡᱟᱹᱛ ᱯᱟᱹᱨᱤᱥ ᱥᱚᱞᱚᱢ ᱞᱚᱴᱚᱢ ᱮᱱᱟ? ᱱᱚᱣᱟ ᱠᱚ ᱨᱮᱱᱟᱝ ᱛᱮᱞᱟ ᱵᱚᱱ ᱠᱷᱚᱡᱽ ᱠᱷᱟᱱ ᱫᱮᱞᱟᱝ ᱵᱚᱱ ᱨᱩᱣᱟᱹᱲ ᱞᱮᱱ ᱜᱮ ᱰᱟᱝᱜᱚᱰᱤ ᱟᱹᱫᱤᱵᱟᱹᱥᱤ ᱥᱤᱥᱤᱨ ᱡᱟᱹᱞᱤ ᱜᱟᱭᱟᱱ ᱜᱟᱶᱛᱟᱭ ᱥᱟᱯᱲᱟᱣ ᱟᱹᱜᱩ ᱟᱠᱟᱫ ᱦᱩᱰᱤᱧ ᱢᱟᱪᱷᱟ ᱜᱟᱭᱟᱱ ᱪᱤᱛᱟᱹᱨ ᱨᱮ᱾ ᱢᱩᱨᱢᱩ ᱴᱷᱟᱹᱠᱩᱨᱟᱜ ᱠᱚᱞᱚᱢ ᱰᱚᱜᱽ ᱛᱮ ᱥᱚᱵᱚᱜ ᱥᱟᱞᱜᱟᱣ, ᱢᱟᱱ ᱠᱟᱞᱤᱪᱚᱨᱚᱱ ᱥᱚᱨᱮᱱ ᱜᱚᱢᱠᱮ ᱛᱟᱹᱠᱤᱱᱟᱜ ᱠᱮᱴᱮᱡ ᱛᱟᱹᱵᱩᱡ ᱟᱲᱟᱝ ᱛᱮ ᱥᱟᱹᱛ ᱥᱟᱯᱲᱟᱣ, ᱪᱟᱹᱞ ᱪᱩᱜᱽᱞᱤ ᱠᱷᱤᱡᱞᱟᱹᱣ ᱥᱟᱢᱴᱟᱣ ᱛᱤᱨᱭᱟᱹᱱ ᱟᱱᱴᱟᱣ, ᱩᱱᱠᱩ ᱡᱚᱛᱚ ᱥᱤᱰᱟᱹᱝ ᱥᱟᱰᱤᱱ ᱥᱩᱸᱜᱟᱹ ᱜᱮᱠᱚ ᱨᱚᱠ ᱨᱚᱠᱚᱭᱟ᱾ ᱛᱮᱦᱮᱧ ᱪᱮᱫᱟᱜ ᱥᱟᱱᱟᱢ ᱦᱚᱲ ᱠᱚ ᱢᱮᱢᱮᱱ ᱠᱟᱱᱟ, ᱪᱮᱫ ᱮᱢ ᱪᱤᱠᱟᱹᱭᱟ? ᱥᱟᱹᱨᱤ ᱜᱮ ᱨᱟᱠᱮᱥ, ᱟᱯᱮ ᱚᱲᱟᱜ ᱵᱚᱞᱚᱱ ᱟᱹᱰᱤ ᱵᱚᱛᱚᱨᱤᱧ ᱵᱩᱡᱷᱟᱹᱣ ᱮᱫᱟ᱾ ᱪᱮᱫ ᱨᱮᱱᱟᱜ ᱵᱚᱛᱚᱨ? ᱤᱧ ᱛᱚ ᱢᱤᱱᱟᱹᱧᱟ᱾ ᱵᱚᱛᱚᱨ ᱫᱚ ᱱᱤᱭᱟᱹ ᱜᱮ, ᱟᱢᱟᱜ ᱤᱧᱟᱹᱜ ᱯᱟᱹᱨᱤᱥ ᱫᱚ ᱢᱤᱫ ᱜᱮᱭᱟ᱾ ᱡᱩᱨᱤ ᱯᱟᱹᱨᱤ ᱥᱟᱹᱜᱟᱹᱭ ᱢᱮᱱᱛᱮ ᱟᱯᱮ ᱚᱲᱟᱜ ᱦᱚᱲ ᱥᱮ ᱩᱱᱠᱩ ᱟᱯᱮ ᱟᱹᱛᱩ ᱦᱚᱲ ᱡᱩᱫᱤ ᱮᱠᱟᱞ ᱜᱮ ᱵᱟᱝ ᱠᱚ ᱢᱟᱱᱟᱣ ᱵᱟᱛᱟᱣᱟ, ᱩᱱ ᱫᱚ ᱪᱮᱫ ᱮᱢ ᱪᱤᱠᱟᱹᱭᱟ? ᱪᱮᱫᱟᱜ ᱵᱟᱝ ᱠᱚ ᱢᱟᱱᱟᱣ ᱵᱟᱛᱟᱣᱟ? ᱟᱵᱚ ᱥᱟᱱᱛᱟᱲ ᱥᱟᱶᱛᱟ ᱨᱮᱱ ᱟᱭᱢᱟ ᱢᱟᱹᱱᱢᱤ ᱜᱮᱛᱚ ᱯᱟᱹᱨᱤᱥ ᱯᱟᱹᱨᱤᱥ ᱠᱚ ᱵᱟᱯᱞᱟᱜ ᱠᱟᱱᱟ ᱟᱨ ᱮᱴᱟᱜ ᱡᱟᱹᱛ ᱦᱚᱸᱠᱚ ᱫᱚᱦᱚᱭᱮᱫ ᱠᱚᱣᱟ᱾ ᱩᱠᱩᱨ, ᱟᱹᱛᱩ ᱥᱳᱞᱳ ᱟᱱᱟ ᱢᱟᱹᱡᱷᱤ ᱯᱟᱨᱜᱟᱱᱟ ᱪᱮᱫ ᱠᱚ ᱪᱤᱠᱟᱹ ᱫᱟᱲᱮᱭᱟᱜ ᱠᱟᱱᱟ? ᱟᱨ ᱪᱮᱫ ᱦᱚᱸ ᱵᱟᱝ ᱠᱚ ᱪᱤᱠᱟᱹ ᱫᱟᱲᱮᱭᱟᱜᱼᱟ᱾ ᱥᱟᱱᱛᱟᱲ ᱟᱹᱱ ᱟᱹᱨᱤ ᱫᱚ ᱛᱚᱯᱟᱜ ᱪᱷᱤᱱ ᱪᱷᱟᱹᱛᱩᱨ ᱟᱠᱟᱱᱟ᱾ ᱮᱱᱛᱮ ᱨᱮᱦᱚᱸ ᱡᱩᱫᱤ ᱟᱯᱮ ᱚᱲᱟᱜ ᱦᱚᱲ ᱵᱟᱝ ᱠᱚ ᱵᱚᱞᱚ ᱦᱚᱪᱚ ᱞᱮᱱᱠᱷᱟᱱ? ᱵᱟᱝ ᱠᱚ ᱵᱚᱞᱚ ᱦᱚᱪᱚ ᱞᱮᱱᱠᱷᱟᱱ ᱵᱟᱡᱟᱨ ᱥᱟᱦᱟᱨ ᱞᱟᱝ ᱛᱟᱦᱮᱱᱟ᱾ ᱵᱟᱡᱟᱨ ᱥᱟᱦᱟᱨ ᱫᱚ ᱵᱟᱹᱱᱩᱜ ᱠᱚᱣᱟ ᱟᱹᱛᱩ ᱥᱳᱞᱳ ᱟᱱᱟ ᱢᱟᱹᱡᱷᱤ ᱯᱟᱨᱜᱟᱱᱟ᱾ ᱥᱟᱹᱨᱤ ᱜᱮ ᱨᱟᱠᱮᱥ, ᱟᱢᱟᱜ ᱠᱟᱛᱷᱟ ᱟᱸᱡᱚᱢ ᱠᱟᱛᱮ ᱢᱚᱱᱮ ᱡᱤᱣᱤ ᱥᱚᱨᱚᱜ ᱯᱟᱛᱟᱞᱚᱜ ᱠᱟᱱ ᱛᱤᱧᱟ᱾ ᱥᱟᱨᱱᱟ! ᱨᱟᱹᱥᱠᱟᱹ ᱛᱮ ᱟᱢᱟᱜ ᱚᱱᱛᱚᱨ ᱫᱟᱨᱦᱟ ᱨᱮ ᱩᱱᱩᱢ ᱟᱸᱜᱮᱱᱚᱜ ᱥᱟᱱᱟᱧ ᱠᱟᱱᱟ᱾ ᱥᱟᱨᱱᱟ! ᱟᱨ ᱪᱮᱫ ᱢᱮᱢᱮᱱ ᱥᱟᱱᱟᱧ ᱠᱟᱱᱟ, ᱞᱟᱹᱭᱟᱹᱧ? ᱪᱮᱫ ᱢᱮᱢᱮᱱ ᱥᱟᱱᱟᱭᱮᱫ ᱢᱮᱭᱟ ᱥᱟᱨᱱᱟ? ᱢᱟ ᱞᱟᱹᱭ ᱢᱮ᱾ ᱚᱱᱛᱚᱨ ᱯᱮᱨᱮᱡ ᱠᱟᱛᱮᱧ ᱥᱤᱵᱤᱞᱟᱢ, ᱡᱤᱣᱤ ᱯᱮᱨᱮᱡ ᱠᱟᱛᱮᱧ ᱫᱩᱞᱟᱹᱲᱟᱢ, ᱚᱱᱛᱚᱨ ᱯᱮᱨᱮᱡ ᱠᱟᱛᱮᱧ ᱥᱤᱵᱤᱞᱟᱢ, ᱡᱤᱣᱤ ᱯᱮᱨᱮᱡ ᱠᱟᱛᱮᱧ ᱫᱩᱞᱟᱹᱲᱟᱢ, ᱮ ᱜᱟᱛᱮ ᱫᱩᱞᱟᱹᱲᱤ, ᱮ ᱜᱟᱛᱮ ᱫᱩᱞᱟᱹᱲᱤ, ᱡᱤᱣᱤ ᱢᱚᱱᱮ ᱟᱲᱤᱭᱟ, ᱟᱥᱟᱲ ᱥᱟᱱ ᱫᱚ ᱫᱟᱜ ᱮ ᱡᱟᱹᱲᱤᱭᱟ, ᱟᱢ ᱠᱷᱟᱹᱛᱤᱨ ᱢᱚᱱᱮ ᱟᱲᱤᱭᱟ, ᱮ ᱜᱟᱛᱮ ᱫᱩᱞᱟᱹᱲᱤ, ᱮ ᱜᱟᱛᱮ ᱫᱩᱞᱟᱹᱲᱤ, ᱡᱤᱣᱮ ᱨᱮ ᱡᱚᱱᱚᱢ ᱵᱷᱳᱨᱤᱧ ᱥᱤᱵᱤᱞᱟᱢᱟ᱾ ᱮ ᱜᱟᱛᱮ ᱫᱩᱞᱟᱹᱲᱤ, ᱡᱤᱣᱮ ᱨᱮ ᱡᱚᱱᱚᱢ ᱵᱷᱳᱨᱤᱧ ᱥᱤᱵᱤᱞᱟᱢᱟ᱾ ᱚᱱᱛᱚᱨ ᱯᱮᱨᱮᱡ ᱠᱟᱛᱮᱧ ᱥᱤᱵᱤᱞᱟᱢ, ᱡᱤᱣᱤ ᱯᱮᱨᱮᱡ ᱠᱟᱛᱮᱧ ᱫᱩᱞᱟᱹᱲᱟᱢ᱾ ᱚᱱᱛᱚᱨ ᱯᱮᱨᱮᱡ ᱠᱟᱛᱮᱧ ᱥᱤᱵᱤᱞᱟᱢ, ᱡᱤᱣᱤ ᱯᱮᱨᱮᱡ ᱠᱟᱛᱮᱧ ᱫᱩᱞᱟᱹᱲᱟᱢ᱾ ᱮ ᱜᱟᱛᱮ ᱫᱩᱞᱟᱹᱲᱤ, ᱮ ᱜᱟᱛᱮ ᱫᱩᱞᱟᱹᱲᱤ, ᱡᱤᱣᱤ ᱨᱮ ᱡᱚᱱᱚᱢ ᱵᱷᱳᱨᱤᱧ ᱥᱤᱵᱤᱞᱟᱢᱟ᱾ ᱮ ᱜᱟᱛᱮ ᱫᱩᱞᱟᱹᱲᱤ, ᱡᱤᱣᱤ ᱨᱮ ᱡᱚᱱᱚᱢ ᱵᱷᱳᱨᱤᱧ ᱥᱤᱵᱤᱞᱟᱢᱟ᱾ ᱮ ᱜᱟᱛᱮ ᱫᱩᱞᱟᱹᱲᱤ, ᱡᱤᱣᱤ ᱨᱮ ᱡᱚᱱᱚᱢ ᱵᱷᱳᱨᱤᱧ ᱥᱤᱵᱤᱞᱟᱢᱟ᱾ ᱥᱟᱨᱱᱟ, ᱟᱭᱢᱟ ᱚᱠᱛᱚ ᱯᱚᱞᱚᱢ ᱮᱱᱟ, ᱪᱚᱞᱚ ᱱᱚᱣᱟ ᱰᱩᱝᱨᱤ ᱛᱚᱯᱚᱞ ᱛᱮᱜᱮ ᱟᱞᱮ ᱚᱲᱟᱜ ᱛᱮᱞᱟᱝ ᱥᱚᱡᱷᱮᱜᱼᱟ᱾ ᱨᱟᱠᱮᱥ, ᱟᱢᱟᱜ ᱤᱧᱟᱹᱜ ᱱᱚᱣᱟ ᱥᱟᱹᱜᱟᱹᱭ ᱡᱩᱫᱤ ᱩᱱᱠᱩ ᱟᱯᱮ ᱟᱹᱛᱩ ᱦᱚᱲ ᱮᱠᱟᱞ ᱜᱮ ᱵᱟᱝ ᱠᱚ ᱢᱟᱱᱟᱣ ᱵᱟᱛᱟᱣᱟ, ᱩᱱ ᱫᱚ ᱪᱮᱫ ᱮᱢ ᱪᱤᱠᱟᱹᱭᱟ? ᱵᱟᱝ ᱠᱚ ᱢᱟᱱᱟᱣ ᱵᱟᱛᱟᱣ ᱠᱷᱟᱱ ᱥᱟᱱᱛᱟᱲ ᱡᱟᱹᱛ ᱨᱮᱫᱚ ᱵᱟᱹᱧ ᱛᱟᱦᱮᱱᱟ᱾ ᱠᱳᱨᱴ ᱨᱮᱞᱟᱝ ᱵᱟᱯᱞᱟᱜᱼᱟ᱾ ᱮᱯᱷᱤᱰᱮᱵᱷᱤᱴ ᱠᱟᱛᱮ ᱤᱧᱟᱹᱜ ᱯᱟᱹᱨᱤᱥᱤᱧ ᱵᱚᱫᱚᱞᱟ᱾ ᱥᱟᱵᱟᱥ ᱨᱟᱠᱮᱥ, ᱥᱟᱵᱟᱥ᱾ ᱯᱟᱹᱛᱭᱟᱹᱜ ᱠᱟᱹᱱᱟᱹᱧ, ᱤᱧ ᱨᱮ ᱟᱢᱟᱜ ᱥᱟᱹᱨᱤ ᱫᱩᱞᱟᱹᱲ ᱢᱮᱱᱟᱜ ᱛᱟᱢᱟ᱾ ᱫᱩᱞᱟᱹᱲ ᱢᱟᱱᱮ? ᱟᱢᱟᱜ ᱤᱧᱟᱹᱜ ᱥᱟᱹᱜᱟᱹᱭ ᱡᱩᱫᱤ ᱵᱟᱝ ᱠᱚ ᱢᱟᱱᱟᱣ ᱵᱟᱛᱟᱣᱟ, ᱮᱱᱠᱷᱟᱱ ᱢᱩᱨᱢᱩ ᱠᱷᱚᱱᱤᱧ ᱢᱩᱠᱷᱟᱨᱡᱤᱜᱼᱟ, ᱟᱨ ᱵᱟᱝᱠᱷᱟᱱ ᱠᱷᱨᱤᱥᱴᱟᱱ ᱫᱷᱚᱨᱚᱢ ᱛᱮᱧ ᱩᱪᱟᱹᱲᱚᱜᱼᱟ᱾ ᱵᱟᱦ ᱨᱟᱠᱮᱥ, ᱵᱟᱦ! ᱤᱭᱟᱹ ᱢᱩᱨᱢᱩ ᱠᱷᱚᱱ ᱢᱩᱠᱷᱟᱨᱡᱤ ᱥᱟᱱᱟᱭᱮᱫ ᱢᱮᱭᱟ? ᱥᱟᱱᱛᱟᱲ ᱵᱚᱠᱚ ᱨᱮ ᱡᱟᱱᱟᱢ ᱦᱟᱛᱟᱣ ᱠᱟᱛᱮ ᱟᱢᱟᱜ ᱯᱟᱹᱨᱤᱥ ᱵᱚᱫᱚᱞ ᱥᱟᱱᱟᱭᱮᱫ ᱢᱮᱭᱟ? ᱢᱮᱱᱠᱷᱟᱱ ᱡᱟᱦᱟᱸ ᱛᱤᱱᱟᱹᱜ ᱯᱟᱹᱨᱤᱥ ᱵᱚᱫᱚᱞ ᱠᱟᱛᱮ ᱨᱮᱦᱚᱸ ᱯᱤᱞᱪᱩ ᱦᱟᱲᱟᱢ ᱵᱚᱝᱥᱚ ᱨᱮᱭᱟᱜ ᱢᱟᱹᱱ ᱢᱚᱦᱚᱛ ᱫᱚ ᱛᱤᱥ ᱦᱚᱸᱢ ᱵᱚᱫᱚᱞ ᱫᱟᱲᱮᱭᱟᱜᱼᱟ ᱵᱚᱠᱚᱧ, ᱛᱤᱥ ᱦᱚᱸᱢ ᱵᱚᱫᱚᱞ ᱫᱟᱲᱮᱭᱟᱜᱼᱟ᱾ ᱫᱟᱫᱟ, ᱟᱢ ᱱᱚᱰᱮ? ᱦᱳᱭ ᱭᱟ ᱵᱚᱠᱚᱧ, ᱟᱢ ᱨᱮᱱ ᱜᱟᱛᱮ ᱠᱚ ᱟᱵᱮᱱᱟᱜ ᱥᱟᱱᱟᱢ ᱠᱟᱛᱷᱟ ᱢᱚᱱ ᱨᱮᱠᱚ ᱞᱟᱹᱭ ᱟᱹᱫᱤᱧᱟ᱾ ᱚᱱᱟ ᱛᱮᱜᱮ ᱛᱚ ᱟᱵᱮᱱ ᱯᱤᱪᱷᱮ ᱨᱮ ᱦᱮᱡ ᱮᱱᱟ ᱵᱚᱠᱚᱧ᱾ ᱮᱭᱟ ᱵᱚᱠᱚᱧ, ᱡᱟᱹᱛ ᱯᱟᱹᱨᱤᱥ ᱥᱟᱶ ᱨᱮ ᱥᱚᱞᱚᱢ ᱞᱚᱴᱚᱢ ᱢᱟᱲᱟᱝ ᱨᱮ ᱫᱮ ᱟᱵᱮᱱᱟᱜ ᱱᱚᱣᱟ ᱥᱤᱵᱤᱞ ᱥᱟᱹᱜᱟᱹᱭ ᱫᱚ ᱨᱟᱪᱟᱜ ᱛᱟᱵᱮᱱ᱾ ᱫᱟᱫᱟ! ᱟᱨ ᱵᱟᱝᱠᱷᱟᱱ ᱯᱤᱞᱪᱩ ᱦᱟᱲᱟᱢ ᱵᱚᱝᱥᱚ ᱨᱮᱭᱟᱜ ᱢᱟᱹᱱ ᱢᱚᱦᱚᱛ ᱪᱟᱵᱟ ᱩᱛᱟᱹᱨᱚᱜᱼᱟ᱾ ᱫᱟᱫᱟ, ᱯᱤᱞᱪᱩ ᱦᱟᱲᱟᱢ ᱯᱤᱞᱪᱩ ᱵᱩᱲᱦᱤᱭᱟᱜ ᱠᱩᱫᱩᱢ ᱠᱟᱹᱦᱱᱤ ᱵᱤᱱᱛᱤ ᱵᱮᱜᱚᱨ ᱫᱚ ᱤᱧ ᱴᱷᱮᱱ ᱫᱚ ᱮᱲᱮ ᱜᱮᱭᱟ᱾ ᱟᱨ ᱱᱚᱣᱟ ᱟᱹᱨᱤ ᱛᱤᱱᱟᱹᱜ ᱜᱟᱱ ᱢᱟᱹᱱᱢᱤ ᱠᱚ ᱢᱟᱱᱟᱣ ᱵᱟᱛᱟᱣ ᱫᱟ? ᱮᱭᱟ ᱵᱚᱠᱚᱧ, ᱵᱟᱠᱚ ᱢᱟᱱᱟᱣ ᱵᱟᱛᱟᱣ ᱫᱟ, ᱵᱟᱠᱚ ᱢᱟᱱᱟᱣ ᱵᱟᱛᱟᱣ ᱫᱟ᱾ ᱚᱱᱟ ᱢᱮᱱᱛᱮ ᱟᱢ ᱥᱤᱠᱠᱷᱤᱛ ᱢᱟᱹᱱᱢᱤ ᱦᱩᱭ ᱠᱟᱛᱮ ᱡᱟᱹᱛ ᱯᱟᱹᱨᱤᱥᱮᱢ ᱞᱮᱵᱮᱫ ᱞᱚᱴᱚᱢᱟ᱾ ᱦᱟᱡᱟᱨ ᱦᱟᱡᱟᱨ ᱢᱟᱹᱱᱢᱤ ᱡᱟᱹᱛ ᱯᱟᱹᱨᱤᱥ ᱞᱮᱵᱮᱫ ᱞᱚᱴᱚᱢ ᱠᱟᱛᱮ ᱮᱴᱟᱜ ᱥᱟᱶᱛᱟ ᱨᱮᱱ ᱢᱟᱹᱱᱢᱤ ᱠᱚ ᱵᱟᱯᱞᱟᱭᱮᱫ ᱠᱚᱣᱟ᱾ ᱚᱱᱟ ᱨᱮᱱᱟᱜ ᱚᱠᱟ ᱞᱮᱠᱷᱟ ᱡᱚᱠᱷᱟ ᱜᱮ ᱵᱟᱹᱱᱩᱜᱼᱟ᱾ ᱵᱚᱠᱚᱧ! ᱚᱱᱟᱛᱮ ᱥᱟᱱᱛᱟᱲ ᱥᱟᱶᱛᱟ ᱫᱚᱧ ᱦᱤᱨᱠᱷᱟᱹᱣᱟ, ᱥᱟᱱᱛᱟᱲ ᱥᱟᱶᱛᱟ ᱫᱚᱧ ᱟᱹᱲᱤᱥᱟ᱾ ᱨᱟᱠᱮᱥ! ᱮᱭᱟ, ᱥᱟᱱᱛᱟᱲ ᱥᱟᱶᱛᱟᱢ ᱦᱤᱨᱠᱷᱟᱹ ᱟᱹᱲᱤᱥᱟᱜ ᱠᱟᱱᱟ? ᱮᱭᱟ, ᱥᱟᱶᱛᱟ ᱨᱮᱱᱟᱜ ᱟᱹᱱ ᱟᱹᱨᱤ ᱫᱚ ᱥᱚᱭᱮᱫ ᱢᱮᱭᱟ? ᱦᱩᱫᱤᱥ ᱢᱮᱱᱟᱜ ᱛᱟᱢᱟ? ᱮᱭᱟ, ᱦᱩᱫᱤᱥ ᱢᱮᱱᱟᱜ ᱛᱟᱢᱟ? ST ᱠᱟᱜᱚᱡᱽ ᱩᱫᱩᱜ ᱠᱟᱛᱮ ᱟᱢ ᱪᱟᱹᱠᱨᱤᱢ ᱧᱟᱢ ᱟᱠᱟᱫᱟ, ᱟᱨ ᱟᱢ ᱞᱮᱠᱟ ᱥᱤᱠᱠᱷᱤᱛ ᱢᱟᱹᱱᱢᱤ ᱠᱚᱛᱮ ᱞᱟᱠᱪᱟᱨ ᱮᱱᱮᱡ ᱥᱮᱨᱮᱧ ᱠᱚ ᱦᱤᱨᱠᱷᱟᱹᱣᱟᱜ ᱠᱟᱱᱟ᱾ ᱮᱱᱮᱡ ᱥᱮᱨᱮᱧ ᱨᱮᱱᱟᱜ ᱠᱟᱛᱷᱟᱢ ᱞᱟᱹᱭ ᱮᱫᱟ, ᱦᱮᱸ? ᱮᱱᱮᱡ ᱥᱮᱨᱮᱧ ᱠᱟᱛᱮ 1 ᱴᱟᱠᱟ ᱵᱷᱩᱜᱟᱹᱜ ᱯᱚᱭᱥᱟ ᱨᱳᱡᱽᱜᱟᱨ ᱨᱮᱱᱟᱜ ᱢᱩᱦᱩᱨᱚᱛ ᱵᱟᱹᱱᱩᱜ ᱛᱟᱯᱮᱭᱟ᱾ ᱵᱚᱠᱚᱧ! ᱚᱱᱟ ᱵᱮᱜᱚᱨ ᱡᱤ ᱵᱟᱝᱞᱟ ᱥᱮ ᱫᱩᱨᱚᱫᱚᱨᱥᱚᱱ ᱯᱮ ᱩᱪᱷᱟᱹᱱ ᱫᱟᱲᱮᱭᱟᱜ ᱠᱟᱱᱟ᱾ ᱵᱚᱠᱚᱧ! ᱮᱭᱟ, 1 ᱴᱟᱠᱟ ᱵᱷᱩᱜᱟᱹᱜ ᱯᱚᱭᱥᱟ ᱵᱟᱞᱮ ᱨᱳᱡᱽᱜᱟᱨ ᱫᱟᱲᱮᱭᱟᱜ ᱠᱟᱱ ᱨᱮᱦᱚᱸ, ᱠᱟᱛᱷᱟ ᱨᱮᱜᱮ ᱢᱮᱱᱟᱜᱼᱟ, ᱟᱢᱟᱜ ᱡᱟᱹᱛ, ᱟᱢᱟᱜ ᱫᱷᱚᱨᱚᱢ, ᱟᱢᱟᱜ ᱞᱟᱹᱭ ᱞᱟᱠᱪᱟᱨ ᱡᱤᱭᱟᱹᱣ ᱫᱚᱦᱚ ᱜᱮ ᱢᱟᱨᱟᱝ ᱠᱟᱹᱢᱤ᱾ ᱞᱟᱹᱭ ᱞᱟᱠᱪᱟᱨ ᱡᱟᱹᱛ ᱫᱷᱚᱨᱚᱢ ᱮᱢ ᱟᱫ ᱞᱮᱠᱷᱟᱱ ᱢᱩᱪᱟᱹᱫ ᱨᱮ ᱟᱢ ᱦᱚᱸᱢ ᱟᱫᱚᱜᱼᱟ, ᱩᱱ ᱫᱚ ᱪᱮᱫ ᱮᱢ ᱪᱤᱠᱟᱹᱭᱟ? ᱟᱨ ᱡᱤ ᱵᱟᱝᱞᱟ ᱩᱪᱷᱟᱹᱱ ᱨᱮᱱᱟᱜ ᱠᱟᱛᱷᱟᱢ ᱞᱟᱹᱭ ᱮᱫᱟ ᱵᱚᱠᱚᱧ, ᱮᱭᱟ, ᱡᱤ ᱵᱟᱝᱞᱟ ᱨᱮ ᱵᱟᱞᱮ ᱩᱪᱷᱟᱹᱱ ᱫᱟᱲᱮᱭᱟᱜ ᱠᱟᱱ ᱨᱮᱦᱚᱸ, ᱱᱤᱛ ᱨᱮᱦᱚᱸ ᱥᱟᱶᱛᱟ ᱨᱮᱱᱟᱜ ᱛᱩᱢᱫᱟᱜ ᱴᱟᱢᱟᱠ ᱨᱟᱦᱟᱛᱮ ᱡᱟᱦᱮᱨ ᱜᱟᱲ ᱨᱮ ᱵᱚᱸᱜᱟ ᱵᱩᱨᱩ ᱠᱚ ᱯᱷᱟᱱᱴᱤᱞ ᱩᱰᱩᱠᱚᱜᱼᱟ᱾ ᱟᱨ ᱥᱟᱨᱱᱟ, ᱟᱢ ᱢᱤᱫᱴᱮᱱ ᱥᱤᱠᱠᱷᱤᱛ ᱛᱤᱨᱞᱟᱹ ᱢᱟᱹᱱᱢᱤ ᱦᱩᱭ ᱠᱟᱛᱮ ᱡᱟᱹᱛ ᱯᱟᱹᱨᱤᱥ ᱞᱮᱵᱮᱫ ᱞᱚᱴᱚᱢ ᱥᱟᱱᱟᱭᱮᱫ ᱢᱮᱭᱟ᱾ ᱫᱚ ᱥᱟᱞᱟᱢᱚᱜ ᱟᱨ ᱞᱚᱴᱚᱢᱚᱜ, ᱚᱵᱚᱨᱚᱜ ᱟᱨ ᱵᱮᱨᱮᱫᱚᱜ, ᱚᱱᱟ ᱩᱭᱦᱟᱹᱨ ᱠᱟᱛᱮ ᱤᱧᱟᱹᱜ ᱫᱤᱱ ᱫᱚ ᱵᱟᱝ ᱪᱟᱞᱟᱜ ᱛᱤᱧᱟ᱾ ᱫᱤᱱ ᱫᱚ ᱵᱟᱝ ᱪᱟᱞᱟᱜ ᱛᱟᱢᱟ ᱥᱟᱨᱱᱟ, ᱫᱤᱱ ᱫᱚ ᱵᱟᱝ ᱪᱟᱞᱟᱜ ᱛᱟᱢᱟ᱾ ᱢᱮᱱᱠᱷᱟᱱ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱯᱟᱹᱨᱤᱥ ᱯᱟᱹᱨᱤᱥ ᱵᱟᱯᱞᱟ ᱫᱚ ᱠᱟᱹᱭ ᱠᱟᱱᱟ᱾ ᱯᱤᱞᱪᱩ ᱦᱟᱲᱟᱢ ᱵᱚᱝᱥᱚ ᱨᱮᱱ ᱵᱚᱸᱜᱟ ᱵᱩᱨᱩ ᱠᱚ ᱦᱤᱨᱠᱷᱟᱹ ᱟᱹᱲᱤᱥᱚᱜᱼᱟ᱾ ᱱᱚᱣᱟ ᱫᱚ ᱦᱩᱭᱩᱜ ᱠᱟᱱᱟ ᱢᱚᱰᱟᱨᱱ ᱡᱩᱜᱽ᱾ ᱟᱨ ᱱᱟᱦᱟᱜ ᱢᱚᱰᱟᱨᱱ ᱡᱩᱜᱽ ᱨᱮ ᱯᱤᱞᱪᱩ ᱦᱟᱲᱟᱢ ᱵᱚᱝᱥᱚ ᱨᱮ ᱵᱚᱸᱜᱟ ᱵᱩᱨᱩ ᱠᱟᱛᱷᱟ ᱫᱚ ᱤᱧ ᱴᱷᱮᱱ ᱫᱚ ᱢᱤᱪᱷᱟᱹ ᱜᱮᱭᱟ᱾ ᱥᱟᱨᱱᱟ, ᱛᱟᱦᱞᱮ ᱪᱮᱫ ᱟᱢ ᱫᱚ ᱥᱟᱱᱛᱟᱲ ᱵᱚᱸᱜᱟ ᱵᱩᱨᱩ ᱪᱮᱛᱟᱱ ᱯᱟᱹᱛᱭᱟᱹᱣ ᱵᱟᱹᱱᱩᱜ ᱛᱟᱢᱟ? ᱢᱤᱪᱷᱟᱹ ᱜᱮ ᱵᱟᱦᱟ ᱵᱚᱸᱜᱟ ᱨᱮ ᱵᱟᱦᱟ ᱮᱱᱮᱡ ᱥᱮᱨᱮᱧ ᱛᱮ ᱵᱚᱸᱜᱟ ᱵᱩᱨᱩ ᱠᱚ ᱟᱬᱜᱚᱱ ᱠᱟᱱᱟ, ᱱᱚᱣᱟ ᱫᱚ ᱠᱤ ᱥᱟᱱᱟᱢ ᱮᱲᱮ ᱠᱟᱛᱷᱟ, ᱥᱟᱱᱟᱢ ᱢᱤᱪᱷᱟᱹ ᱠᱟᱛᱷᱟ ᱠᱟᱱᱟ? ᱦᱮᱸ, ᱱᱚᱣᱟ ᱠᱚᱫᱚ ᱥᱟᱱᱟᱢ ᱢᱤᱪᱷᱟᱹ ᱠᱟᱛᱷᱟ ᱠᱟᱱᱟ, ᱮᱲᱮ ᱠᱟᱛᱷᱟ ᱠᱟᱱᱟ᱾ ᱥᱟᱱᱛᱟᱲᱟᱜ ᱡᱟᱦᱮᱨ ᱜᱟᱲ ᱨᱮ ᱵᱚᱸᱜᱟ ᱵᱩᱨᱩ ᱠᱟᱛᱷᱟ ᱫᱚ ᱩᱱᱠᱩ ᱜᱤᱫᱟᱹᱨᱟᱜ ᱠᱷᱤᱞᱰᱩ ᱮᱱᱮᱡ ᱜᱤᱧ ᱢᱚᱱᱮᱭᱟ᱾ ᱥᱟᱨᱱᱟ! ᱟᱨ ᱥᱟᱱᱛᱟᱲᱟᱜ ᱮᱱᱮᱡ ᱥᱮᱨᱮᱧ ᱫᱚ ᱩᱱᱠᱩ ᱵᱷᱟᱜᱟᱲ ᱠᱟᱹᱦᱩ ᱠᱩᱲᱤᱭᱟᱜ ᱨᱟᱜᱽ ᱜᱤᱧ ᱢᱚᱱᱮᱭᱟ᱾ ᱥᱟᱨᱱᱟ! ᱚᱱᱟᱛᱮ ᱥᱟᱶᱛᱟ ᱨᱮᱫᱚᱧ ᱦᱤᱨᱠᱷᱟᱹᱣᱟᱜᱼᱟ, ᱥᱟᱶᱛᱟ ᱨᱮᱫᱚᱧ ᱟᱹᱲᱤᱥᱟᱜᱼᱟ᱾ ᱚ, ᱟᱨ ᱱᱚᱣᱟ ᱥᱟᱱᱛᱟᱲ ᱥᱟᱶᱛᱟᱢ ᱦᱤᱨᱠᱷᱟᱹ ᱟᱹᱲᱤᱥ ᱛᱮᱦᱮᱧ ᱯᱟᱹᱨᱤᱥ ᱯᱟᱹᱨᱤᱥ ᱵᱟᱯᱞᱟ ᱥᱟᱱᱟᱭᱮᱫ ᱢᱮᱭᱟ᱾ ᱨᱟᱠᱮᱥ ᱟᱨ ᱥᱟᱨᱱᱟ, ᱟᱵᱮᱱ ᱫᱚ ᱚᱱᱟ ᱥᱟᱱᱛᱟᱲ ᱥᱟᱶᱛᱟ ᱨᱮ ᱡᱤᱭᱟᱹᱞᱤ ᱢᱮᱥᱟ ᱞᱮᱠᱟ᱾ ᱟᱨ ᱵᱟᱝᱠᱷᱟᱱ ᱵᱟᱹᱲᱤᱡ ᱵᱮᱜᱚᱨ ᱵᱷᱟᱹᱜᱤ ᱫᱚ ᱵᱟᱝ ᱦᱩᱭᱩᱜ ᱛᱟᱢᱟ᱾ ᱨᱟᱠᱮᱥ ᱟᱨ ᱥᱟᱨᱱᱟ, ᱮᱭᱟ, ᱮᱴᱟᱜ ᱡᱟᱹᱛ ᱛᱮᱵᱮᱱ ᱡᱩᱛᱟᱹᱜ ᱞᱟᱹᱜᱤᱫ, ᱮᱴᱟᱜ ᱥᱚᱢᱟᱡᱽ ᱨᱮᱵᱮᱱ ᱛᱟᱦᱮᱸ ᱞᱟᱹᱜᱤᱫ, ᱢᱮᱱᱠᱷᱟᱱ ᱮᱴᱟᱜ ᱥᱚᱢᱟᱡᱽ ᱨᱮᱱ ᱦᱚᱲ ᱟᱵᱮᱱ ᱫᱚᱠᱚ ᱰᱷᱟᱠᱞᱟᱣ ᱩᱰᱩᱠ ᱠᱟᱵᱮᱱᱟ, ᱩᱱ ᱫᱚ ᱪᱮᱫ ᱵᱮᱱ ᱪᱤᱠᱟᱹᱭᱟ? ᱟᱫᱚ ᱚᱸᱰᱮ ᱫᱚ ᱚᱠᱛᱚ ᱜᱮ ᱞᱟᱹᱭᱟ, ᱚᱠᱛᱚ᱾ ᱥᱟᱨᱱᱟ, ᱪᱚᱞᱚ, ᱱᱩᱭ ᱥᱟᱶᱛᱮ ᱵᱚᱠᱚᱨ ᱵᱚᱠᱚᱨ ᱠᱟᱛᱮ ᱟᱞᱟᱝᱟᱜ ᱞᱟᱵᱷ ᱫᱚ ᱵᱟᱝ ᱦᱩᱭᱩᱜᱼᱟ᱾ ᱪᱚᱞᱚ ᱩᱥᱟᱹᱨᱟ, ᱟᱞᱮ ᱚᱲᱟᱜ᱾ ᱠᱟᱛᱷᱟ ᱟᱸᱡᱚᱢ ᱞᱮᱵᱤᱱ, ᱵᱚᱠᱚᱧ, ᱵᱚᱠᱚᱧ, ᱠᱟᱛᱷᱟ ᱟᱸᱡᱚᱢ ᱞᱮᱵᱤᱱ, ᱵᱚᱠᱚᱧ᱾ ᱵᱟᱝᱠᱤᱱ ᱟᱸᱡᱚᱢ ᱞᱮᱫᱟ, ᱪᱟᱞᱟᱣᱮᱱ ᱜᱮᱭᱟ ᱠᱤᱱ᱾ ᱦᱟᱭ ᱨᱮ ᱠᱷᱮᱨᱣᱟᱞ! ᱟᱨ ᱛᱤᱢᱤᱱ ᱫᱤᱱ ᱱᱚᱝᱠᱟ ᱠᱟᱛᱮ ᱡᱟᱹᱛ ᱯᱟᱹᱨᱤᱥ ᱵᱚᱱ ᱵᱚᱫᱚᱞᱟ? ᱡᱟᱹᱛ ᱯᱟᱹᱨᱤᱥ ᱵᱚᱫᱚᱞ ᱠᱟᱛᱮ ᱨᱮᱦᱚᱸ ᱮᱴᱟᱜ ᱥᱚᱢᱟᱡᱽ ᱨᱮ ᱛᱟᱦᱮᱱ ᱨᱮᱱᱟᱜ ᱴᱷᱟᱶ ᱫᱚ ᱵᱟᱹᱱᱩᱜ ᱛᱟᱵᱚᱱᱟ᱾ ᱢᱤᱫ ᱢᱤᱫ ᱛᱮ ᱥᱟᱱᱟᱢ ᱵᱚᱱ ᱟᱫ ᱪᱟᱵᱟᱜᱼᱟ᱾ ᱩᱱ ᱫᱚ ᱪᱮᱫ ᱮᱢ ᱪᱤᱠᱟᱹᱭᱟ? ᱩᱱ ᱫᱚ ᱪᱮᱫ ᱮᱢ ᱪᱤᱠᱟᱹᱭᱟ? ᱥᱟᱱᱟᱢ ᱦᱚᱲ ᱠᱚ ᱢᱮᱢᱮᱱ ᱠᱟᱱᱟ, ᱪᱮᱫ ᱮᱢ ᱪᱤᱠᱟᱹᱭᱟ? ᱢᱟ ᱥᱟᱢᱲᱟᱣ ᱢᱮ ᱥᱟᱱᱛᱟᱲ, ᱱᱤᱛᱚᱜ ᱫᱚ ᱪᱮᱫ ᱮᱢ ᱪᱤᱠᱟᱹᱭᱟ? ᱮ, ᱯᱟᱪᱷᱟᱲ, ᱯᱟᱪᱷᱟᱲ, ᱤᱧ ᱫᱚ ᱵᱟᱧᱪᱟᱣ ᱠᱟᱹᱧ ᱢᱮ, ᱯᱟᱪᱷᱟᱲ, ᱤᱧ ᱫᱚ ᱵᱟᱧᱪᱟᱣ ᱠᱟᱹᱧ ᱢᱮ᱾ ᱟᱨᱮ ᱨᱟᱠᱮᱥ, ᱟᱹᱰᱤ ᱵᱚᱛᱚᱨ ᱵᱚᱛᱚᱨ ᱫᱟᱹᱲ ᱫᱷᱟᱯᱮᱢ ᱦᱤᱡᱩᱜ ᱠᱟᱱᱟ, ᱪᱮᱫ ᱪᱤᱠᱟᱹᱣ ᱠᱟᱱᱟ? ᱵᱚᱛᱚᱨ ᱨᱮᱱᱟᱜ ᱠᱟᱛᱷᱟ ᱠᱟᱱ ᱜᱮᱭᱟ, ᱯᱟᱪᱷᱟᱲ᱾ ᱡᱟᱹᱛ ᱯᱟᱹᱨᱥᱤ ᱞᱮᱵᱮᱞ ᱞᱚᱴᱚᱢ ᱟᱠᱟᱫᱟ᱾ ᱚᱱᱟᱴᱟᱜ ᱟᱹᱛᱩ ᱦᱚᱲ ᱠᱚ ᱢᱮᱱᱫᱟ, ᱤᱧ ᱫᱚ ᱵᱟᱝᱢᱟ ᱪᱚᱯᱯᱚᱞ ᱢᱟᱞᱟ ᱦᱚᱨᱚᱜ ᱠᱟᱛᱮ ᱜᱚᱴᱟ ᱟᱹᱛᱩ ᱴᱚᱴᱷᱟ ᱠᱚ ᱟᱥᱮᱱᱤᱧᱟ᱾ ᱤᱧᱟᱹᱜ ᱢᱟᱱ ᱥᱚᱢᱢᱟᱱ ᱪᱟᱵᱟ ᱩᱛᱟᱹᱨ ᱮᱭᱟ ᱨᱟᱠᱮᱥ, ᱚᱱᱟ ᱦᱚᱛᱮ ᱛᱮ ᱩᱱᱟᱹᱜ ᱵᱚᱛᱚᱨ, ᱩᱱᱟᱹᱜ ᱵᱷᱟᱵᱽᱱᱟ᱾ ᱮᱭᱟ, ᱟᱵᱚ ᱱᱟᱦᱟᱜ ᱥᱟᱶᱛᱟ ᱨᱮ ᱟᱭᱢᱟ ᱢᱟᱹᱱᱢᱤ ᱜᱮ ᱯᱟᱹᱨᱤᱥ ᱯᱟᱹᱨᱤᱥ ᱠᱚ ᱵᱟᱯᱞᱟᱜ ᱠᱟᱱᱟ, ᱮᱴᱟᱜ ᱡᱟᱹᱛ ᱦᱚᱸᱠᱚ ᱫᱚᱦᱚᱭᱮᱫ ᱠᱚᱣᱟ, ᱢᱮᱱᱠᱷᱟᱱ ᱩᱱᱠᱩ ᱟᱹᱛᱩ ᱥᱳᱞᱳ ᱟᱱᱟ ᱢᱟᱹᱡᱷᱤ ᱯᱟᱨᱜᱟᱱᱟ ᱡᱟᱦᱟᱱᱟᱜ ᱪᱮᱫ ᱠᱚ ᱪᱤᱠᱟᱹ ᱫᱟᱲᱮᱭᱟᱜ ᱠᱟᱱᱟ? ᱪᱮᱫ ᱦᱚᱸ ᱵᱟᱝᱠᱚ ᱪᱤᱠᱟᱹ ᱫᱟᱲᱮᱭᱟᱜ ᱠᱟᱱᱟ᱾ ᱮᱱᱛᱮ ᱨᱮᱦᱚᱸ ᱯᱟᱪᱷᱟᱲ, ᱱᱩᱠᱩ ᱟᱹᱛᱩ ᱦᱚᱲ ᱡᱩᱫᱤ ᱵᱟᱝ ᱠᱚ ᱢᱟᱱᱟᱣ ᱵᱟᱛᱟᱣᱟ᱾ ᱭᱟ, ᱵᱟᱝ ᱠᱚ ᱢᱟᱱᱟᱣ ᱵᱟᱛᱟᱣ ᱠᱷᱟᱱ ᱟᱢ ᱜᱮ ᱩᱭᱦᱟᱹᱨ ᱢᱮ, ᱟᱢ ᱫᱚ ᱢᱤᱫᱴᱤᱡ ᱥᱤᱠᱠᱷᱤᱛᱚ ᱦᱚᱲ ᱠᱟᱱᱟᱢ, ᱟᱢ ᱜᱮ ᱩᱭᱦᱟᱹᱨ ᱢᱮ ᱛᱚ, ᱪᱮᱫ ᱮᱢ ᱪᱤᱠᱟᱹᱭᱟ? ᱯᱟᱪᱷᱟᱲ, ᱤᱧᱟᱹᱜ ᱵᱩᱡᱽ ᱵᱤᱵᱮᱠ ᱨᱮᱱᱟᱜ ᱫᱟᱲᱮ ᱮᱠᱟᱞ ᱛᱮ ᱠᱷᱟᱴᱚ ᱩᱛᱟᱹᱨ ᱟᱠᱟᱱ ᱠᱷᱟᱴᱚ ᱩᱛᱟᱹᱨ ᱟᱠᱟᱱ ᱛᱟᱢᱟ᱾ ᱟᱢ ᱫᱚ ᱟᱛᱳ ᱨᱮᱱ ᱢᱩᱴᱷᱩ ᱢᱟᱱᱚᱛᱟᱱ ᱠᱟᱱᱟᱢ, ᱟᱢᱟᱜ ᱠᱟᱛᱷᱟ ᱫᱚᱠᱚ ᱢᱟᱱᱟᱣ᱾ ᱭᱟ, ᱢᱟᱱᱟᱣ ᱵᱟᱛᱟᱣ ᱢᱮᱱ ᱞᱮᱠᱷᱟᱱ ᱜᱟᱱᱚᱜᱼᱟ? ᱟᱨ ᱮᱢᱱᱤ ᱮᱢᱱᱤ ᱫᱚ ᱩᱱᱠᱩ ᱟᱛᱳ ᱦᱚᱲ ᱫᱚ ᱵᱟᱝ ᱠᱚ ᱢᱟᱱᱟᱣ ᱵᱟᱛᱟᱣᱟ᱾ ᱵᱟᱝ ᱠᱚ ᱢᱟᱱᱟᱣ ᱵᱟᱛᱟᱣᱟ᱾ ᱩᱱᱠᱩ ᱟᱛᱳ ᱨᱮ ᱢᱩᱴᱷᱩ ᱢᱟᱱᱚᱛᱟᱱ ᱠᱚ 15,000 ᱴᱟᱠᱟ ᱛᱤᱨᱮ ᱪᱩᱯᱩᱲ ᱟᱠᱚ ᱦᱩᱭᱩᱜᱼᱟ᱾ 15,000 ᱴᱟᱠᱟ? ᱦᱮᱸ᱾ ᱯᱟᱪᱷᱟᱲ, ᱴᱟᱠᱟ ᱨᱮᱱᱟᱜ ᱫᱚ ᱟᱞᱚᱢ ᱩᱭᱦᱟᱹᱨ ᱵᱷᱟᱵᱽᱱᱟ᱾ 15,000 ᱴᱟᱠᱟ ᱫᱚ ᱪᱮᱫᱟᱜ? ᱵᱚᱨᱚᱝ 20,000 ᱴᱟᱠᱟ᱾ 20,000 ᱴᱟᱠᱟᱢ ᱮᱢᱚᱜᱼᱟ? ᱮᱱᱛᱮ ᱨᱮᱦᱚᱸ ᱱᱚᱣᱟ ᱟᱵᱚ ᱟᱹᱛᱩ ᱴᱚᱞᱟ ᱯᱟᱲᱟ ᱨᱮ ᱤᱧᱟᱹᱜ ᱵᱤᱪᱟᱹᱨ ᱫᱚᱨᱵᱟᱨ ᱮᱠᱟᱞ ᱟᱞᱚ ᱦᱩᱭᱩᱜ ᱛᱤᱧᱟ ᱯᱟᱪᱷᱟᱲ, ᱮᱠᱟᱞ᱾ ᱮ ᱨᱟᱠᱮᱥ, ᱱᱟᱦᱟᱜ ᱥᱟᱶᱛᱟ ᱨᱮ ᱟᱭᱢᱟ ᱢᱟᱹᱱᱢᱤ ᱜᱮ ᱡᱟᱹᱛ ᱯᱟᱹᱨᱤᱥ ᱠᱚ ᱞᱮᱵᱮᱫ ᱞᱚᱥᱚᱢ ᱮᱫᱟ, ᱢᱮᱱᱠᱷᱟᱱ ᱱᱤᱛᱚᱜ ᱪᱮᱫ ᱮᱢ ᱪᱤᱠᱟᱹᱭᱟ? ᱟᱨ ᱟᱢᱟᱜ ᱦᱚᱸ ᱵᱟᱝ ᱠᱚ ᱪᱤᱠᱟᱹ ᱠᱮᱭᱟ᱾ ᱪᱮᱫ ᱦᱚᱸ ᱵᱟᱝ ᱠᱚ ᱪᱤᱠᱟᱹ ᱫᱟᱲᱮᱭᱟᱜᱼᱟ᱾ ᱮᱱᱛᱮ ᱨᱮᱦᱚᱸ ᱯᱟᱡᱷᱟᱨ, ᱤᱧᱟᱹᱜ ᱫᱚ ᱢᱤᱫᱴᱮᱱ ᱜᱮ ᱵᱚᱛᱚᱨ ᱛᱟᱦᱮᱱ ᱠᱟᱱᱟ, ᱱᱩᱠᱩ ᱞᱮᱞᱦᱟ ᱴᱚᱭᱵᱟ ᱟᱹᱛᱩ ᱦᱚᱲ᱾ ᱮ, ᱩᱱᱠᱩ ᱞᱮᱞᱦᱟ ᱴᱚᱭᱵᱟ ᱟᱹᱛᱩ ᱦᱚᱲ ᱫᱚ ᱤᱧᱤᱧ ᱵᱩᱡᱷᱟᱹᱣ ᱠᱚᱣᱟ᱾ ᱛᱚᱵᱮ ᱢᱤᱫᱴᱟᱝ ᱠᱟᱛᱷᱟ ᱩᱭᱦᱟᱹᱨ ᱫᱚᱦᱚᱭ ᱢᱮ᱾ ᱟᱹᱛᱩ ᱦᱚᱲᱟᱜ ᱨᱟᱹᱜᱤ ᱨᱟᱹᱯᱩᱫ ᱞᱟᱹᱜᱤᱫ ᱛᱮ ᱠᱤᱪᱷᱩ ᱫᱤᱱ ᱞᱟᱹᱜᱤᱫ ᱟᱵᱮᱱ ᱫᱚ ᱵᱟᱡᱟᱨ ᱥᱟᱦᱟᱨ ᱨᱮ ᱛᱟᱦᱮᱱ ᱦᱩᱭᱩᱜ ᱛᱟᱵᱮᱱᱟ᱾ ᱵᱟᱡᱟᱨ ᱥᱟᱦᱟᱨ ᱨᱮ ᱛᱟᱦᱮᱱ ᱦᱩᱭᱩᱜ ᱛᱟᱹᱞᱤᱧᱟ᱾ ᱟᱨ ᱵᱟᱡᱟᱨ ᱥᱟᱦᱟᱨ ᱨᱮᱵᱮᱱ ᱛᱟᱦᱮᱸ ᱞᱮᱱᱠᱷᱟᱱ ᱟᱢᱟᱜ ᱚᱱᱟ ᱚᱥᱟᱹᱜᱩᱱ ᱠᱩᱠᱢᱩ ᱥᱟᱹᱜᱩᱱ ᱩᱛᱟᱹᱨᱚᱜ ᱛᱟᱢᱟ᱾ ᱯᱟᱡᱷᱟᱨ, ᱟᱫᱚ ᱛᱟᱦᱞᱮ ᱤᱧ ᱦᱚᱸ ᱡᱟᱹᱥᱛᱤ ᱚᱠᱛᱚ ᱵᱟᱹᱧ ᱵᱤᱞᱚᱢ ᱮᱫᱟ᱾ ᱱᱟᱭ, ᱱᱟᱭ ᱟᱨ ᱥᱟᱵ ᱢᱮ 20,000 ᱴᱟᱠᱟ᱾ ᱟᱪᱪᱷᱟ᱾ ᱟᱨ ᱤᱧ ᱠᱷᱟᱱ ᱫᱚ ᱤᱧᱟᱹᱜ ᱥᱟᱹᱜᱩᱱ ᱠᱟᱹᱢᱤ ᱞᱟᱹᱜᱤᱫ ᱤᱧᱟᱹᱜ ᱡᱮᱞᱮ ᱦᱚᱨᱤᱧ ᱠᱷᱟᱴᱚ ᱮᱫᱟ᱾ ᱦᱳᱭ, ᱢᱟ ᱮᱱᱠᱷᱟᱱ ᱛᱟᱲᱟᱢ ᱮᱫᱟ, ᱦᱳᱭ ᱥᱮ? ᱦᱳᱭ, ᱦᱳᱭ᱾ ᱮ ᱨᱟᱠᱮᱥ, ᱟᱢ ᱫᱚ ᱵᱟᱢ ᱵᱟᱲᱟᱭᱟ, ᱥᱟᱶᱛᱟ ᱵᱷᱟᱹᱞᱟᱹᱭ ᱟᱨ ᱨᱟᱡᱽᱟᱹᱨᱤ ᱠᱟᱹᱢᱤ ᱫᱚ ᱤᱧᱟᱹᱜ ᱥᱚᱢᱟᱱ ᱥᱚᱢᱟᱱ ᱜᱮᱭᱟ᱾ ᱤᱧᱟᱹᱜ ᱥᱟᱶᱛᱟ ᱵᱷᱟᱹᱞᱟᱹᱭ ᱛᱮᱫᱚ ᱟᱹᱛᱩ ᱦᱚᱲᱤᱧ ᱮᱲᱮ ᱵᱷᱟᱹᱲᱩᱡ ᱠᱚᱣᱟ ᱟᱨ ᱨᱟᱡᱽᱟᱹᱨᱤ ᱠᱟᱹᱢᱤ ᱛᱮ ᱟᱹᱛᱩ ᱛᱟᱞᱟᱨᱤᱧ ᱨᱟᱡᱚᱜᱼᱟ᱾ ᱟᱨᱤᱧ ᱞᱟᱹᱭᱟ, ᱤᱧᱟᱹᱜ ᱫᱚ ᱪᱮᱫ ᱮᱢ ᱪᱤᱠᱟᱹᱭᱟ? ᱵᱟᱝ, ᱵᱟᱝ, ᱟᱫᱚ ᱵᱟᱹᱧ ᱵᱤᱞᱚᱢᱟ᱾ ᱱᱤᱛ ᱜᱮ ᱞᱚᱸᱰᱤᱭᱟ ᱢᱟᱴᱟᱞ ᱴᱷᱮᱱ ᱪᱟᱞᱟᱣ ᱠᱟᱛᱮ ᱛᱤᱨᱮ ᱴᱟᱠᱟᱧ ᱪᱩᱢᱟᱹᱲᱟᱭᱟ ᱟᱨ ᱜᱚᱰᱮᱛ ᱴᱟᱠᱟᱭ ᱪᱟᱞᱟᱭᱟ ᱟᱹᱛᱩ ᱦᱚᱲ ᱡᱟᱣᱨᱟ ᱞᱟᱹᱜᱤᱫ᱾ ᱦᱟᱭ ᱨᱮ ᱥᱤᱨᱡᱚᱱᱤᱭᱟᱹ ᱫᱷᱟᱹᱨᱛᱤ ᱯᱩᱨᱤ, ᱦᱟᱦᱟᱲᱟᱜ ᱜᱮ ᱱᱟᱦᱟᱜ ᱥᱟᱶᱛᱟ ᱟᱹᱨᱤ ᱥᱤᱨᱡᱚᱱᱤᱭᱟᱹ᱾ ᱚᱠᱟ ᱡᱚᱱᱚᱢ ᱨᱮ ᱪᱮᱫ ᱤᱧ ᱵᱟᱹᱲᱤᱡ ᱞᱮᱫ ᱛᱮ ᱱᱚᱣᱟ ᱡᱚᱱᱚᱢ ᱨᱮ ᱫᱩᱠᱮᱢ ᱤᱢᱟᱹᱧ ᱠᱟᱱᱟ? ᱤᱧ ᱨᱮᱱ ᱦᱚᱯᱚᱱ ᱵᱮᱴᱟ ᱨᱟᱠᱮᱥ ᱟᱯᱱᱟᱨ ᱯᱟᱹᱨᱤᱥ ᱨᱮᱱ ᱵᱟᱹᱦᱩᱭ ᱟᱹᱜᱩ ᱠᱮᱫᱮᱭᱟ ᱟᱹᱛᱩ ᱦᱚᱲ ᱠᱚ ᱵᱤᱪᱟᱹᱨ ᱫᱚᱨᱵᱟᱨᱤ ᱞᱟᱹᱜᱤᱫ᱾ ᱥᱤᱨᱡᱚᱱᱤᱭᱟᱹ, ᱤᱧᱟᱹᱜ ᱡᱤᱭᱚᱱ ᱨᱮᱫᱚ ᱠᱤ ᱱᱚᱝᱠᱟ ᱜᱮᱢ ᱚᱞ ᱟᱠᱟᱫᱟ? ᱤᱧ ᱪᱮᱛᱟᱱ ᱵᱟᱹᱱᱩᱜ ᱛᱟᱢᱟ ᱫᱟᱭᱟ ᱫᱩᱞᱟᱹᱲ? ᱤᱧᱟᱹᱜ ᱫᱚ ᱵᱟᱢ ᱧᱮᱞᱟ? ᱡᱤᱣᱤ ᱛᱟᱦᱮᱱ ᱵᱷᱳᱨ ᱥᱟᱶᱛᱟ ᱛᱟᱞᱟᱨᱮ ᱵᱚᱦᱚᱜ ᱛᱩᱢᱵᱩᱫ ᱠᱟᱛᱮ ᱛᱟᱦᱮᱱ ᱦᱩᱭᱩᱜ ᱛᱤᱧᱟᱹ᱾ ᱵᱚᱦᱚᱜ ᱛᱩᱢᱵᱩᱫ ᱠᱟᱛᱮ ᱛᱟᱦᱮᱱ ᱦᱩᱭᱩᱜ ᱛᱤᱧᱟᱹ᱾ ᱵᱟᱵᱟ! ᱵᱚᱦᱚᱜ ᱛᱩᱢᱵᱩᱫ ᱠᱟᱛᱮ ᱛᱟᱦᱮᱱ ᱫᱚ ᱵᱟᱝ ᱞᱟᱜᱟᱣ ᱢᱮᱭᱟ᱾ ᱪᱮᱫᱟᱜ ᱵᱮᱴᱟ? ᱛᱮᱦᱮᱧ ᱜᱮ ᱵᱟᱹᱦᱩ ᱛᱟᱹᱞᱤᱧ ᱫᱚ ᱱᱚᱣᱟ ᱚᱲᱟᱜ ᱠᱷᱚᱱᱤᱧ ᱩᱰᱩᱠ ᱪᱟᱞᱟᱜᱼᱟ᱾ ᱦᱚᱯᱚᱱ ᱵᱮᱴᱟ, ᱱᱚᱣᱟ ᱦᱩᱰᱤᱧ ᱜᱷᱟᱨᱚᱸᱡᱽ ᱛᱟᱞᱟ ᱨᱮᱜᱮ ᱟᱢᱮᱢ ᱦᱟᱨᱟ ᱵᱩᱨᱩ ᱟᱠᱟᱱᱟ, ᱩᱱᱟᱹᱜ ᱞᱚᱜᱚᱱᱮᱢ ᱢᱚᱠᱚᱧ ᱮᱱᱟ? ᱵᱚᱠᱚᱧ ᱨᱮᱭᱟᱜ ᱠᱟᱛᱷᱟ ᱠᱟᱱ ᱜᱮᱭᱟ ᱵᱟᱵᱟ᱾ ᱵᱟᱹᱦᱩᱭ ᱞᱟᱹᱭ ᱠᱟᱱᱟ, ᱤᱧ ᱵᱟᱝ ᱛᱟᱦᱮᱱ ᱚᱠᱛᱮ ᱫᱟᱫᱟ ᱟᱹᱰᱤ ᱵᱟᱹᱲᱤᱡ ᱵᱟᱹᱲᱤᱡ ᱠᱟᱛᱷᱟᱭ ᱢᱮᱛᱟᱭ ᱠᱟᱱᱟ᱾ ᱵᱟᱝᱟ ᱵᱮᱴᱟ, ᱵᱟᱝ᱾ ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱥᱮᱨᱣᱟ ᱢᱤᱫᱴᱟᱝ ᱢᱮᱱᱟᱜ ᱛᱟᱭᱟ, ᱢᱟᱹᱱᱢᱤ ᱪᱮᱛᱟᱱ ᱫᱟᱭᱟ, ᱢᱟᱹᱱᱢᱤ ᱫᱩᱠ ᱠᱷᱚᱱᱮ ᱫᱟᱱᱟᱝ ᱠᱚᱣᱟ᱾ ᱵᱟᱹᱦᱩᱣᱟᱜ ᱠᱟᱛᱷᱟ ᱫᱚ ᱥᱟᱱᱟᱢ ᱮᱲᱮ ᱠᱟᱛᱷᱟ ᱠᱟᱱᱟ ᱵᱮᱴᱟ᱾ ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱯᱟᱹᱨᱤᱥ ᱯᱟᱹᱨᱤᱥ ᱵᱟᱯᱞᱟ ᱫᱚ ᱠᱟᱹᱭ ᱠᱟᱱᱟ᱾ ᱡᱟᱦᱮᱨ ᱜᱟᱲ ᱨᱮᱱ ᱵᱚᱸᱜᱟ ᱵᱩᱨᱩ ᱠᱚ ᱤᱱᱠᱟᱹ ᱟᱹᱲᱤᱥᱚᱜᱼᱟ ᱵᱮᱴᱟ᱾ ᱵᱟᱵᱟ! ᱤᱱᱠᱟᱹ ᱟᱹᱲᱤᱥᱚᱜᱼᱟ᱾ ᱡᱟᱦᱮᱨ ᱜᱟᱲ ᱨᱮᱱᱟᱜ ᱵᱚᱸᱜᱟ ᱵᱩᱨᱩ ᱠᱟᱛᱷᱟ ᱫᱚ ᱮᱲᱮ ᱜᱮᱭᱟ᱾ ᱢᱤᱪᱷᱟᱹ ᱜᱮᱭᱟ ᱠᱚ ᱥᱟᱱᱛᱟᱲ ᱨᱮᱱ ᱵᱚᱸᱜᱟ ᱵᱩᱨᱩ ᱠᱚ᱾ ᱦᱚᱯᱚᱱ ᱵᱮᱴᱟ, ᱮᱲᱮ ᱜᱮᱭᱟ ᱠᱚ ᱡᱩᱫᱤ ᱥᱟᱱᱛᱟᱲ ᱨᱮᱱ ᱵᱚᱸᱜᱟ ᱵᱩᱨᱩ, ᱛᱚᱵᱮ ᱪᱮᱫᱟᱜ ᱵᱟᱦᱟ ᱵᱚᱸᱜᱟ ᱨᱮ ᱛᱩᱢᱫᱟᱜ ᱴᱟᱢᱟᱠ ᱨᱩ ᱠᱟᱛᱮ ᱡᱟᱦᱮᱨ ᱜᱟᱲ ᱨᱮ ᱵᱚᱸᱜᱟ ᱵᱩᱨᱩ ᱠᱚ ᱟᱬᱜᱚᱱ ᱠᱟᱱᱟ? ᱢᱤᱪᱷᱟᱹ ᱜᱮᱭᱟ ᱡᱩᱫᱤ ᱥᱟᱱᱛᱟᱲᱟᱜ ᱵᱚᱸᱜᱟ ᱵᱩᱨᱩ ᱠᱚ, ᱛᱚᱵᱮ ᱪᱮᱫᱟᱜ ᱡᱟᱦᱮᱨ ᱜᱟᱲ ᱨᱮ ᱥᱟᱨᱡᱚᱢ ᱰᱟᱹᱨ ᱨᱮ ᱢᱤᱫ ᱠᱟᱛᱮ ᱢᱟᱰᱣᱟ ᱵᱮᱱᱟᱜ ᱠᱟᱱᱟ? ᱵᱟᱯᱞᱟ ᱦᱚᱸ ᱥᱟᱨ ᱥᱟᱹᱜᱩᱱᱚᱜ ᱠᱟᱱᱟ᱾ ᱥᱟᱱᱛᱟᱲ ᱨᱮᱱ ᱵᱚᱸᱜᱟ ᱵᱩᱨᱩ ᱢᱮᱱᱟᱜ ᱠᱚᱣᱟ ᱥᱮ ᱵᱟᱹᱱᱩᱜ ᱠᱚᱣᱟ, ᱚᱱᱟ ᱞᱟᱹᱜᱤᱫ ᱤᱧᱟᱹᱜ ᱵᱚᱦᱚᱜ ᱫᱚ ᱵᱟᱹᱧ ᱞᱚᱞᱚᱭᱟ᱾ ᱦᱚᱯᱚᱱ ᱵᱮᱴᱟ᱾ ᱫᱟᱫᱟ ᱡᱩᱫᱤ ᱱᱚᱣᱟ ᱚᱲᱟᱜ ᱨᱮ ᱛᱟᱦᱮᱱᱟ, ᱮᱱᱠᱷᱟᱱ ᱵᱟᱹᱦᱩ ᱛᱟᱹᱞᱤᱧ ᱫᱚ ᱡᱟᱭᱡᱩᱜᱽ ᱞᱮᱠᱟ ᱱᱚᱣᱟ ᱚᱲᱟᱜ ᱠᱷᱚᱱ ᱞᱤᱧ ᱩᱰᱩᱠ ᱪᱟᱞᱟᱜᱼᱟ᱾ ᱵᱟᱝ ᱵᱮᱴᱟ, ᱵᱟᱝ᱾ ᱟᱞᱚᱵᱮᱱ ᱩᱰᱩᱠ ᱪᱟᱞᱟᱜ᱾ ᱟᱵᱮᱱ ᱧᱩᱛᱩᱢ ᱛᱮ ᱟᱹᱛᱩ ᱦᱚᱲ ᱠᱚ ᱡᱟᱣᱨᱟ᱾ ᱪᱮᱫ ᱛᱮᱞᱟᱧ ᱮᱢᱟ ᱠᱚᱣᱟ ᱵᱮᱴᱟ? ᱪᱮᱫ ᱛᱮᱞᱟᱧ ᱮᱢᱟ ᱠᱚᱣᱟ? ᱪᱮᱫ ᱛᱮᱞᱟᱢ ᱮᱢᱟ ᱠᱚᱣᱟ ᱥᱮ ᱵᱟᱢ ᱮᱢᱟ ᱠᱚᱣᱟ, ᱚᱱᱟ ᱫᱚ ᱟᱢ ᱜᱮᱢ ᱵᱩᱡᱟ᱾ ᱦᱚᱯᱚᱱ ᱵᱮᱴᱟ᱾ ᱟᱨ ᱟᱢᱟᱜ ᱠᱟᱛᱷᱟ ᱛᱮ ᱪᱟᱞᱟᱣ ᱞᱮᱱᱠᱷᱟᱱ ᱵᱟᱹᱦᱩᱣᱟᱜ ᱥᱚᱢᱢᱟᱱ ᱪᱟᱵᱟᱜ ᱛᱟᱭᱟ᱾ ᱦᱚᱯᱚᱱ ᱵᱮᱴᱟ᱾ ᱪᱮᱫᱟᱜ ᱥᱮ ᱫᱟᱫᱟ ᱫᱚ ᱵᱟᱹᱦᱩᱣᱟᱱᱤ ᱵᱟᱹᱲᱤᱡ ᱢᱮᱫᱛᱮᱭ ᱧᱮᱞᱟ᱾ ᱨᱟᱠᱮᱥ! ᱟᱢᱟᱜ ᱫᱚ ᱫᱤᱥ ᱦᱩᱫᱤᱥ ᱪᱟᱵᱟ ᱩᱛᱟᱹᱨ ᱠᱟᱱ ᱛᱟᱢᱟ᱾ ᱵᱩᱜᱤ ᱵᱟᱹᱲᱤᱡ ᱵᱤᱪᱟᱹᱨ ᱨᱮᱭᱟᱜ ᱢᱩᱨᱟᱹᱫ ᱵᱟᱹᱱᱩᱜ ᱛᱟᱢᱟ᱾ ᱟᱢ ᱫᱚ ᱢᱟᱹᱱᱢᱤ ᱫᱚ ᱵᱟᱝ ᱠᱟᱱᱟᱭᱟ᱾ ᱟᱢ ᱫᱚ ᱢᱟᱹᱱᱢᱤ ᱨᱩᱯ ᱛᱮ ᱡᱟᱱᱟᱢ ᱟᱠᱟᱱ ᱫᱟᱹᱱᱢᱤ ᱠᱟᱱᱟᱢ᱾ ᱥᱟᱶᱛᱟ ᱥᱤᱢᱟᱹᱲᱤᱭᱟᱹ ᱠᱟᱱᱟᱢ᱾ ᱪᱮᱫ? ᱤᱧ ᱫᱚ ᱥᱟᱶᱛᱟ ᱦᱮᱸ, ᱦᱮᱸ, ᱥᱟᱶᱛᱟ ᱥᱤᱢᱟᱹᱲᱤᱭᱟᱹ ᱠᱟᱱᱟᱢ᱾ ᱥᱟᱶᱛᱟ ᱥᱤᱢᱟᱹᱲᱤᱭᱟᱹ ᱠᱟᱱᱟᱢ᱾ ᱟᱢ ᱫᱚ ᱛᱮᱦᱮᱧ ᱫᱚ ᱩᱱᱟᱹᱜ ᱟᱞᱜᱟ ᱛᱮᱫᱚ ᱵᱟᱞᱟᱝ ᱟᱲᱟᱜ ᱠᱟᱢᱟ᱾ ᱤᱧ ᱩᱱ ᱢᱟᱨᱟᱝ ᱠᱟᱛᱷᱟᱢ ᱢᱮᱛᱟᱫᱤᱧᱟ᱾ ᱟᱢ ᱫᱚ ᱫᱟᱞ ᱜᱚᱡ ᱩᱛᱟᱹᱨ᱾ ᱨᱟᱠᱮᱥ! ᱨᱟᱠᱮᱥ! ᱮᱭᱟ ᱨᱟᱠᱮᱥ! ᱱᱩᱭ ᱵᱟᱵᱟ ᱛᱮᱦᱮᱧ ᱟᱢ ᱜᱚᱡ ᱛᱮᱜᱮ ᱥᱟᱱᱟᱭᱮᱫ ᱢᱮᱭᱟ? ᱟᱪᱪᱷᱟ ᱵᱟᱵᱟ, ᱢᱟᱥᱮ ᱞᱟᱹᱭ ᱢᱮ ᱵᱟᱵᱟ, ᱪᱮᱫ ᱨᱮ ᱪᱤᱠᱟᱹᱣ ᱠᱟᱱᱟ ᱵᱟᱵᱟ? ᱢᱟᱨᱟᱝ ᱵᱮᱴᱟ᱾ ᱪᱮᱫ ᱨᱮ ᱪᱤᱠᱟᱹᱣ ᱠᱟᱱᱟ? ᱤᱧ ᱵᱷᱟᱜᱮ ᱛᱟᱹᱢᱤᱡ ᱛᱮ ᱢᱤᱫ ᱵᱟᱨ ᱠᱟᱛᱷᱟᱧ ᱢᱮᱛᱟᱫᱮ ᱛᱟᱦᱮᱸ ᱠᱟᱱᱟ᱾ ᱚᱱᱟ ᱦᱚᱛᱮᱡ ᱛᱮ ᱱᱩᱱᱟᱹᱜ ᱨᱟᱹᱜᱤ, ᱱᱩᱱᱟᱹᱜ ᱟᱥᱠᱮᱛ? ᱮᱭᱟ ᱵᱚᱠᱚᱧ, ᱱᱩᱭ ᱡᱟᱱᱟᱢ ᱫᱟᱫᱟ ᱦᱚᱛᱮᱡ ᱛᱮᱜᱮ ᱱᱚᱣᱟ ᱫᱷᱩᱲᱤ ᱫᱷᱟᱹᱨᱛᱤ ᱢᱟᱨᱥᱟᱞ ᱟᱞᱮᱢ ᱧᱮᱞ ᱠᱟᱫᱟ᱾ ᱟᱨ ᱱᱩᱭᱟᱜ ᱨᱳᱡᱽᱜᱟᱨ ᱴᱟᱠᱟ ᱛᱮᱜᱮ ᱛᱮᱦᱮᱧ ᱟᱢᱮᱢ ᱪᱟᱹᱠᱨᱤ ᱠᱟᱱᱟᱭᱟ᱾ ᱫᱟᱫᱟ! ᱤᱧᱟᱹᱜ ᱡᱳᱜᱽᱜᱚᱛᱟ ᱨᱮ ᱡᱳᱨ ᱛᱮ ᱥᱚᱨᱠᱟᱨ ᱪᱟᱹᱠᱨᱤ ᱮᱢ ᱟᱠᱟᱫᱤᱧᱟᱹ᱾ ᱵᱚᱠᱚᱧ᱾ ᱚᱠᱚᱭᱟᱜ ᱫᱟᱭᱟ ᱫᱩᱞᱟᱹᱲ ᱛᱮᱦᱚᱸ ᱵᱟᱝ᱾ ᱵᱚᱠᱚᱧ᱾ ᱟᱨ ᱛᱮᱦᱮᱧ ᱫᱚ ᱟᱵᱚ ᱯᱟᱹᱨᱤᱥ ᱨᱮᱱ ᱵᱟᱹᱦᱩ ᱟᱹᱜᱩ ᱟᱠᱟᱫ ᱛᱮ ᱵᱟᱵᱟᱣᱟᱜ ᱥᱚᱢᱯᱚᱫ ᱪᱟᱵᱟᱜ ᱠᱟᱱ ᱛᱟᱭᱟ᱾ ᱮᱭᱟ ᱵᱚᱠᱚᱧ, ᱥᱚᱢᱯᱚᱫ ᱫᱚ ᱪᱟᱵᱟ ᱨᱮᱱᱟᱜ ᱠᱟᱛᱷᱟ ᱠᱟᱱ ᱜᱮᱭᱟ᱾ ᱥᱚᱢᱯᱚᱫ ᱫᱚ ᱪᱟᱵᱟ ᱨᱮᱱᱟᱜ ᱠᱟᱛᱷᱟ ᱠᱟᱱ ᱜᱮᱭᱟ᱾ ᱟᱢᱟᱜ ᱵᱟᱹᱲᱤᱡ ᱠᱟᱹᱢᱤ ᱛᱮ ᱥᱟᱶᱛᱟ ᱨᱮᱱᱟᱜ ᱱᱟᱯᱟᱭ ᱨᱩᱯ ᱟᱨᱥᱤ ᱞᱮᱠᱟ ᱨᱟᱹᱯᱩᱫ ᱪᱷᱤᱝ ᱪᱷᱟᱹᱛᱩᱨ ᱪᱟᱵᱟᱭᱮᱱᱟ᱾ ᱟᱨ ᱟᱢᱟᱜ ᱚᱱᱟ ᱡᱳᱜᱽᱜᱚᱛᱟ ᱡᱳᱨ ᱛᱮ ᱵᱟᱵᱟ ᱥᱚᱱᱢᱟᱱ ᱫᱚ ᱚᱦᱚᱢ ᱡᱤᱭᱟᱹᱣ ᱫᱚᱦᱚ ᱠᱮᱭᱟ, ᱚᱦᱚᱢ ᱡᱤᱭᱟᱹᱣ ᱫᱚᱦᱚ ᱠᱮᱭᱟ᱾ ᱵᱟᱵᱟ᱾ ᱫᱟᱫᱟ, ᱫᱟᱫᱟ, ᱤᱧ ᱦᱟᱨᱟ ᱵᱩᱨᱩ ᱞᱟᱹᱜᱤᱫ ᱛᱮ ᱵᱟᱵᱟ ᱛᱤᱱᱟᱹᱜ ᱴᱟᱠᱟ ᱠᱷᱚᱨᱪᱟ ᱟᱠᱟᱱ ᱛᱟᱭᱟ? ᱛᱤᱱᱟᱹᱜ ᱴᱟᱠᱟ ᱠᱷᱚᱨᱪᱟ ᱟᱠᱟᱱ ᱛᱟᱭᱟ? ᱵᱚᱠᱚᱧ᱾ 50,000, 60,000᱾ ᱵᱚᱠᱚᱧ᱾ 1 ᱞᱟᱠᱷ᱾ ᱵᱚᱠᱚᱧ᱾ ᱡᱚᱛᱚ ᱴᱟᱠᱟ ᱢᱤᱫ ᱫᱷᱟᱣ ᱛᱮᱧ ᱮᱢ ᱪᱟᱵᱟ ᱠᱟᱛᱟᱭᱟ᱾ ᱵᱚᱠᱚᱧ᱾ ᱟᱨ ᱱᱟᱜᱼᱟᱭ, ᱱᱟᱜᱼᱟᱭ ᱥᱟᱵ ᱵᱮᱱ ᱴᱟᱠᱟ᱾ ᱵᱟᱦ, ᱵᱚᱠᱚᱧ, ᱵᱟᱦ᱾ ᱮᱭᱟ, ᱴᱟᱠᱟ ᱯᱚᱭᱥᱟ ᱛᱮ ᱵᱟᱵᱟ ᱨᱤᱱ ᱦᱟᱞᱟ ᱥᱟᱱᱟᱭᱮᱫ ᱢᱮᱭᱟ᱾ ᱮᱭᱟ, ᱨᱩᱣᱟᱹᱲ ᱫᱟᱲᱮᱭᱟᱭ ᱛᱟᱭ ᱚᱱᱟ ᱫᱤᱱ ᱥᱤᱛᱩᱝ ᱨᱮ ᱩᱢᱩᱞ, ᱨᱟᱵᱟᱝ ᱨᱮ ᱩᱭᱩ, ᱱᱩᱭ ᱵᱟᱵᱟᱭ ᱮᱢ ᱟᱠᱟᱫ ᱢᱮᱭᱟ᱾ ᱮᱭᱟ ᱵᱚᱠᱚᱧ, ᱱᱚᱣᱟ ᱴᱟᱠᱟ ᱯᱚᱭᱥᱟ ᱛᱮ ᱵᱟᱡᱟᱨ ᱨᱮᱱᱟᱜ ᱫᱷᱟᱨ ᱫᱮᱱᱟ ᱜᱮ ᱦᱟᱞᱟᱜᱼᱟ, ᱢᱮᱱᱠᱷᱟᱱ ᱡᱟᱱᱟᱢ ᱫᱟᱛᱟ ᱛᱚᱣᱟ ᱫᱟᱨᱮᱭᱟᱜ ᱨᱤᱱ ᱫᱚ ᱛᱤᱥ ᱦᱚᱸ ᱵᱟᱝ ᱦᱟᱞᱟᱜᱼᱟ᱾ ᱮᱭᱟ ᱵᱚᱠᱚᱧ, ᱛᱤᱥ ᱦᱚᱸ ᱵᱟᱝ ᱦᱟᱞᱟᱜᱼᱟ, ᱛᱤᱥ ᱦᱚᱸ ᱵᱟᱝ ᱦᱟᱞᱟᱜᱼᱟ᱾ ᱵᱟᱵᱟ᱾ ᱦᱟᱞᱟ ᱦᱚᱪᱚᱭ ᱢᱮ ᱵᱮᱴᱟ᱾ ᱴᱟᱠᱟ ᱯᱚᱭᱥᱟ ᱛᱮ ᱥᱟᱱᱟᱢᱟᱜ ᱠᱟᱹᱢᱤ ᱫᱟᱲᱮᱭᱟᱜ ᱠᱟᱱᱟ᱾ ᱚᱱᱟ ᱛᱮᱜᱮ ᱛᱚ ᱛᱮᱦᱮᱧ, ᱚᱱᱟ ᱛᱮᱜᱮ ᱛᱚ ᱛᱮᱦᱮᱧ᱾ ᱮᱭᱟ ᱨᱟᱠᱮᱥ! ᱴᱟᱠᱟ ᱯᱚᱭᱥᱟ ᱜᱚᱨᱚᱵ ᱛᱮ ᱟᱢᱟᱜ ᱫᱤᱥ ᱦᱩᱫᱤᱥ ᱪᱟᱵᱟ ᱩᱛᱟᱹᱨ ᱠᱟᱱ ᱛᱟᱢᱟ᱾ ᱟᱢᱟᱜ ᱫᱤᱥ ᱦᱩᱫᱤᱥ ᱫᱚ ᱛᱤᱱᱟᱹᱜ ᱢᱮᱱᱟᱭᱟ, ᱦᱮᱸ? ᱰᱟᱹᱜᱩᱣᱟᱹ ᱛᱮᱢ ᱦᱟᱲᱟᱢᱚᱜ ᱠᱟᱱᱟ᱾ ᱤᱧ ᱵᱟᱝ ᱛᱟᱦᱮᱱ ᱚᱠᱛᱮ ᱤᱧ ᱵᱟᱹᱦᱩ ᱤᱱᱟᱹ ᱠᱟᱛᱷᱟᱢ ᱢᱮᱛᱟᱭ ᱠᱟᱱᱟ᱾ ᱵᱚᱠᱚᱧ, ᱵᱚᱠᱚᱧ, ᱱᱚᱣᱟ ᱫᱚ ᱪᱮᱫ ᱠᱟᱛᱷᱟᱢ ᱞᱟᱹᱭᱫᱟ ᱵᱚᱠᱚᱧ? ᱱᱚᱣᱟ ᱫᱚ ᱥᱟᱱᱟᱢ ᱮᱲᱮ ᱠᱟᱛᱷᱟ, ᱥᱟᱱᱟᱢ ᱢᱤᱪᱷᱟᱹ ᱠᱟᱛᱷᱟ ᱠᱟᱱᱟ᱾ ᱢᱤᱪᱷᱟᱹ ᱠᱟᱛᱷᱟ ᱠᱟᱱᱟ ᱥᱮ ᱥᱟᱹᱨᱤ ᱠᱟᱛᱷᱟ ᱠᱟᱱᱟ? ᱚᱱᱟ ᱫᱚ ᱤᱧ ᱜᱤᱧ ᱵᱩᱡᱟ, ᱤᱧ᱾ ᱟᱨ ᱵᱟᱹᱦᱩᱣᱟᱜ ᱠᱟᱛᱷᱟ ᱵᱟᱝ ᱯᱟᱹᱛᱭᱟᱹᱣ ᱠᱟᱛᱮ ᱪᱮᱫ ᱟᱢᱟᱜ ᱠᱟᱛᱷᱟᱧ ᱯᱟᱹᱛᱭᱟᱹᱣᱟ? ᱯᱟᱹᱛᱭᱟᱹᱣ ᱢᱟ ᱵᱚᱠᱚᱧ, ᱯᱟᱹᱛᱭᱟᱹᱣ ᱢᱮᱭᱟ᱾ ᱮᱭᱟ, ᱵᱟᱹᱦᱩ ᱫᱚ ᱜᱷᱟᱨᱚᱸᱡᱽ ᱛᱚᱨᱟᱣ ᱞᱟᱹᱜᱤᱫ ᱫᱚ ᱵᱟᱭ ᱦᱮᱡ ᱠᱟᱱᱟ, ᱵᱟᱹᱦᱩ ᱫᱚ ᱥᱩᱞᱩᱠ ᱜᱷᱟᱨ ᱨᱮ ᱥᱮᱸᱜᱮᱞ ᱫᱷᱚᱨᱟᱣ ᱞᱟᱹᱜᱤᱫ ᱦᱮᱡ ᱠᱟᱱᱟ᱾ ᱚᱱᱟ ᱵᱮᱜᱚᱨ ᱤᱧ ᱫᱚ ᱟᱢ ᱢᱟᱨᱟᱝ ᱫᱟᱫᱟ ᱠᱟᱹᱱᱟᱹᱧ, ᱟᱢ ᱢᱮᱢᱮᱱ ᱤᱧᱟᱹᱜ ᱟᱹᱭᱫᱟᱹᱨ ᱢᱮᱱᱟᱜ ᱛᱤᱧᱟᱹ᱾ ᱤᱧ ᱢᱮᱢᱮᱱ ᱨᱮᱱᱟᱜ ᱟᱢᱟᱜ ᱚᱠᱟ ᱟᱹᱭᱫᱟᱹᱨ ᱜᱮ ᱵᱟᱹᱱᱩᱜᱼᱟ᱾ ᱵᱚᱠᱚᱧ᱾ ᱟᱢ ᱫᱚᱧ ᱦᱤᱨᱠᱷᱟᱹᱢᱟ, ᱟᱢ ᱫᱚᱧ ᱟᱹᱲᱤᱥᱟᱢᱟ᱾ ᱵᱚᱠᱚᱧ᱾ ᱟᱢ ᱫᱚ ᱫᱟᱫᱟ ᱢᱮᱱᱛᱮ ᱫᱚ ᱵᱟᱹᱧ ᱢᱚᱱᱮ ᱢᱮᱭᱟ᱾ ᱵᱚᱠᱚᱧ᱾ ᱟᱢ ᱫᱚ ᱱᱚᱣᱟ ᱥᱟᱶᱛᱟ ᱛᱟᱞᱟ ᱨᱮᱱ ᱵᱟᱨᱚ ᱵᱤᱫᱷᱣᱟᱹᱧ ᱵᱟᱨᱮᱱᱮᱭᱟ᱾ ᱦᱚᱯᱚᱱ ᱮᱱᱟ ᱥᱩᱞᱩᱠ ᱜᱷᱟᱨᱚᱸᱡᱽ, ᱛᱚᱯᱟᱜ ᱮᱱᱟ ᱵᱚᱭᱦᱟ ᱥᱟᱹᱜᱟᱹᱭ᱾ ᱥᱟᱱᱟᱢ ᱦᱚᱲ ᱠᱚ ᱢᱮᱢᱮᱱ ᱠᱟᱱᱟ, ᱪᱮᱫ ᱮᱢ ᱪᱤᱠᱟᱹᱭᱟ? ᱥᱟᱱᱟᱢ ᱦᱚᱲ ᱠᱚ ᱢᱮᱢᱮᱱ ᱠᱟᱱᱟ, ᱪᱮᱫ ᱮᱢ ᱪᱤᱠᱟᱹᱭᱟ? ᱵᱟᱵᱟ, ᱵᱟᱵᱟ, ᱮ ᱵᱟᱵᱟ, ᱮ ᱵᱟᱵᱟ, ᱵᱟᱵᱟ, ᱢᱟᱥᱮ ᱥᱟᱹᱨᱤ ᱠᱟᱛᱷᱟ ᱞᱟᱹᱭ ᱢᱮ ᱵᱟᱵᱟ᱾ ᱤᱧ ᱫᱚ ᱠᱤ ᱟᱢᱤᱡ ᱡᱟᱱᱟᱢ ᱜᱤᱫᱟᱹᱨ ᱵᱟᱝ ᱠᱟᱹᱱᱟᱹᱧ ᱵᱟᱵᱟ? ᱯᱟᱹᱛᱭᱟᱹᱣ ᱢᱮ ᱢᱟᱨᱟᱝ ᱵᱮᱴᱟ, ᱟᱢ ᱫᱚ ᱤᱧ ᱨᱮᱱ ᱡᱟᱱᱟᱢ ᱜᱤᱫᱽᱨᱟᱹ ᱠᱟᱱᱟᱢ ᱟᱨ ᱤᱧ ᱫᱚ ᱟᱢ ᱨᱮᱱ ᱡᱟᱱᱟᱢ ᱛᱟᱛᱟ ᱠᱟᱹᱱᱟᱹᱧ ᱵᱮᱴᱟ᱾ ᱮ ᱵᱟᱵᱟ, ᱦᱮᱸ ᱵᱮᱴᱟ᱾ ᱢᱮᱱᱠᱷᱟᱱ ᱛᱮᱦᱮᱧ ᱪᱮᱫᱟᱜ ᱱᱚᱝᱠᱟᱱ ᱠᱟᱛᱷᱟᱧ ᱟᱸᱡᱚᱢ ᱠᱮᱫᱟ ᱵᱟᱵᱟ? ᱢᱟᱨᱟᱝ ᱵᱮᱴᱟ, ᱟᱸᱡᱚᱢ ᱠᱮᱫᱟ? ᱨᱟᱠᱮᱥᱟᱜ ᱫᱚ ᱵᱟᱹᱦᱩ ᱠᱷᱟᱹᱛᱤᱨ ᱛᱮ ᱵᱚᱦᱚᱜ ᱵᱟᱹᱲᱤᱡ ᱠᱟᱱ ᱛᱟᱭᱟ᱾ ᱚᱱᱟᱛᱮ ᱱᱚᱝᱠᱟᱱ ᱠᱟᱛᱷᱟᱭ ᱢᱮᱛᱟᱢ ᱠᱟᱱᱟ ᱵᱮᱴᱟ᱾ ᱵᱟᱵᱟ, ᱱᱚᱝᱠᱟᱱ ᱠᱟᱛᱷᱟᱭ ᱢᱮᱛᱟᱢ ᱠᱟᱱᱟ᱾ ᱵᱟᱵᱟ, ᱤᱧ ᱫᱚ ᱡᱩᱫᱤ ᱟᱢᱤᱡ ᱡᱟᱱᱟᱢ ᱜᱤᱫᱟᱹᱨ ᱵᱟᱝ ᱠᱟᱹᱱᱟᱹᱧ, ᱢᱟᱨᱟᱝ ᱵᱮᱴᱟ᱾ ᱢᱮᱱᱠᱷᱟᱱ ᱪᱮᱫᱟᱜ ᱠᱟᱹᱴᱤᱡ ᱠᱟᱹᱴᱤᱡ ᱠᱷᱚᱱᱮᱢ ᱦᱟᱨᱟ ᱵᱩᱨᱩ ᱠᱤᱫᱤᱧᱟ ᱵᱟᱵᱟ? ᱢᱟᱨᱟᱝ ᱵᱮᱴᱟ᱾ ᱦᱟᱨᱟ ᱵᱩᱨᱩ ᱵᱚᱫᱚᱞ ᱛᱮ ᱤᱧ ᱫᱚ ᱠᱟᱹᱴᱤᱡ ᱨᱮ ᱪᱮᱫᱟᱜ ᱵᱟᱢ ᱜᱚᱡ ᱜᱤᱰᱤ ᱠᱤᱫᱤᱧ ᱵᱟᱵᱟ? ᱢᱟᱨᱟᱝ ᱵᱮᱴᱟ᱾ ᱵᱟᱝ ᱫᱚ ᱜᱚᱡ ᱤᱧ ᱢᱮ ᱵᱟᱵᱟ, ᱜᱚᱡ ᱤᱧ ᱢᱮ᱾ ᱵᱟᱝ᱾ ᱱᱚᱝᱠᱟᱱᱟᱜ ᱯᱟᱯ ᱠᱟᱹᱢᱤ ᱫᱚᱧ ᱚᱦᱚ ᱠᱮᱭᱟ ᱵᱮᱴᱟ᱾ ᱤᱧ ᱫᱚᱧ ᱚᱦᱚ ᱠᱮᱭᱟ᱾ ᱵᱟᱵᱟ, ᱤᱧ ᱠᱷᱟᱹᱛᱤᱨ ᱛᱮ ᱡᱚᱠᱷᱚᱱ ᱱᱚᱣᱟ ᱚᱲᱟᱜ ᱨᱮ ᱠᱟᱹᱣᱡᱟᱹ ᱠᱷᱟᱹᱯᱟᱹᱨᱤ, ᱤᱧ ᱜᱮ ᱱᱚᱣᱟ ᱚᱲᱟᱜ ᱨᱮ ᱵᱟᱹᱧ ᱛᱟᱦᱮᱱᱟ ᱵᱟᱵᱟ, ᱵᱟᱹᱧ ᱛᱟᱦᱮᱱᱟ᱾ ᱤᱧᱟᱹᱜ ᱢᱮᱫ ᱞᱩᱛᱩᱨ ᱡᱟᱦᱟᱸ ᱥᱮᱫ ᱩᱰᱩᱠ ᱪᱟᱞᱟᱜ ᱛᱤᱧᱟᱹ, ᱵᱟᱝᱟ ᱵᱮᱴᱟ, ᱵᱟᱝ᱾ ᱤᱧ ᱫᱚ ᱚᱱᱛᱮ ᱜᱮᱧ ᱩᱰᱩᱠ ᱪᱟᱞᱟᱜ ᱠᱟᱱᱟ ᱵᱟᱵᱟ᱾ ᱚᱠᱟ ᱛᱮ ᱟᱞᱚᱢ ᱪᱟᱞᱟᱜ ᱵᱮᱴᱟ᱾ ᱮᱱᱛᱮ ᱨᱮᱦᱚᱸ ᱟᱯᱮ ᱫᱚ ᱥᱩᱠ ᱨᱮ ᱛᱟᱦᱮᱱ ᱯᱮ ᱵᱟᱵᱟ᱾ ᱟᱞᱚᱢ ᱪᱟᱞᱟᱜ ᱵᱮᱴᱟ᱾ ᱟᱯᱮ ᱫᱚ ᱥᱩᱠ ᱨᱮ ᱟᱞᱚᱢ ᱪᱟᱞᱟᱜ ᱵᱮᱴᱟ᱾ ᱥᱩᱠ ᱨᱮ ᱛᱟᱦᱮᱱ᱾ ᱟᱞᱚᱢ ᱪᱟᱞᱟᱜ᱾ ᱵᱟᱝ, ᱵᱟᱝ᱾ ᱥᱮᱨᱣᱟ ᱵᱮᱴᱟ ᱠᱟᱛᱷᱟ ᱵᱟᱭ ᱟᱸᱡᱚᱢ ᱞᱮᱫᱟ᱾ ᱪᱟᱞᱟᱣᱮᱱ ᱜᱮᱭᱟᱭ᱾ ᱪᱮᱫ ᱤᱧ ᱪᱤᱠᱟᱹᱭᱟ? ᱦᱮ ᱪᱚᱴ ᱪᱟᱸᱫᱚ ᱢᱟᱨᱟᱝ ᱵᱩᱨᱩ ᱡᱟᱦᱮᱨ ᱟᱭᱳ, ᱫᱮᱥᱮ ᱫᱤᱞ ᱫᱟᱲᱮ ᱤᱢᱟᱹᱧ ᱯᱮ᱾ ᱥᱮᱨᱣᱟ ᱵᱮᱴᱟ ᱡᱮᱢᱚᱱ ᱤᱧ ᱨᱩᱣᱟᱹᱲ ᱟᱹᱜᱩ ᱫᱟᱲᱮᱭᱟᱭ ᱢᱟ᱾ ᱨᱩᱣᱟᱹᱲ ᱟᱹᱜᱩ ᱫᱟᱲᱮᱭᱟᱭ ᱢᱟ᱾ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱨᱟᱠᱮᱥ ᱴᱷᱮᱱ ᱮᱲᱮ ᱠᱟᱛᱷᱟ ᱞᱟᱹᱭ ᱠᱟᱛᱮ ᱵᱚᱭᱦᱟ ᱥᱟᱹᱜᱟᱹᱭ ᱤᱧ ᱨᱟᱪᱟ ᱛᱚᱯᱟᱜ ᱠᱮᱫᱟ᱾ ᱟᱨ ᱟᱹᱛᱩ ᱦᱚᱲᱟᱜ ᱚᱯᱚᱢᱟᱱ ᱠᱷᱚᱱ ᱥᱟᱦᱟ ᱞᱟᱹᱜᱤᱫ ᱨᱟᱠᱮᱥ ᱱᱚᱣᱟ ᱚᱲᱟᱜ ᱠᱷᱚᱱ ᱟᱸᱰᱤᱡ ᱚᱰᱚᱠ ᱠᱟᱛᱮ ᱜᱮ ᱞᱟᱜᱟᱣ ᱤᱧᱟ᱾ ᱟᱨ ᱵᱟᱝᱠᱷᱟᱱ ᱤᱧᱟᱹᱜ ᱠᱩᱠᱢᱩ ᱛᱤᱥ ᱦᱚᱸ ᱵᱟᱝ ᱥᱟᱹᱨᱤᱜᱼᱟ᱾ ᱠᱩᱠᱢᱩ ᱫᱚ ᱥᱟᱹᱨᱤᱜ ᱛᱟᱢᱟ ᱥᱟᱨᱱᱟ᱾ ᱢᱮᱱᱠᱷᱟᱱ ᱯᱟᱡᱷᱟᱲ ᱟᱢ ᱱᱚᱣᱟ ᱦᱟᱦᱟᱲᱟᱭᱱᱟᱢ᱾ ᱦᱟᱦᱟᱲᱟ ᱨᱮᱱᱟᱜ ᱠᱟᱛᱷᱟ ᱜᱮ ᱵᱟᱝ ᱠᱟᱱᱟ᱾ ᱪᱮᱫᱟᱜ ᱥᱮ ᱟᱞᱟᱝᱟᱜ ᱫᱚ ᱱᱚᱣᱟ ᱩᱯᱨᱩᱢ ᱫᱚ ᱵᱟᱝ ᱠᱟᱱᱟ᱾ ᱫᱤᱥᱟᱹᱭ ᱢᱮᱥᱮ, ᱦᱟᱱᱮ ᱠᱷᱮᱨᱣᱟᱞᱰᱤ ᱤᱧ ᱫᱟᱹᱭ ᱛᱟᱠᱚ ᱥᱮᱫ ᱛᱮ ᱟᱢ ᱫᱚ ᱥᱟᱨᱱᱟ ᱥᱟᱹᱨᱤ ᱥᱟᱸᱜᱟᱛ ᱯᱮᱲᱟ ᱜᱮᱢ ᱦᱩᱭᱩᱜᱼᱟ᱾ ᱚᱱᱟ ᱢᱟ ᱮᱠᱟᱞ ᱥᱟᱹᱨᱤ ᱠᱟᱛᱷᱟ᱾ ᱥᱟᱹᱨᱤ ᱜᱮ ᱥᱟᱨᱱᱟ, ᱟᱢ ᱞᱮᱠᱟ ᱨᱩᱯ ᱨᱟᱱᱤ ᱦᱚᱛᱮᱡ ᱛᱮ ᱱᱚᱣᱟ ᱫᱷᱟᱹᱨᱛᱤ ᱯᱩᱨᱤ ᱢᱟᱨᱥᱟᱞᱚᱜᱼᱟ᱾ ᱟᱢᱟᱜ ᱚᱱᱟ ᱵᱚᱸᱜᱟ ᱢᱟ ᱨᱩᱯ ᱛᱮ ᱱᱚᱣᱟ ᱫᱷᱟᱹᱨᱛᱤ ᱯᱩᱨᱤ ᱢᱟᱨᱥᱟᱞᱚᱜᱼᱟ᱾ ᱟᱨ ᱟᱢᱟᱜ ᱵᱤᱨᱤᱫ ᱯᱟᱲᱟ ᱨᱩᱯ ᱧᱮᱞᱛᱮ ᱱᱟᱦᱟᱜ ᱡᱩᱣᱟᱹᱱ ᱠᱚᱲᱟ ᱠᱚ ᱠᱷᱮᱯᱟ ᱠᱚ ᱚᱠᱟ ᱩᱛᱟᱹᱨᱚᱜ ᱠᱟᱱᱟ᱾ ᱟᱨ ᱟᱢ ᱱᱚᱣᱟ ᱨᱟᱹᱯᱩᱫ ᱰᱷᱮᱸᱰᱨᱮ ᱚᱲᱟᱜ ᱨᱮ ᱛᱟᱦᱮᱱ ᱥᱟᱱᱟᱭᱮᱫ ᱢᱮᱭᱟ ᱪᱤᱠᱟᱹ? ᱛᱟᱦᱮᱱ ᱢᱟᱛᱚ ᱵᱟᱝ ᱥᱟᱱᱟᱧ ᱠᱟᱱ ᱜᱮᱭᱟ ᱯᱟᱡᱷᱟᱨ, ᱢᱮᱱᱠᱷᱟᱱ ᱤᱧᱟᱹᱜ ᱫᱚ ᱩᱱᱤ ᱨᱟᱠᱮᱥᱟᱜ ᱴᱟᱠᱟ ᱨᱮᱭᱟᱜ ᱠᱩᱠᱢᱩ᱾ ᱴᱟᱠᱟ ᱨᱮᱱᱟᱜ ᱠᱩᱠᱢᱩ ᱫᱚ ᱥᱟᱹᱨᱤᱜ ᱛᱟᱢᱟ᱾ ᱨᱟᱠᱮᱥ ᱫᱚ ᱟᱢᱟᱜ ᱨᱩᱯ ᱧᱮᱞᱛᱮ ᱠᱷᱮᱯᱟ ᱯᱟᱜᱞᱟ ᱟᱠᱟᱱᱟ᱾ ᱨᱟᱠᱮᱥ ᱡᱩᱫᱤ ᱵᱤᱥ ᱧᱩ ᱠᱟᱛᱮ ᱜᱩᱡᱩᱜ ᱢᱮᱛᱟᱭᱟ, ᱚᱱᱟ ᱦᱚᱸᱭ ᱨᱮᱵᱮᱱᱟ᱾ ᱫᱟᱨᱮ ᱨᱮ ᱯᱷᱟᱸᱥᱤ ᱠᱟᱛᱮ ᱡᱩᱫᱤ ᱢᱮᱛᱟᱭᱟ, ᱚᱱᱟ ᱦᱚᱸᱭ ᱟᱸᱡᱚᱢᱟ᱾ ᱟᱨ ᱨᱟᱠᱮᱥ ᱱᱚᱣᱟ ᱚᱲᱟᱜ ᱨᱮ ᱠᱷᱚᱱᱮᱢ ᱟᱹᱰᱤᱡ ᱞᱮᱠᱷᱟᱱ, ᱨᱟᱠᱮᱥᱟᱜ ᱥᱟᱱᱟᱢ ᱴᱟᱠᱟ ᱢᱟ ᱛᱤ ᱪᱩᱯᱩᱫ ᱨᱮ᱾ ᱟᱨ ᱤᱧᱟᱹᱜ ᱮᱠᱟᱣᱩᱱᱴ ᱨᱮ ᱴᱟᱠᱟ ᱡᱚᱢᱟ ᱞᱮᱱᱠᱷᱟᱱ ᱜᱮ ᱢᱚᱱ ᱠᱩᱥᱤᱧ ᱫᱟᱬᱟᱱᱟ, ᱨᱟᱹᱥᱠᱟᱹ ᱨᱚᱢᱚᱡᱽ ᱛᱟᱞᱟᱨᱤᱧ ᱛᱟᱦᱮᱱᱟ᱾ ᱟᱨ ᱨᱟᱠᱮᱥ ᱴᱷᱮᱱᱤᱧ ᱞᱟᱹᱭᱟ, ᱤᱧᱟᱹᱜ ᱫᱚ ᱪᱮᱫ ᱮᱢ ᱪᱤᱠᱟᱹᱭᱟ? ᱥᱟᱹᱨᱤ ᱜᱮ ᱯᱟᱡᱷᱟᱲ, ᱟᱢᱟᱜ ᱵᱩᱫᱽᱫᱷᱤ ᱵᱟᱛᱟᱣ ᱦᱩᱭᱩᱜᱼᱟ᱾ ᱫᱩᱠᱷᱟᱹᱞᱤᱭᱟᱹ ᱢᱟᱹᱱᱢᱤ ᱨᱮᱱ ᱫᱩᱞᱟᱹᱲᱤᱭᱟᱹ ᱦᱚᱸ ᱠᱟᱱᱟᱢ᱾ ᱦᱮᱸ᱾ ᱟᱢ ᱞᱮᱠᱟᱱ ᱢᱟᱹᱱᱢᱤ ᱫᱚ ᱵᱟᱝ ᱥᱤᱨᱯᱟᱹ ᱮᱢᱚᱜ ᱞᱟᱹᱠᱛᱤ ᱢᱮᱱᱟᱜᱼᱟ᱾ ᱩᱱᱟᱹᱜ ᱫᱷᱟᱹᱵᱤᱡ? ᱢᱟᱥᱮ ᱯᱟᱡᱷᱟᱲ, ᱞᱟᱹᱭ ᱢᱮ, ᱤᱧ ᱴᱷᱮᱱ ᱠᱷᱚᱱ ᱪᱮᱫ ᱥᱤᱨᱯᱟᱹᱢ ᱦᱟᱛᱟᱣᱟ? ᱥᱟᱨᱱᱟ, ᱤᱧ ᱡᱟᱦᱟᱸ ᱥᱤᱨᱯᱟᱹ ᱦᱚᱭᱛᱳ ᱟᱢ ᱴᱷᱮᱱ ᱠᱷᱚᱱᱤᱧ ᱠᱷᱚᱡᱟ, ᱦᱚᱭᱛᱳ ᱚᱱᱟ ᱠᱟᱛᱷᱟᱢ ᱟᱸᱡᱚᱢ ᱞᱮᱠᱷᱟᱱ ᱥᱮᱨᱢᱟ ᱠᱷᱚᱱ ᱵᱚᱦᱚᱜ ᱨᱮ ᱪᱮᱴᱮᱨ ᱧᱩᱨᱩᱣᱟᱱ ᱞᱮᱠᱟᱢ ᱵᱩᱡᱷᱟᱹᱣᱟ᱾ ᱨᱟᱹᱜᱤ ᱟᱹᱲᱤᱥ ᱛᱮᱢ ᱥᱮᱸᱜᱮᱞ ᱩᱛᱟᱹᱨᱚᱜᱼᱟ᱾ ᱟᱨᱮ, ᱞᱟᱹᱭᱟᱢ ᱛᱚ, ᱪᱮᱫ ᱨᱮᱭᱟᱜ ᱵᱚᱛᱚᱨ? ᱡᱩᱫᱤᱧ ᱞᱟᱹᱭᱟ, ᱟᱢᱟᱜ ᱡᱚᱜ ᱪᱮᱨᱮᱡ ᱥᱚᱦᱟᱜ ᱫᱩᱞᱟᱹᱲ᱾ ᱚ, ᱚᱱᱟ ᱠᱟᱛᱷᱟ᱾ ᱯᱟᱡᱷᱟᱲ, ᱱᱟᱦᱟᱜ ᱫᱚ ᱦᱩᱭᱩᱜ ᱠᱟᱱᱟ ᱢᱚᱰᱟᱨᱱ ᱡᱩᱜᱽ, ᱟᱨ ᱱᱟᱦᱟᱜ ᱢᱚᱰᱟᱨᱱ ᱥᱟᱶᱛᱟ ᱨᱮ ᱫᱩᱞᱟᱹᱲ ᱫᱚ ᱠᱤᱨᱤᱧ ᱟᱹᱠᱷᱨᱤᱧᱚᱜ ᱠᱟᱱᱟ᱾ ᱟᱨ ᱥᱟᱹᱨᱤ ᱫᱩᱞᱟᱹᱲ ᱛᱮᱢ ᱪᱷᱟᱸᱫᱟ ᱞᱮᱱᱠᱷᱟᱱ ᱮᱠᱟᱞᱮᱢ ᱰᱟᱵ ᱰᱩᱵᱤ ᱩᱛᱟᱹᱨᱚᱜᱼᱟ᱾ ᱩᱱ ᱫᱚ ᱪᱮᱫ ᱮᱢ ᱪᱤᱠᱟᱹᱭᱟ? ᱚᱱᱟᱛᱮ ᱟᱢᱟᱜ ᱠᱟᱛᱷᱟ ᱨᱮ ᱨᱮᱵᱮᱱ᱾ ᱟᱨᱮ ᱰᱟᱨᱞᱤᱝ! ᱥᱟᱹᱨᱤᱜᱮ ᱥᱟᱨᱱᱟ, ᱥᱤᱧ ᱥᱤᱛᱩᱝ ᱧᱤᱫᱟᱹ ᱛᱮᱨᱫᱮᱡ, ᱟᱢ ᱞᱟᱹᱜᱤᱫ ᱱᱚᱣᱟ ᱡᱤᱣᱤ ᱢᱮᱱᱟᱜ ᱥᱟᱨᱮᱡ᱾ ᱢᱟᱥᱮ ᱥᱟᱨᱱᱟ ᱞᱟᱹᱭ ᱢᱮ, ᱤᱧ ᱥᱟᱶᱛᱮ ᱛᱤᱥᱮᱢ ᱧᱟᱯᱟᱢᱟ? ᱛᱟᱺᱜᱤ ᱨᱮ ᱛᱟᱦᱮᱱ ᱢᱮ, ᱚᱠᱛᱚ ᱱᱟᱹᱯᱤᱛ ᱫᱩᱞᱟᱹᱲᱮᱢ ᱧᱟᱢᱟ᱾ ᱥᱟᱨᱱᱟ, ᱟᱢᱟᱜ ᱫᱩᱞᱟᱹᱲ ᱧᱟᱢ ᱞᱟᱹᱜᱤᱫ ᱱᱚᱣᱟ ᱡᱤᱣᱤ ᱛᱟᱦᱮᱱ ᱵᱷᱳᱨ ᱟᱢᱤᱧ ᱛᱟᱺᱜᱤ ᱠᱟᱢᱟ᱾ ᱟᱪᱪᱷᱟ ᱥᱟᱨᱱᱟ, ᱨᱟᱠᱮᱥ ᱦᱚᱭᱛᱳ ᱟᱢᱟᱜ ᱤᱧᱟᱹᱜ ᱠᱟᱛᱷᱟᱭ ᱵᱩᱡᱽ ᱮᱢᱟᱱᱟ, ᱢᱮᱱᱠᱷᱟᱱ ᱤᱧ ᱫᱩᱧ ᱪᱟᱞᱟᱜ ᱠᱟᱱᱟ ᱛᱚᱵᱮ ᱤᱧᱟᱹᱜ ᱠᱟᱛᱷᱟ ᱩᱭᱦᱟᱹᱨ ᱫᱚᱦᱚᱭ ᱢᱮ, ᱫᱤᱥᱟᱹ ᱫᱚᱦᱚᱭ ᱢᱮ᱾ ᱦᱮᱸ ᱫᱩ ᱪᱟᱞᱟᱜ ᱯᱟᱡᱷᱟᱲ, ᱦᱮᱸ ᱫᱩ ᱪᱟᱞᱟᱜ ᱢᱮ ᱯᱟᱡᱷᱟᱲ᱾ ᱟᱢ ᱦᱚᱸ ᱤᱧᱟᱹᱜ ᱫᱩᱞᱟᱹᱲ ᱜᱷᱮᱨ ᱜᱷᱮᱨᱤ ᱨᱮ ᱵᱚᱞᱚ ᱥᱟᱱᱟᱭᱮᱫ ᱢᱮᱭᱟ? ᱵᱟᱝ ᱡᱩᱫᱤᱢ ᱟᱫ ᱢᱟᱫᱟ ᱩᱛᱟᱹᱨ ᱟᱠᱟᱱ, ᱦᱟᱯᱮ, ᱟᱭᱢᱟ ᱚᱠᱛᱚ ᱯᱚᱞᱚᱢ ᱮᱱᱟ, ᱨᱟᱠᱮᱥ ᱤᱧ ᱠᱚᱭᱚᱜ ᱞᱮᱜᱮ᱾ ᱢᱟᱨᱟᱝᱵᱟ, ᱟᱞᱮᱭᱟᱜ ᱠᱟᱛᱷᱟ ᱡᱩᱫᱤ ᱵᱟᱢ ᱢᱟᱱᱟᱣ ᱵᱟᱛᱟᱣᱟ, ᱱᱚᱣᱟ ᱟᱛᱳ ᱴᱚᱞᱟ ᱠᱷᱚᱱ ᱞᱮ ᱞᱟᱜᱟ ᱰᱤᱜᱽᱞᱟᱹᱣ ᱢᱮᱭᱟ᱾ ᱟᱨ ᱯᱷᱩᱨᱟᱹᱱ ᱴᱟᱠᱟ ᱮᱢᱚᱜ ᱵᱚᱛᱚᱨ ᱛᱮ ᱨᱟᱠᱮᱥ ᱛᱟᱹᱠᱤᱱ ᱚᱠᱟᱢ ᱯᱟᱨᱚᱢ ᱟᱠᱟᱫ ᱠᱤᱱᱟ, ᱞᱟᱹᱭ ᱦᱚᱫ ᱢᱮ᱾ ᱯᱟᱹᱛᱭᱟᱹᱣ ᱯᱮ ᱵᱟᱹᱵᱩ, ᱤᱧ ᱫᱚ ᱪᱮᱫ ᱜᱮ ᱵᱟᱹᱧ ᱵᱟᱲᱟᱭᱟ᱾ ᱨᱟᱠᱮᱥ ᱛᱟᱹᱠᱤᱱ ᱚᱲᱟᱜ ᱨᱮ ᱠᱟᱹᱣᱡᱤ ᱠᱷᱟᱹᱯᱟᱹᱨᱤ ᱠᱟᱛᱮ ᱚᱠᱟ ᱪᱚᱠᱤᱱ ᱫᱟᱹᱲ ᱠᱟᱫᱟ᱾ ᱚᱠᱟ ᱪᱚᱠᱤᱱ ᱫᱟᱹᱲ ᱟᱠᱟᱫᱟ? ᱢᱟᱨᱟᱝᱵᱟ, ᱨᱟᱠᱮᱥ ᱡᱟ ᱵᱮᱵᱟᱹᱲᱤᱡ ᱠᱟᱹᱢᱤ ᱠᱟᱫᱟ, ᱱᱚᱣᱟ ᱟᱹᱛᱩ ᱨᱮᱱᱟᱜ ᱚᱯᱚᱢᱟᱱ, ᱥᱟᱶᱛᱟ ᱨᱮᱱᱟᱜ ᱨᱤᱰᱟᱹᱨᱤ ᱢᱟᱞᱚᱴ ᱟᱠᱟᱫᱟ, ᱨᱤᱞᱟᱹᱢᱟᱞᱟ ᱥᱟᱱᱛᱟᱲ ᱥᱟᱶᱛᱟᱭ ᱥᱚ ᱥᱤᱲᱤᱡ ᱟᱠᱟᱫᱟ᱾ ᱵᱮᱥ ᱵᱮᱥ ᱛᱮᱞᱮ ᱢᱮᱛᱟᱢ ᱠᱟᱱᱟ, ᱥᱟᱹᱨᱤ ᱠᱟᱛᱷᱟ ᱞᱟᱹᱭ ᱢᱮ᱾ ᱟᱨ ᱛᱟᱭᱚᱢ ᱛᱟᱭᱚᱢ ᱛᱮ ᱵᱟᱝᱠᱷᱟᱱ ᱥᱟᱱᱛᱟᱲ ᱦᱚᱯᱚᱱ ᱠᱚ ᱦᱤᱡᱩᱜ ᱠᱟᱱᱟ, ᱨᱤᱦᱟᱹᱭ ᱫᱚ ᱵᱟᱝ ᱠᱚ ᱮᱢᱟᱢᱟ᱾ ᱨᱤᱦᱟᱹᱭ ᱵᱟᱝ ᱠᱚ ᱤᱢᱟᱹᱧᱟ, ᱚᱱᱟᱛᱮ ᱤᱧᱟᱹᱜ ᱫᱩᱠ ᱫᱚ ᱵᱟᱹᱱᱩᱜᱼᱟ᱾ ᱫᱩᱠ ᱫᱚ ᱤᱧᱟᱹᱜ ᱱᱤᱭᱟᱹ ᱜᱮ, ᱤᱧ ᱨᱮᱱ ᱡᱟᱱᱟᱢ ᱜᱤᱫᱽᱨᱟᱹ ᱦᱩᱭ ᱠᱟᱛᱮ ᱥᱟᱶᱛᱟ ᱥᱟᱹᱲᱤᱢᱮ ᱫᱷᱟᱥᱩᱲ ᱞᱟᱸᱫᱩᱲ ᱟᱠᱟᱫᱟ᱾ ᱚᱱᱟᱛᱮ ᱥᱟᱶᱛᱟ ᱛᱟᱞᱟᱨᱮ ᱵᱚᱦᱚᱜ ᱛᱩᱢᱵᱩᱲ ᱠᱟᱛᱮ ᱛᱟᱦᱮᱱ ᱠᱟᱱ ᱛᱤᱧᱟᱹ᱾ ᱚᱱᱟ ᱵᱮᱜᱚᱨ ᱟᱯᱮ ᱡᱩᱫᱤ ᱛᱮᱦᱮᱧ ᱫᱟᱨᱮ ᱨᱮ ᱛᱚᱞ ᱠᱟᱛᱮ ᱯᱮ ᱜᱚᱡᱤᱧᱟ, ᱚᱱᱟ ᱦᱚᱸ ᱨᱮᱵᱮᱱ ᱢᱮᱱᱟᱜ ᱟᱠᱟᱫ ᱛᱤᱧᱟᱹ᱾ ᱨᱟᱠᱮᱥ ᱛᱟᱹᱠᱤᱱ ᱚᱠᱟ ᱪᱚᱠᱤᱱ ᱫᱟᱹᱲ ᱠᱟᱫᱟ᱾ ᱱᱤᱛ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱮᱸᱜᱟᱛᱮ ᱥᱟᱱᱟᱢ ᱯᱮ ᱞᱚᱱᱰᱚ ᱵᱷᱚᱱᱰᱚ ᱪᱟᱵᱟ ᱠᱮᱫ ᱛᱮᱦᱚᱸ ᱵᱟᱝ᱾ ᱟᱨᱮᱢ ᱫᱚ ᱪᱮᱫ ᱮᱢ ᱪᱤᱠᱟᱹᱭᱟ? ᱯᱟᱡᱷᱟᱲ ᱫᱟᱫᱟ᱾ ᱦᱮᱸ ᱞᱚᱸᱰᱮ᱾ ᱱᱩᱭ ᱫᱚ ᱱᱩᱱᱟᱹᱜ ᱟᱞᱜᱟᱛᱮ ᱟᱲᱟᱜ ᱠᱟᱭ ᱠᱷᱟᱡ ᱫᱚ ᱵᱟᱭ ᱜᱟᱱᱚᱜᱼᱟ᱾ ᱱᱩᱭ ᱫᱚ ᱱᱚᱣᱟ ᱡᱩᱛᱟᱹ ᱢᱟᱞᱟ ᱦᱚᱨᱚᱜ ᱠᱟᱛᱮ, ᱟᱪᱪᱷᱟ, ᱱᱚᱣᱟ ᱴᱚᱴᱷᱟ ᱵᱚᱱ ᱱᱟᱥᱟᱭᱮᱫᱼᱟ᱾ ᱦᱚᱨᱚᱜ ᱟᱭ ᱯᱮ᱾ ᱮᱭ, ᱞᱚᱸᱰᱮ, ᱮᱭ᱾ ᱦᱟᱯᱮ, ᱦᱟᱯᱮ᱾ 7 ᱫᱤᱱ ᱚᱠᱛᱚ ᱵᱚᱱ ᱢᱮ᱾ ᱢᱟᱨᱟᱝᱵᱟ, 7 ᱫᱤᱱ ᱵᱷᱤᱛᱤᱨ ᱛᱮ ᱟᱞᱮ ᱟᱹᱛᱩ ᱦᱚᱲ 15,000 ᱴᱟᱠᱟ ᱮᱢ ᱞᱮ᱾ ᱟᱨ ᱵᱟᱝᱠᱷᱟᱱ ᱨᱟᱠᱮᱥ ᱛᱟᱹᱠᱤᱱ ᱟᱹᱜᱩ ᱠᱤᱱ ᱢᱮ᱾ ᱵᱚᱴᱮ ᱞᱚᱸᱰᱮᱭᱟ, ᱢᱟ ᱩᱥᱟᱹᱨᱟ ᱞᱟᱲᱟ ᱠᱟᱜ ᱵᱮᱱ᱾ ᱩᱥᱟᱹᱨᱟ, ᱩᱥᱟᱹᱨᱟ᱾ ᱯᱟᱡᱷᱟᱲ ᱫᱟᱫᱟ, ᱦᱮᱸ᱾ ᱟᱢᱟᱜ ᱠᱟᱛᱷᱟ ᱞᱮᱠᱟ ᱛᱮᱞᱤᱧ ᱞᱟᱲᱟ ᱠᱟᱭ ᱠᱟᱱᱟ᱾ ᱴᱷᱤᱠ ᱜᱮᱭᱟ, ᱢᱟ᱾ ᱪᱚ, ᱩᱥᱟᱹᱨᱟ ᱞᱟᱲᱟ ᱠᱟᱜ ᱵᱮᱱ᱾ ᱵᱚᱴᱮ, ᱞᱚᱸᱰᱮ ᱫᱮᱞᱟ ᱵᱚᱱ᱾ ᱦᱮᱸ᱾ ᱢᱟᱨᱟᱝᱵᱟ, ᱟᱞᱮᱭᱟᱜ ᱠᱟᱛᱷᱟ ᱫᱤᱥᱟᱹ ᱛᱟᱦᱮᱱ ᱛᱟᱢᱟ᱾ ᱫᱤᱥᱟᱹ ᱛᱟᱦᱮᱱ ᱛᱟᱢᱟ᱾ ᱫᱤᱥᱟᱹ ᱛᱟᱦᱮᱱ ᱛᱟᱢᱟ᱾ ᱥᱤᱨᱡᱚᱱᱤᱭᱟᱹ, ᱟᱢ ᱫᱚ ᱠᱤ ᱞᱟᱡᱟ ᱚᱯᱚᱢᱟᱱ ᱞᱟᱹᱜᱤᱫ ᱛᱮᱜᱮ ᱱᱚᱣᱟ ᱫᱷᱟᱹᱨᱛᱤ ᱯᱩᱨᱤ ᱨᱮᱢ ᱡᱟᱱᱟᱢ ᱞᱤᱫᱤᱧᱟ? ᱫᱷᱟᱹᱨᱛᱤ ᱯᱩᱨᱤ ᱞᱮᱵᱮᱫ ᱥᱟᱶᱛᱮ ᱪᱮᱫᱟᱜ ᱵᱟᱢ ᱜᱚᱡ ᱜᱤᱰᱤ ᱠᱟᱫᱤᱧᱟ? ᱵᱟᱝ, ᱵᱟᱝ, ᱟᱫᱚ ᱵᱟᱹᱧ ᱵᱤᱞᱚᱢᱟ᱾ ᱜᱟᱯᱟ ᱠᱷᱚᱱ ᱜᱮ ᱨᱟᱠᱮᱥ ᱛᱟᱹᱠᱤᱱ ᱯᱟᱸᱡᱟᱧ ᱩᱰᱩᱠᱚᱜᱼᱟ᱾ ᱡᱟᱦᱟᱸ ᱞᱮᱠᱟ ᱠᱟᱛᱮ ᱯᱟᱸᱡᱟ ᱧᱟᱢ ᱛᱮᱜᱮ ᱦᱩᱭᱩᱜ ᱛᱤᱧᱟᱹ᱾ ᱟᱨ ᱵᱟᱝᱠᱷᱟᱱ ᱤᱧᱟᱹᱜ ᱡᱤᱣᱤ ᱨᱮ ᱥᱩᱠ ᱫᱚ ᱵᱟᱹᱱᱩᱜ ᱠᱟᱫ ᱛᱤᱧᱟᱹ᱾ ᱥᱩᱠ ᱫᱚ ᱵᱟᱹᱱᱩᱜ ᱠᱟᱫ ᱛᱤᱧᱟᱹ᱾ ᱟᱭᱢᱟ ᱚᱠᱛᱚ ᱯᱚᱞᱚᱢ ᱮᱱᱟ, ᱟᱨ ᱱᱟᱛᱮ ᱯᱟᱡᱷᱟᱲ ᱤᱧ ᱛᱟᱺᱜᱤ ᱨᱮ ᱢᱮᱱᱟᱭᱟ᱾ ᱦᱟᱯᱮ, ᱩᱥᱟᱹᱨᱟᱧ ᱪᱟᱞᱟᱣ ᱜᱚᱫ ᱞᱮᱱ᱾ ᱥᱟᱨᱱᱟ, ᱦᱟᱯᱮ ᱛᱤᱸᱜᱩ ᱞᱮᱱ ᱢᱮ᱾ ᱫᱤᱱᱟᱹᱢ ᱦᱤᱞᱳᱜ ᱥᱮᱛᱟᱜ ᱛᱚᱨᱟᱢ ᱚᱰᱚᱠᱚᱜ ᱠᱟᱱᱟ, ᱟᱹᱭᱩᱵ ᱛᱮ ᱚᱲᱟᱜ ᱮᱢ ᱨᱩᱣᱟᱹᱲ ᱠᱟᱱᱟ᱾ ᱚᱠᱟ ᱨᱮᱫᱚ ᱪᱮᱫ ᱮᱢ ᱪᱤᱠᱟᱹᱭᱮᱫ ᱛᱮ? ᱟᱨᱮ, ᱚᱠᱟᱨᱮ ᱪᱮᱫ ᱤᱧ ᱪᱤᱠᱟᱹᱭᱟ, ᱵᱟᱹᱧ ᱪᱤᱠᱟᱹᱭᱟ, ᱚᱱᱟ ᱨᱮᱭᱟᱜ ᱠᱚᱭᱯᱷᱚᱛ ᱠᱤ ᱤᱧ ᱟᱢ ᱮᱢᱚᱜ ᱞᱟᱜᱟᱣᱤᱧᱟ? ᱦᱮᱸ, ᱦᱮᱸ, ᱮᱢᱚᱜ ᱦᱩᱭᱩᱜ ᱛᱟᱢᱟ᱾ ᱟᱨᱮ, ᱤᱧᱟᱹᱜ ᱠᱟᱛᱷᱟ ᱵᱟᱢ ᱟᱸᱡᱚᱢ ᱠᱷᱟᱱ ᱫᱚ ᱚᱠᱚᱭᱟᱜ ᱠᱟᱛᱷᱟ ᱫᱚᱢ ᱟᱸᱡᱚᱢᱟ? ᱟᱢᱟᱜ ᱠᱟᱛᱷᱟ ᱡᱩᱫᱤ ᱵᱟᱹᱧ ᱟᱸᱡᱚᱢᱟ, ᱤᱧᱟᱹᱜ ᱫᱚ ᱪᱮᱫ ᱮᱢ ᱪᱤᱠᱟᱹᱭᱟ? ᱥᱟᱨᱱᱟ, ᱵᱟᱲᱟᱭ ᱠᱟᱜ ᱢᱮ, ᱟᱢ ᱫᱚ ᱤᱧ ᱨᱮᱱ ᱦᱚᱲ ᱠᱟᱱᱟᱢ᱾ ᱨᱟᱠᱮᱥ, ᱪᱮᱫ ᱯᱨᱚᱢᱟᱱ ᱢᱮᱱᱟᱜ ᱛᱟᱢᱟ ᱤᱧ ᱫᱚ ᱟᱢ ᱨᱮᱱ ᱦᱚᱲ ᱠᱟᱹᱱᱟᱹᱧ? ᱥᱟᱨᱱᱟ, ᱟᱢ ᱫᱚᱢ ᱦᱤᱲᱤᱧ ᱠᱮᱫᱟ ᱡᱟᱹᱱᱤᱡ ᱟᱞᱟᱝᱟᱜ ᱠᱳᱨᱴ ᱨᱮᱱᱟᱜ ᱵᱟᱯᱞᱟ ᱠᱟᱛᱷᱟ᱾ ᱟᱨ ᱟᱢᱟᱜ ᱪᱮᱫ ᱤᱧ ᱪᱤᱠᱟᱹ ᱫᱟᱲᱮᱭᱟᱜᱼᱟ ᱵᱟᱲᱟᱭᱟᱢ? ᱱᱟᱜᱼᱟᱭ ᱧᱮᱞ ᱢᱮ ᱟᱞᱟᱝᱟᱜ ᱠᱳᱨᱴ ᱢᱮᱨᱮᱡᱽ ᱯᱮᱯᱟᱨ᱾ ᱨᱟᱠᱮᱥ! ᱱᱚᱝᱠᱟᱱ ᱢᱮᱨᱮᱡᱽ ᱯᱮᱯᱟᱨ ᱫᱚ ᱟᱹᱰᱤ ᱟᱭᱢᱟᱧ ᱧᱮᱞ ᱟᱠᱟᱫᱼᱟ᱾ ᱟᱨ ᱟᱢ ᱞᱮᱠᱟ ᱨᱟᱠᱮᱥ ᱥᱟᱶ ᱫᱚ ᱟᱹᱰᱤ ᱫᱷᱟᱣ ᱵᱟᱯᱞᱟ ᱠᱟᱛᱮᱧ ᱰᱤᱵᱳᱨᱥ ᱟᱠᱟᱫ ᱠᱚᱣᱟ᱾ ᱟᱨ ᱱᱚᱣᱟ ᱢᱮᱨᱮᱡᱽ ᱯᱮᱯᱟᱨ ᱫᱚᱧ ᱚᱲᱮᱡ ᱜᱤᱰᱤ ᱠᱟᱜ ᱠᱟᱱᱟ᱾ ᱥᱟᱨᱱᱟ! ᱫᱩ, ᱱᱤᱛᱚᱜ ᱤᱧᱟᱹᱜ ᱪᱮᱫ ᱮᱢ ᱪᱤᱠᱟᱹᱭᱟ? ᱥᱟᱨᱱᱟ, ᱢᱮᱨᱮᱡᱽ ᱯᱮᱯᱟᱨ ᱜᱮ ᱥᱮᱢ ᱚᱲᱮᱡ ᱜᱤᱰᱤᱭᱟ ᱥᱟᱨᱱᱟ, ᱢᱮᱱᱠᱷᱟᱱ ᱟᱢᱟᱜ ᱚᱱᱟ ᱢᱚᱞᱚᱝ ᱦᱚᱨᱚ ᱥᱮ ᱥᱤᱸᱫᱩᱨ ᱫᱚ ᱛᱤᱥ ᱨᱮᱦᱚᱸ ᱵᱟᱢ ᱵᱩᱡᱷᱟᱹᱣ ᱠᱮᱭᱟ ᱥᱟᱨᱱᱟ, ᱛᱤᱥ ᱨᱮᱦᱚᱸ ᱵᱟᱢ ᱵᱩᱡᱷᱟᱹᱣ ᱠᱮᱭᱟ᱾ ᱱᱚᱣᱟ ᱫᱚ ᱟᱛᱳ ᱚᱲᱟᱜ ᱫᱚ ᱵᱟᱝ ᱠᱟᱱᱟ, ᱥᱚᱢᱟᱡᱽ ᱥᱟᱶᱛᱟ ᱨᱮ ᱢᱮᱱᱛᱮ ᱪᱮᱫ ᱜᱮ ᱵᱟᱹᱱᱩᱜᱼᱟ, ᱵᱟᱝ ᱛᱟᱦᱮᱱᱟ ᱞᱮᱸᱜᱟ ᱛᱤ ᱨᱮ ᱢᱮᱲᱦᱮᱫ ᱥᱟᱠᱚᱢ, ᱵᱟᱝ ᱛᱟᱦᱮᱱᱟ ᱢᱚᱞᱚᱝ ᱦᱚᱨᱟ ᱥᱮ ᱥᱤᱸᱫᱩᱨ᱾ ᱢᱤᱫᱴᱤᱡ ᱵᱟᱹᱦᱩᱲᱤᱭᱟᱹᱭ ᱰᱟᱺᱜᱩᱣᱟᱹ ᱨᱩᱣᱟᱹᱲ ᱫᱟᱲᱮᱭᱟᱜᱼᱟ᱾ ᱰᱟᱺᱜᱩᱣᱟᱹ ᱨᱩᱣᱟᱹᱲ ᱫᱟᱲᱮᱭᱟᱜᱼᱟᱭ ᱥᱟᱨᱱᱟ, ᱰᱟᱺᱜᱩᱣᱟᱹ ᱨᱩᱣᱟᱹᱲ ᱫᱟᱲᱮᱭᱟᱜᱼᱟᱭ᱾ ᱢᱮᱱᱠᱷᱟᱱ ᱟᱢᱟᱜ ᱤᱧᱟᱹᱜ ᱫᱩᱞᱟᱹᱲ? ᱫᱩᱞᱟᱹᱲ ᱫᱚ ᱵᱟᱝᱟ ᱨᱟᱠᱮᱥ, ᱱᱟᱦᱟᱜ ᱡᱩᱜᱽ ᱨᱮᱭᱟᱜ ᱢᱚᱰᱟᱨᱱ ᱚᱵᱷᱤᱱᱚᱭ᱾ ᱟᱢᱟᱜ ᱴᱟᱠᱟ ᱨᱮᱭᱟᱜ ᱞᱚᱵᱽ ᱛᱮ ᱫᱩᱞᱟᱹᱲ ᱨᱮᱭᱟᱜ ᱤᱧ ᱚᱵᱷᱤᱱᱚᱭ ᱞᱮᱜᱼᱟ᱾ ᱱᱤᱛᱚᱜ ᱟᱢᱟᱜ 10 ᱞᱟᱠᱷ ᱴᱟᱠᱟ ᱤᱧᱟᱹᱜ LIC account ᱨᱮ᱾ ᱟᱢ ᱫᱚ ᱦᱚᱨ ᱰᱟᱦᱟᱨᱮᱢ ᱧᱮᱞ ᱫᱟᱲᱮᱭᱟᱜᱼᱟ᱾ ᱥᱟᱨᱱᱟ, ᱟᱢᱟᱜ ᱢᱚᱱᱮ ᱫᱚ ᱱᱩᱱᱟᱹᱜ ᱱᱤᱴᱷᱩᱨ ᱛᱟᱢᱟ, ᱱᱩᱱᱟᱹᱜ ᱞᱟᱹᱵᱷᱩᱲᱤᱭᱟᱹ ᱛᱟᱢᱟ᱾ ᱟᱢ ᱫᱚ ᱛᱮᱦᱮᱧ ᱫᱚ ᱩᱱᱟᱹᱜ ᱟᱞᱜᱟ ᱛᱮᱫᱚ ᱵᱟᱹᱧ ᱟᱲᱟᱜ ᱠᱟᱢᱟ ᱥᱟᱨᱱᱟ᱾ ᱛᱮᱦᱮᱧ ᱫᱚ ᱫᱟᱞ ᱫᱟᱞ ᱛᱮᱞᱟᱝ ᱫᱟᱞ ᱜᱚᱡ ᱩᱛᱟᱹᱨ ᱢᱮᱭᱟ᱾ ᱨᱟᱠᱮᱥ! ᱥᱟᱨᱱᱟ, ᱢᱮᱛᱟᱢ ᱠᱟᱹᱱᱟᱹᱧ ᱛᱤ ᱟᱲᱟᱜ ᱠᱟᱹᱛᱤᱧ ᱢᱮ᱾ ᱟᱨ ᱵᱟᱝᱠᱷᱟᱱ ᱠᱳᱨᱴ ᱢᱮᱨᱮᱡᱽ ᱞᱟᱹᱭᱛᱮ ᱛᱷᱟᱱᱟ ᱨᱮ ᱠᱮᱥ᱾ ᱨᱟᱠᱮᱥ! ᱵᱟᱹᱲᱛᱤ ᱟᱞᱚᱢ ᱛᱚᱦᱚᱢᱚᱫᱟ᱾ ᱱᱚᱣᱟ ᱫᱚ ᱤᱧ ᱵᱟᱵᱟᱣᱟᱜ ᱵᱷᱟᱲᱟ ᱚᱲᱟᱜ ᱠᱟᱱᱟ᱾ ᱵᱮᱥ ᱵᱮᱥ ᱛᱤᱧ ᱢᱮᱛᱟᱢ ᱠᱟᱱᱟ, ᱱᱚᱰᱮ ᱠᱷᱚᱡ ᱫᱚ ᱪᱟᱞᱟᱣ ᱡᱚᱝ ᱢᱮ᱾ ᱟᱨ ᱛᱷᱟᱱᱟ ᱨᱮ ᱠᱮᱥ ᱠᱟᱛᱮ ᱟᱢᱟᱜ ᱞᱟᱵᱷ ᱫᱚ ᱵᱟᱹᱱᱩᱜ ᱟᱱ ᱛᱟᱢᱟ᱾ ᱱᱚᱣᱟ ᱥᱟᱫᱷᱤᱱ ᱵᱷᱟᱨᱚᱛ ᱨᱮ ᱛᱤᱨᱞᱟᱹᱣᱟᱜ ᱜᱮ ᱠᱟᱛᱷᱟ ᱵᱟᱛᱟᱜ ᱠᱟᱱᱟ᱾ ᱟᱢᱮᱢ ᱱᱟᱦᱟᱪᱟᱨᱤᱧ ᱠᱟᱱᱟ ᱢᱮᱱᱛᱮ ᱛᱷᱟᱱᱟ ᱨᱤᱧ ᱠᱮᱥᱟ᱾ ᱵᱟᱝᱟ ᱥᱟᱨᱱᱟ, ᱵᱟᱝ᱾ ᱱᱚᱝᱠᱟ ᱫᱚ ᱟᱞᱚᱢ ᱠᱟᱹᱢᱤᱭᱟ ᱥᱟᱨᱱᱟ᱾ ᱤᱧ ᱜᱮ ᱵᱚᱨᱚᱝ ᱟᱢᱟᱜ ᱛᱟᱲᱟᱢ ᱰᱟᱦᱟᱨ ᱨᱮ ᱵᱟᱧᱪᱟᱣ ᱥᱟᱨᱱᱟ᱾ ᱮᱱᱛᱮ ᱨᱮᱦᱚᱸ ᱱᱚᱝᱠᱟ ᱫᱚ ᱟᱞᱚᱢ ᱠᱟᱹᱢᱤᱭᱟ᱾ ᱤᱧ ᱫᱚ ᱤᱧᱟᱹᱜ ᱪᱟᱹᱠᱨᱤ ᱵᱟᱧᱪᱟᱣ ᱠᱷᱟᱹᱛᱤᱨ ᱤᱧᱟᱹᱜ ᱡᱟᱱᱟᱢ ᱫᱤᱥᱚᱢ ᱛᱮ ᱨᱩᱣᱟᱹᱲ ᱪᱟᱞᱟᱜ ᱥᱟᱨᱱᱟ᱾ ᱮᱱᱛᱮ ᱨᱮᱦᱚᱸ ᱥᱟᱨᱱᱟ, ᱱᱚᱝᱠᱟ ᱫᱚ ᱟᱞᱚᱢ ᱠᱟᱹᱢᱤᱭᱟ ᱥᱟᱨᱱᱟ, ᱱᱚᱝᱠᱟ ᱫᱚ ᱟᱞᱚᱢ ᱠᱟᱹᱢᱤᱭᱟ᱾ ᱦᱮᱸ ᱫᱩ ᱪᱟᱞᱟᱜ ᱢᱮ ᱨᱟᱠᱮᱥ, ᱦᱮᱸ ᱫᱩ ᱪᱟᱞᱟᱜ ᱢᱮ᱾ ᱨᱟᱠᱮᱥ ᱡᱩᱫᱤ ᱠᱳᱨᱴ ᱢᱮᱨᱮᱡᱽ ᱤᱫᱤ ᱠᱟᱛᱮ ᱛᱷᱟᱱᱟ ᱯᱩᱞᱤᱥᱟᱹᱧᱟ, ᱛᱟᱦᱞᱮ ᱠᱷᱟᱱ ᱟᱡ ᱦᱚᱧ ᱠᱮᱥᱮᱭᱟ᱾ ᱟᱭᱟᱜ ᱪᱟᱹᱠᱨᱤ ᱴᱟᱠᱟ ᱵᱷᱟᱜᱤᱧ ᱦᱟᱛᱟᱣᱟ᱾ ᱟᱨᱤᱧ ᱞᱟᱹᱭᱟ, ᱤᱧᱟᱹᱜ ᱫᱚ ᱪᱮᱫ ᱮᱢ ᱪᱤᱠᱟᱹᱭᱟ? ᱟᱭᱢᱟ ᱚᱠᱛᱚ ᱯᱚᱞᱚᱢᱮᱱᱟ, ᱟᱨ ᱱᱟᱛᱮ ᱯᱟᱡᱷᱟᱲ ᱤᱧ ᱛᱟᱺᱜᱤ ᱨᱮ ᱢᱮᱱᱟᱭᱟ᱾ ᱦᱟᱯᱮ ᱩᱥᱟᱹᱨᱟᱧ ᱪᱟᱞᱟᱣ ᱞᱮᱱ᱾ ᱨᱟᱠᱮᱥ ᱛᱟᱹᱠᱤᱱᱟᱜ ᱛᱚᱞᱟᱥ ᱦᱟᱛᱟᱣ ᱦᱟᱛᱟᱣ ᱛᱮ ᱱᱚᱣᱟ ᱫᱩᱨᱜᱟᱹᱯᱩᱨ ᱵᱟᱡᱟᱨᱤᱧ ᱥᱮᱴᱮᱨ ᱮᱱᱟ᱾ ᱟᱸᱡᱚᱢ ᱠᱟᱹᱫᱟᱹᱧ ᱫᱩᱨᱜᱟᱹᱯᱩᱨ ᱨᱮᱭᱟᱜ ᱯᱚᱞᱟᱥᱰᱤ ᱨᱮ ᱢᱮᱱᱟᱜ ᱟᱠᱟᱫ ᱠᱤᱱᱟ, ᱟᱨ ᱚᱸᱰᱮ ᱦᱚᱸ ᱡᱩᱫᱤ ᱵᱟᱹᱧ ᱧᱟᱢ ᱠᱤᱱᱟ, ᱛᱟᱦᱚᱞᱮ ᱠᱷᱟᱱ ᱟᱹᱛᱩ ᱚᱲᱟᱜ ᱨᱮ ᱛᱟᱦᱮᱸ ᱨᱮᱭᱟᱜ ᱴᱷᱟᱶ ᱵᱟᱹᱱᱩᱜ ᱟᱠᱟᱫ ᱛᱤᱧᱟᱹ᱾ ᱱᱚᱰᱮ ᱠᱷᱚᱱ ᱯᱚᱞᱟᱥᱰᱤ ᱟᱹᱛᱩ ᱛᱤᱱᱟᱹᱜ ᱥᱟᱺᱜᱤᱧᱟ, ᱚᱱᱟ ᱦᱚᱸ ᱵᱟᱲᱟᱭ ᱵᱟᱹᱱᱩᱜ ᱟᱠᱟᱫ ᱛᱤᱧᱟᱹ᱾ ᱟᱨ ᱵᱷᱟᱲᱟ ᱴᱟᱠᱟ ᱠᱚᱦᱚᱸ ᱪᱟᱵᱟ ᱦᱤᱡᱩᱜ ᱠᱟᱱ ᱛᱤᱧᱟᱹ᱾ ᱩᱱᱤ ᱛᱚ ᱢᱤᱫᱴᱟᱝ ᱵᱟᱹᱵᱩ ᱜᱤᱫᱟᱹᱨ ᱱᱚᱛᱮ ᱜᱮ ᱦᱤᱡᱩᱜ ᱠᱟᱱᱟ, ᱩᱱᱤ ᱜᱤᱧ ᱠᱩᱞᱤᱭᱮᱭᱟ, ᱩᱱᱤ ᱜᱤᱧ ᱠᱩᱞᱤᱭᱮᱭᱟ᱾ ᱯᱮᱲᱟ ᱵᱟᱹᱵᱩ, ᱯᱮᱲᱟ ᱵᱟᱹᱵᱩ, ᱯᱮᱲᱟ ᱵᱟᱹᱵᱩ, ᱯᱮᱲᱟ ᱵᱟᱹᱵᱩ᱾ ᱡᱤᱭᱚᱱ ᱛᱟᱲᱟᱢ ᱦᱚᱨᱮ ᱛᱟᱦᱮᱱ ᱜᱮᱭᱟ ᱛᱳᱲ ᱦᱟᱲᱟ, ᱫᱩᱠ ᱛᱮ ᱡᱚᱨᱚᱜ ᱜᱮᱭᱟ ᱢᱮᱫ ᱠᱷᱚᱱᱟᱝ ᱢᱮᱫ ᱫᱟᱜ, ᱫᱩᱠ ᱛᱮ ᱡᱚᱨᱚᱜ ᱜᱮᱭᱟ ᱢᱮᱫ ᱠᱷᱚᱱᱟᱝ ᱢᱮᱫ ᱫᱟᱜ᱾ ᱞᱟ, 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 ᱞᱟ᱾ ᱢᱟᱥᱮ ᱞᱟᱹᱭ ᱢᱮ ᱵᱟᱵᱟ, ᱟᱢᱟᱜ ᱪᱤᱠᱟᱹᱛᱮ ᱱᱚᱝᱠᱟ ᱫᱚᱥᱟ ᱵᱟᱵᱟ? ᱪᱤᱠᱟᱹᱛᱮ? ᱢᱟᱨᱟᱝ ᱵᱮᱴᱟ, ᱟᱢᱟᱜ ᱛᱚᱞᱟᱥ ᱦᱟᱛᱟᱣ ᱦᱟᱛᱟᱣ ᱛᱮ ᱟᱢᱟᱜ ᱰᱮᱨᱟ ᱴᱷᱟᱶ ᱜᱮ ᱵᱟᱹᱧ ᱧᱟᱢ ᱞᱮᱫᱟ ᱵᱮᱴᱟ᱾ ᱵᱟᱵᱟ᱾ ᱤᱱᱟᱹ ᱛᱟᱭᱚᱢ ᱨᱟᱠᱮᱥ ᱛᱟᱹᱠᱤᱱ ᱞᱟᱹᱭ ᱛᱮ ᱟᱛᱳ ᱦᱚᱲ ᱠᱚ ᱡᱟᱣᱨᱟᱭᱮᱱᱟ᱾ ᱨᱟᱠᱮᱥ ᱛᱟᱹᱠᱤᱱ ᱫᱚ ᱚᱱᱟ ᱢᱟᱲᱟᱝ ᱨᱮ ᱚᱲᱟᱜ ᱠᱷᱚᱱ ᱠᱤᱱ ᱫᱟᱹᱲ ᱟᱠᱟᱫᱟ᱾ ᱵᱟᱵᱟ᱾ ᱟᱛᱳ ᱦᱚᱲᱟᱜ ᱨᱟᱭ, 15,000 ᱴᱟᱠᱟ ᱮᱢᱚᱜ ᱢᱮ, ᱟᱨ ᱵᱟᱝᱠᱷᱟᱱ ᱨᱟᱠᱮᱥ ᱛᱟᱹᱠᱤᱱ ᱯᱟᱸᱡᱟ ᱠᱤᱱ ᱢᱮ᱾ ᱵᱟᱵᱟ᱾ ᱢᱟᱨᱟᱝ ᱵᱮᱴᱟ᱾ ᱵᱟᱵᱟ᱾ 15,000 ᱴᱟᱠᱟ ᱵᱟᱹᱧ ᱮᱢ ᱫᱟᱲᱮ ᱠᱟᱛᱮ ᱯᱟᱡᱷᱟᱲ᱾ ᱵᱟᱵᱟ᱾ ᱟᱛᱳ ᱦᱚᱲ ᱜᱚᱴᱟᱭ ᱚᱰᱚᱠ ᱨᱟᱥᱮᱱ ᱦᱚᱪᱚ ᱠᱟᱫᱤᱧᱟ᱾ ᱵᱟᱵᱟ, ᱨᱟᱠᱮᱥ ᱦᱚᱛᱮᱡ ᱛᱮ ᱟᱛᱳ ᱚᱲᱟᱜ ᱨᱮ ᱛᱟᱦᱮᱸ ᱨᱮᱱᱟᱜ ᱴᱷᱟᱶ ᱵᱟᱹᱱᱩᱜ ᱛᱟᱢᱟ ᱵᱟᱵᱟ᱾ ᱢᱮᱱᱠᱷᱟᱱ ᱵᱟᱵᱟ, ᱛᱮᱦᱮᱧ ᱟᱢ ᱴᱷᱮᱱ ᱠᱩᱠᱞᱤᱧ ᱫᱚᱦᱚᱭᱮᱫᱟ ᱵᱟᱵᱟ, ᱢᱟᱥᱮ ᱥᱟᱹᱨᱤ ᱠᱟᱛᱷᱟ ᱞᱟᱹᱭ ᱢᱮ, ᱤᱧ ᱫᱚ ᱠᱤ ᱟᱢᱤᱡ ᱡᱟᱱᱟᱢ ᱜᱤᱫᱟᱹᱨ ᱵᱟᱝ ᱠᱟᱹᱱᱟᱹᱧ? ᱯᱟᱹᱛᱭᱟᱹᱣ ᱢᱮ ᱢᱟᱨᱟᱝ ᱵᱮᱴᱟ, ᱟᱢ ᱫᱚ ᱤᱧ ᱨᱮᱱ ᱡᱟᱱᱟᱢ ᱜᱤᱫᱽᱨᱟᱹ ᱠᱟᱱᱟᱢ᱾ ᱵᱟᱵᱟ᱾ ᱟᱨ ᱤᱧ ᱫᱚ ᱟᱢ ᱨᱮᱱ ᱡᱟᱱᱟᱢ ᱫᱟᱫᱟ ᱠᱟᱹᱱᱟᱹᱧ᱾ ᱢᱟᱨᱟᱝ ᱵᱮᱴᱟ᱾ ᱵᱟᱵᱟ᱾ 15,000 ᱴᱟᱠᱟ ᱵᱟᱝ ᱵᱚᱱ ᱮᱢ ᱫᱟᱲᱮᱭᱟᱜ ᱠᱷᱟᱱ ᱟᱛᱳ ᱚᱲᱟᱜ ᱨᱮ ᱵᱟᱠᱚ ᱛᱟᱦᱮᱸ ᱦᱚᱪᱚ ᱵᱚᱱᱟ ᱵᱮᱴᱟ᱾ ᱵᱟᱝ ᱵᱟᱵᱟ, ᱵᱟᱝ᱾ ᱱᱚᱣᱟ ᱫᱚ ᱛᱤᱥ ᱵᱟᱹᱧ ᱦᱩᱭ ᱦᱚᱪᱚᱣᱟᱜᱼᱟ ᱵᱟᱵᱟ᱾ ᱢᱟᱨᱟᱝ ᱵᱮᱴᱟ᱾ ᱛᱤᱥ ᱵᱟᱹᱧ ᱦᱩᱭ ᱦᱚᱪᱚᱣᱟᱜᱼᱟ᱾ ᱦᱟᱭ ᱨᱮ ᱠᱷᱮᱨᱣᱟᱞ ᱥᱟᱶᱛᱟ ᱨᱮᱱ ᱵᱤᱪᱟᱹᱨᱤᱭᱟᱹ ᱠᱚ᱾ ᱢᱟᱨᱟᱝ ᱵᱮᱴᱟ᱾ ᱟᱨ ᱛᱤᱢᱤᱱ ᱫᱤᱱ ᱱᱚᱝᱠᱟ ᱠᱟᱛᱮ ᱢᱟᱹᱱᱢᱤ ᱯᱮ ᱨᱚᱰᱚᱡ ᱠᱚᱪᱞᱚᱱ ᱠᱚᱣᱟ? ᱢᱟᱨᱟᱝ ᱵᱮᱴᱟ᱾ ᱵᱟᱵᱟ, ᱱᱚᱣᱟ ᱨᱮᱱᱟᱜ ᱥᱟᱹᱨᱤ ᱵᱤᱪᱟᱹᱨ ᱧᱮᱞ ᱛᱮᱜᱮ ᱞᱟᱜᱟᱣ ᱤᱧᱟᱹ ᱵᱟᱵᱟ᱾ ᱢᱟᱨᱟᱝ ᱵᱮᱴᱟ᱾ ᱧᱮᱞ ᱛᱮᱜᱮ ᱞᱟᱜᱟᱣ ᱤᱧᱟᱹ ᱵᱟᱵᱟ᱾ ᱢᱟᱨᱟᱝ ᱵᱮᱴᱟ᱾ ᱪᱚᱞᱚ, ᱟᱞᱟᱝ ᱫᱚ ᱟᱵᱚ ᱥᱮᱱᱟᱜ ᱵᱟᱥ ᱥᱟᱵ ᱠᱟᱛᱮ ᱟᱛᱳ ᱚᱲᱟᱜ ᱛᱮᱞᱟᱝ ᱨᱩᱣᱟᱹᱲ ᱪᱟᱞᱟᱜᱼᱟ᱾ ᱟᱛᱳ ᱚᱲᱟᱜ ᱛᱮᱞᱟᱝ ᱨᱩᱣᱟᱹᱲ ᱪᱟᱞᱟᱜᱼᱟ᱾ ᱪᱚᱞᱚ, ᱪᱚᱞᱚ᱾ ᱪᱚᱞᱚ ᱞᱟᱝ᱾ ᱵᱟᱵᱟ, ᱫᱟᱫᱟ, ᱟᱵᱮᱱ! ᱦᱚᱯᱚᱱ ᱵᱮᱴᱟ᱾ ᱵᱟᱵᱟ, ᱵᱟᱵᱟ, ᱮ ᱵᱟᱵᱟ, ᱫᱮ, ᱫᱮ, ᱤᱠᱟᱹ ᱠᱟᱹᱧ ᱢᱮ ᱵᱟᱵᱟ, ᱫᱮ, ᱤᱠᱟᱹ ᱠᱟᱹᱧ ᱢᱮ᱾ ᱦᱚᱯᱚᱱ ᱵᱮᱴᱟ᱾ ᱵᱟᱵᱟ, ᱵᱟᱹᱦᱩᱣᱟᱜ ᱠᱟᱛᱷᱟ ᱛᱮ ᱪᱟᱞᱟᱣ ᱠᱟᱛᱮ ᱚᱲᱟᱜ ᱠᱷᱚᱱᱤᱧ ᱪᱤᱨ ᱥᱟᱺᱜᱤᱧ ᱟᱠᱟᱱᱟ ᱵᱟᱵᱟ᱾ ᱦᱚᱯᱚᱱ ᱵᱮᱴᱟ᱾ ᱢᱮᱱᱠᱷᱟᱱ ᱵᱟᱵᱟ, ᱛᱮᱦᱮᱧ ᱫᱚ ᱩᱱᱤ ᱵᱟᱹᱦᱩ ᱜᱮ ᱟᱠᱚ ᱚᱲᱟᱜ ᱠᱷᱚᱱᱮ ᱰᱷᱟᱠᱞᱟᱣ ᱩᱰᱩᱠ ᱠᱟᱫᱤᱧᱟ ᱵᱟᱵᱟ᱾ ᱰᱷᱟᱠᱞᱟᱣ ᱩᱰᱩᱠ ᱠᱟᱫ ᱢᱮᱭᱟ? ᱵᱚᱠᱚᱧ, ᱵᱟᱹᱦᱩ ᱚᱲᱟᱜ ᱠᱷᱚᱱᱮ ᱰᱷᱟᱠᱞᱟᱣ ᱩᱰᱩᱠ ᱠᱟᱫ ᱢᱮᱭᱟ? ᱵᱟᱹᱦᱩᱣᱟᱜ ᱠᱟᱛᱷᱟ ᱛᱮ ᱪᱟᱞᱟᱣ ᱠᱟᱛᱮ ᱟᱹᱰᱤ ᱵᱟᱹᱲᱤᱡ ᱵᱟᱹᱲᱤᱡ ᱠᱟᱛᱷᱟᱭ ᱨᱚᱲ ᱠᱟᱫ ᱢᱮᱭᱟ ᱫᱟᱫᱟ᱾ ᱵᱚᱠᱚᱧ᱾ ᱢᱮᱱᱠᱷᱟᱱ ᱫᱟᱫᱟ, ᱛᱮᱦᱮᱧ ᱦᱩᱫᱤᱥ ᱮᱫᱟ ᱫᱟᱫᱟ, ᱟᱢ ᱫᱚ ᱥᱟᱹᱨᱤ ᱜᱮ ᱵᱚᱠᱚᱧ᱾ ᱢᱟᱭᱟ ᱜᱟᱹᱰᱤ ᱢᱟᱨᱟᱝ ᱫᱟᱫᱟ᱾ ᱵᱚᱠᱚᱧ, ᱵᱚᱠᱚᱧ᱾ ᱢᱟᱨᱟᱝ ᱵᱮᱴᱟ᱾ ᱵᱟᱵᱟ᱾ ᱟᱨ ᱦᱚᱯᱚᱱ ᱵᱮᱴᱟ, ᱥᱟᱹᱨᱤ ᱜᱮ ᱡᱩᱫᱤ ᱢᱟᱹᱱᱢᱤ ᱢᱟᱭᱟᱝ ᱢᱤᱫ ᱛᱟᱦᱮᱱᱟ, ᱡᱤᱣᱤ ᱛᱟᱦᱮᱱ ᱠᱷᱟᱱ ᱢᱤᱫ ᱫᱤᱱ ᱵᱟᱝ ᱢᱤᱫ ᱫᱤᱱ ᱧᱟᱯᱟᱢ ᱨᱩᱣᱟᱹᱲ ᱦᱩᱭᱩᱜ ᱜᱮᱭᱟ ᱵᱮᱴᱟ᱾ ᱵᱟᱵᱟ᱾ ᱦᱚᱯᱚᱱ ᱵᱮᱴᱟ, ᱟᱢᱟᱜ ᱵᱟᱹᱲᱤᱡ ᱠᱟᱹᱢᱤ ᱦᱚᱛᱮᱡ ᱛᱮ 15,000 ᱴᱟᱠᱟ ᱵᱟᱹᱧ ᱮᱢ ᱫᱟᱲᱮ ᱠᱟᱱᱛᱮ ᱯᱟᱡᱷᱟᱲ ᱟᱛᱳ ᱦᱚᱲ ᱛᱮ ᱚᱲᱟᱜ ᱠᱷᱚᱱ ᱰᱷᱟᱠᱞᱟ ᱩᱰᱩᱠ ᱠᱟᱹᱫᱤᱧᱟ ᱵᱮᱴᱟ᱾ ᱪᱮᱫ? ᱯᱟᱡᱷᱟᱲ ᱟᱛᱳ ᱚᱲᱟᱜ ᱠᱷᱚᱱ ᱰᱷᱟᱠᱞᱟ ᱩᱰᱩᱠ ᱠᱟᱫ ᱢᱮᱭᱟ? ᱦᱮᱸ ᱵᱮᱴᱟ᱾ ᱵᱟᱵᱟ, ᱫᱟᱫᱟ, ᱟᱵᱮᱱ ᱫᱚ ᱵᱟᱵᱮᱱ ᱵᱟᱲᱟᱭᱟ, ᱟᱵᱚ ᱟᱛᱳ ᱚᱲᱟᱜ ᱨᱮ ᱡᱮ ᱵᱤᱪᱟᱹᱨ ᱫᱚᱨᱵᱟᱨ ᱟᱞᱚ ᱦᱩᱭᱩᱜᱼᱟ, ᱚᱱᱟ ᱞᱟᱹᱜᱤᱫ ᱛᱮ ᱯᱟᱡᱷᱟᱲ 20,000 ᱴᱟᱠᱟ᱾ 20,000 ᱴᱟᱠᱟ? ᱦᱮᱸ ᱫᱟᱫᱟ, ᱦᱮᱸ᱾ ᱢᱮᱱᱠᱷᱟᱱ ᱵᱟᱵᱟ, ᱚᱱᱟ ᱵᱚᱫᱚᱞ ᱛᱮ ᱟᱵᱮ ᱦᱟᱨᱠᱮᱛ ᱟᱠᱟᱫ ᱢᱮᱭᱟ, ᱟᱵᱮ ᱥᱟᱥᱮᱛ ᱟᱠᱟᱫ ᱢᱮᱭᱟ᱾ ᱵᱟᱝᱟ ᱵᱟᱵᱟ, ᱵᱟᱝ᱾ ᱦᱚᱯᱚᱱ ᱵᱮᱴᱟ᱾ ᱟᱫᱚ ᱢᱤᱫ ᱩᱰᱤᱡ ᱦᱚᱸ ᱛᱤ ᱨᱮ ᱵᱟᱹᱧ ᱛᱟᱦᱮᱱᱟ᱾ ᱦᱚᱯᱚᱱ ᱵᱮᱴᱟ᱾ ᱡᱟᱦᱟᱸ ᱨᱮᱜᱮ ᱩᱱᱤ ᱯᱟᱯᱤ ᱯᱟᱡᱷᱟᱲᱤᱧ ᱧᱟᱢᱮᱭᱟ, ᱚᱸᱰᱮ ᱜᱮ ᱠᱷᱤᱫᱤ ᱠᱷᱤᱫᱤ ᱢᱟ᱾ ᱵᱟᱝᱟ ᱵᱚᱠᱚᱧ᱾ ᱠᱷᱤᱫᱤ ᱠᱷᱤᱫᱤ᱾ ᱵᱟᱝᱟ ᱵᱚᱠᱚᱧ, ᱵᱟᱝ᱾ ᱱᱚᱣᱟ ᱫᱚ ᱵᱟᱹᱲᱤᱡ ᱠᱟᱹᱢᱤ ᱵᱟᱝᱟ ᱫᱟᱫᱟ, ᱵᱟᱝ᱾ ᱡᱟᱦᱟᱸᱭ ᱯᱟᱯᱤ ᱯᱟᱯᱮ ᱠᱟᱹᱢᱤᱭᱟ, ᱩᱱᱤ ᱯᱟᱯᱤ ᱫᱚ ᱠᱩᱲᱟᱹᱭ ᱞᱮᱠᱟᱛᱮ ᱥᱟᱥᱮᱛ ᱮᱢᱟ ᱛᱮᱜᱮ ᱞᱟᱜᱟᱜᱼᱟ ᱫᱟᱫᱟ᱾ ᱵᱟᱝ᱾ ᱥᱟᱥᱮᱛ ᱮᱢᱟ᱾ ᱵᱟᱝᱟ ᱵᱚᱠᱚᱧ᱾ ᱵᱟᱵᱟ, ᱵᱟᱵᱟ, ᱪᱚᱞᱚ ᱟᱞᱟᱝ ᱩᱱᱤ ᱯᱤᱪᱷᱮ ᱨᱮᱞᱟᱝ ᱛᱟᱦᱮᱱᱟ, ᱟᱨ ᱵᱟᱝᱠᱷᱟᱱ ᱪᱮᱫ ᱪᱚᱝ ᱦᱩᱭᱩᱜ, ᱵᱟᱝ ᱪᱚᱝ ᱞᱟᱹᱭᱚᱜᱚᱜᱼᱟ᱾ ᱦᱮᱸ ᱵᱮᱴᱟ᱾ ᱵᱟᱝ ᱪᱚᱝ ᱞᱟᱹᱭᱚᱜᱚᱜᱼᱟ᱾ ᱦᱮᱸ, ᱪᱚᱞᱚ, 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 ᱪᱚᱞᱚ᱾ ᱯᱟᱡᱷᱟᱲ, ᱟᱯᱮ ᱥᱮᱱᱟᱜ ᱜᱟᱹᱰᱤ ᱠᱚᱭᱚᱜ ᱠᱚᱭᱚᱜ ᱛᱮ ᱟᱭᱢᱟ ᱚᱠᱛᱚ ᱯᱚᱞᱚᱢ ᱮᱱᱟ, ᱚᱱᱟᱛᱮ ᱟᱢ ᱴᱷᱮᱱ ᱥᱮᱴᱮᱨᱚᱜ ᱛᱮ ᱠᱟᱹᱴᱤᱡ ᱤᱧ ᱵᱤᱞᱚᱢ ᱜᱚᱫ ᱮᱱᱟ᱾ ᱵᱤᱞᱚᱢ ᱨᱮᱱᱟᱜ ᱠᱟᱛᱷᱟ ᱜᱮ ᱥᱟᱨᱱᱟ, ᱪᱮᱫᱟᱜ ᱥᱮ ᱛᱮᱦᱮᱧ ᱫᱚ ᱯᱟᱨᱴᱤ ᱨᱮᱱᱟᱜ ᱢᱤᱴᱤᱝ ᱢᱮᱱᱟᱜ ᱛᱚ, ᱟᱨ ᱱᱚᱜᱼᱚᱭ ᱜᱟᱹᱰᱤ ᱠᱚ ᱠᱚᱢ ᱥᱟᱺᱦᱤᱡ ᱦᱤᱡᱩᱜ ᱥᱮᱱᱚᱜ ᱠᱟᱱᱟ, ᱟᱨ ᱤᱧ ᱦᱚᱸ ᱱᱚᱜᱼᱚᱭ ᱥᱟᱹᱛ ᱥᱟᱯᱲᱟᱣ ᱠᱟᱛᱮ ᱜᱤᱧ ᱩᱰᱩᱠ ᱠᱟᱱᱟ᱾ ᱥᱟᱹᱨᱤ ᱜᱮ ᱥᱟᱨᱱᱟ, ᱛᱮᱦᱮᱧ ᱫᱚ ᱟᱹᱰᱤ ᱢᱚᱡᱮᱢ ᱧᱮᱞᱚᱜ ᱠᱟᱱᱟ᱾ ᱟᱢᱟᱜ ᱚᱱᱟ ᱵᱚᱸᱜᱟ ᱢᱚᱦᱟ ᱨᱩᱯ ᱤᱧᱟᱹᱜ ᱢᱮᱫ ᱨᱮ ᱡᱷᱟᱞᱠᱟᱜ ᱠᱟᱱᱟ᱾ ᱟᱢᱟᱜ ᱥᱟᱡᱟᱣ ᱥᱟᱯᱲᱟᱣ ᱤᱧᱟᱹᱜ ᱢᱚᱱᱮᱭ ᱵᱟᱡᱟᱣ, ᱟᱢᱟᱜ ᱢᱚᱱᱮ ᱵᱟᱜᱟᱱ ᱨᱮ ᱤᱧᱟᱹᱜ ᱢᱚᱱᱮ ᱴᱷᱟᱶ ᱮ ᱯᱟᱸᱡᱟᱭ᱾ ᱵᱤᱨ ᱵᱩᱨᱩ ᱫᱟᱨᱮ ᱱᱟᱹᱲᱤ ᱪᱮᱬᱮᱭᱟᱜ ᱨᱟᱜ ᱛᱮ ᱟᱸᱫᱳᱲᱚᱜᱼᱟ᱾ ᱤᱧᱟᱹᱜ ᱱᱚᱣᱟ ᱢᱚᱱᱮ ᱡᱤᱣᱤ ᱟᱢ ᱵᱟᱝ ᱛᱮ ᱨᱚᱫᱷᱚᱱᱚᱜᱼᱟ᱾ ᱫᱩᱠ ᱛᱮ ᱚᱱᱛᱚᱨ ᱥᱟᱹᱲᱤᱢ ᱞᱚ ᱛᱚᱨᱚᱡᱚᱜᱼᱟ᱾ ᱟᱢᱟᱜ ᱥᱤᱵᱤᱞ ᱨᱚᱲ ᱛᱮ ᱡᱤᱣᱤ ᱞᱟᱲᱮᱡᱚᱜᱼᱟ᱾ ᱥᱟᱹᱨᱤ ᱜᱮ ᱯᱟᱡᱷᱟᱲ, ᱟᱢᱟᱜ ᱫᱩᱞᱟᱹᱲ ᱫᱚ ᱵᱟᱝ ᱦᱮᱢᱟᱞ ᱩᱢᱩᱞ ᱠᱷᱚᱱ ᱦᱚᱸ ᱡᱤᱭᱟᱹᱲᱟ᱾ ᱮᱭ ᱯᱟᱡᱷᱟᱲ, ᱢᱟᱥᱮ ᱢᱤᱫ ᱫᱷᱟᱣ ᱞᱟᱸᱫᱟᱭ ᱢᱮ᱾ ᱰᱟᱨᱞᱤᱝ᱾ ᱟᱨᱮ ᱢᱟᱥᱮ ᱢᱤᱫ ᱫᱷᱟᱣ ᱞᱟᱸᱫᱟᱭ ᱢᱮ᱾ ᱞᱟᱸᱫᱟᱭ ᱢᱮ ᱢᱟ ᱞᱟᱸᱫᱟᱭ ᱢᱮ, ᱢᱩᱞᱩᱡ ᱢᱟᱪᱷᱟ ᱞᱟᱸᱫᱟᱭ ᱢᱮ, ᱞᱟᱸᱫᱟᱭ ᱢᱮ ᱢᱟ ᱞᱟᱸᱫᱟᱭ ᱢᱮ, ᱢᱩᱞᱩᱡ ᱢᱟᱪᱷᱟ ᱞᱟᱸᱫᱟᱭ ᱢᱮ᱾ ᱞᱩᱠᱟ ᱧᱟᱯᱟᱢ ᱠᱟᱛᱮ ᱥᱟᱢᱟᱝ ᱨᱮ ᱢᱤᱫ ᱫᱷᱟᱣ ᱞᱟᱸᱫᱟᱭ ᱢᱮ᱾ ᱞᱩᱠᱟ ᱧᱟᱯᱟᱢ ᱠᱟᱛᱮ ᱥᱟᱢᱟᱝ ᱨᱮ ᱢᱤᱫ ᱫᱷᱟᱣ ᱞᱟᱸᱫᱟᱭ ᱢᱮ᱾ ᱟᱢᱟᱝ ᱥᱮ ᱚᱠᱛᱚ ᱯᱚᱞᱚᱢ ᱮᱱᱟ᱾ ᱚᱸᱰᱮ ᱯᱟᱨᱴᱤ ᱨᱮᱱᱟᱜ ᱢᱤᱴᱤᱝ ᱨᱮ ᱥᱮᱴᱮᱨᱚᱜ ᱦᱩᱭᱩᱜ ᱛᱤᱧᱟᱹ᱾ ᱫᱩ ᱟᱢ ᱠᱷᱟᱱ ᱫᱚ ᱩᱥᱟᱹᱨᱟ ᱚᱲᱟᱜ ᱛᱮ ᱨᱩᱣᱟᱹᱲ ᱪᱟᱞᱟᱣ ᱜᱚᱫᱚᱜ ᱢᱮ, ᱦᱳᱭ ᱥᱮ? ᱵᱟᱡᱷᱟᱱ, ᱟᱞᱮ ᱚᱲᱟᱜ ᱨᱩᱣᱟᱹᱲ ᱪᱟᱞᱟᱜ ᱨᱮᱭᱟᱜ ᱰᱟᱦᱟᱨ ᱫᱚ ᱵᱟᱹᱱᱩᱜ ᱟᱠᱟᱫ ᱛᱤᱧᱟ᱾ ᱤᱧ ᱵᱟᱵᱟ ᱥᱟᱶ ᱠᱟᱹᱭᱡᱟᱹ ᱠᱷᱟᱹᱯᱟᱹᱨᱤ ᱠᱟᱛᱮ ᱟᱢ ᱥᱚᱸᱜᱮ ᱜᱷᱟᱨᱚᱸᱡᱽ ᱵᱮᱱᱟᱣ ᱞᱟᱹᱜᱤᱫ ᱥᱟᱹᱛ ᱥᱟᱯᱲᱟᱣ ᱠᱟᱛᱮ ᱥᱟᱹᱛ ᱥᱟᱯᱲᱟᱣ ᱠᱟᱛᱮ ᱦᱮᱡ ᱟᱠᱟᱱ ᱨᱮᱦᱚᱸ ᱥᱟᱨᱱᱟ, ᱛᱮᱦᱮᱧ ᱫᱚ ᱟᱢᱟᱜ ᱠᱟᱛᱷᱟ ᱨᱮᱱᱟᱜ ᱜᱚᱱᱚᱝ ᱵᱟᱹᱧ ᱮᱢ ᱫᱟᱲᱮᱭᱟᱜ ᱠᱟᱱᱟ᱾ ᱪᱮᱫᱟᱜ ᱥᱮ ᱯᱟᱨᱴᱤ ᱨᱮᱱᱟᱜ ᱢᱤᱴᱤᱝ ᱨᱮ ᱥᱮᱞᱮᱫᱚᱜ ᱛᱮᱜᱮ ᱦᱩᱭᱩᱜ ᱛᱤᱧᱟ᱾ ᱟᱪᱪᱷᱟ᱾ ᱯᱩᱨᱟᱹ ᱪᱟᱞᱟᱜ ᱛᱮᱜᱮ ᱦᱩᱭᱩᱜ ᱛᱟᱢᱟ᱾ ᱦᱮᱸ, ᱡᱟᱦᱟᱸ ᱫᱩᱣᱟᱹᱨ ᱜᱚᱸᱰᱟᱨ ᱞᱮᱵᱮᱫ ᱯᱟᱨᱚᱢ ᱟᱠᱟᱫᱟ, ᱤᱧ ᱵᱟᱵᱟᱣᱟᱜ ᱠᱟᱛᱷᱟ ᱵᱟᱹᱧ ᱟᱸᱡᱚᱢ ᱟᱠᱟᱫᱟ᱾ ᱚᱠᱟ ᱟᱥᱛᱮ ᱚᱱᱟ ᱚᱲᱟᱜ ᱤᱧ ᱨᱩᱣᱟᱹᱲ ᱪᱟᱞᱟᱜ? ᱚᱱᱟ ᱵᱮᱜᱚᱨ ᱫᱩᱞᱟᱹᱲ ᱥᱟᱹᱜᱟᱹᱭ ᱛᱟᱦᱮᱱ ᱛᱩᱞᱩᱡ ᱢᱤᱫᱴᱮᱱ ᱢᱟᱹᱱᱢᱤ ᱫᱩᱠ ᱫᱟᱨᱟ ᱨᱮ ᱩᱠᱩᱞ ᱰᱩᱵᱩᱞᱚᱜ ᱠᱟᱱᱟ᱾ ᱩᱱᱤ ᱚᱣᱟᱨ ᱨᱟᱠᱟᱵ ᱜᱮᱛᱚ ᱫᱩᱞᱟᱹᱲᱤᱭᱟᱹᱣᱟᱜ ᱠᱟᱹᱢᱤ ᱠᱟᱱᱟ᱾ ᱥᱟᱨᱱᱟ, ᱠᱟᱹᱢᱤ ᱠᱟᱱ ᱜᱮᱭᱟ, ᱢᱮᱱᱠᱷᱟᱱ ᱟᱢᱟᱜ ᱫᱚ ᱠᱤ ᱵᱟᱲᱟᱭ ᱵᱟᱹᱱᱩᱜ ᱠᱟᱫᱟ, ᱨᱚᱦᱚᱲ ᱜᱟᱲ ᱨᱮ ᱢᱟᱹᱱᱢᱤ ᱫᱚ ᱛᱤᱥ ᱦᱚᱸ ᱵᱟᱝᱠᱚ ᱰᱩᱵᱩᱡᱚᱜᱼᱟ᱾ ᱚᱱᱟ ᱵᱮᱜᱚᱨ ᱮᱱᱟᱝ ᱠᱷᱚᱱᱤᱧ ᱢᱮᱛᱟᱫ ᱢᱮᱭᱟ, ᱤᱧ ᱫᱚ ᱯᱟᱨᱴᱤ ᱨᱮᱱᱟᱜ ᱢᱤᱴᱤᱝ ᱢᱮᱱᱟᱜ ᱛᱤᱧᱟ, ᱚᱸᱰᱮ ᱪᱟᱞᱟᱜ ᱦᱩᱭᱩᱜ ᱛᱤᱧᱟ᱾ ᱟᱨ ᱟᱢᱟᱜ ᱠᱟᱛᱷᱟ ᱛᱤᱧ ᱪᱟᱞᱟᱣ ᱞᱮᱱᱠᱷᱟᱱ ᱯᱟᱨᱴᱤ ᱨᱮᱱᱟᱜ ᱧᱩᱛᱩᱢ ᱠᱷᱚᱱ ᱠᱚ ᱤᱧᱟᱹᱜ ᱧᱩᱛᱩᱢ ᱫᱚᱠᱚ ᱜᱮᱫ ᱠᱟᱛᱤᱧᱟ᱾ ᱤᱧ ᱫᱩᱧ ᱪᱟᱞᱟᱜ ᱠᱟᱱ ᱨᱮ ᱥᱮᱴᱮᱨ ᱦᱩᱭᱩᱜ ᱛᱤᱧᱟ᱾ ᱚᱠᱟᱢ ᱪᱟᱞᱟᱜ ᱠᱟᱱᱟ? ᱚᱱᱟ ᱟᱞᱜᱟ ᱛᱮᱫᱚ ᱮᱭ, ᱮᱭ, ᱮᱭ᱾ ᱵᱟᱹᱧ ᱟᱲᱟᱜ ᱜᱚᱫ ᱠᱟᱢᱟ᱾ ᱵᱮᱥ ᱵᱮᱥ ᱛᱤᱧ ᱢᱮᱛᱟᱢ ᱠᱟᱱᱟ, ᱱᱚᱰᱮ ᱠᱷᱚᱱ ᱟᱯᱮ ᱚᱲᱟᱜ ᱛᱮᱢ ᱤᱫᱤᱧ ᱥᱟᱨᱱᱟ! ᱵᱮᱥ ᱵᱮᱥ ᱛᱮ ᱠᱷᱟᱱ ᱵᱷᱟᱹᱜᱤ, ᱟᱨ ᱵᱟᱝᱠᱷᱟᱱ ᱵᱟᱲᱟᱭ ᱠᱟᱜ ᱢᱮ, ᱟᱭᱟᱝ ᱢᱤᱭᱟᱜ ᱪᱩᱯᱤ ᱨᱮᱢ ᱞᱮᱵᱮᱫ ᱞᱮᱱᱠᱷᱟᱱ ᱵᱤᱥ ᱰᱟᱴᱟ ᱫᱚ ᱨᱚᱪᱚᱫ ᱮᱢ ᱠᱮᱭᱟ᱾ ᱟᱪᱷᱟᱲ! ᱟᱢ ᱦᱚᱸ ᱵᱟᱢ ᱵᱟᱲᱟᱭᱟ, ᱤᱧᱟᱹᱜ ᱨᱟᱹᱜᱤ ᱫᱚ ᱠᱷᱮᱯᱟ ᱥᱮᱛᱟ ᱠᱷᱚᱱ ᱦᱚᱸ ᱡᱟᱹᱥᱛᱤ ᱜᱮᱭᱟ᱾ ᱵᱮᱥ ᱵᱮᱥ ᱛᱤᱧ ᱢᱮᱛᱟᱢ ᱠᱟᱱᱟ, ᱱᱚᱰᱮ ᱠᱷᱚᱱ ᱟᱯᱮ ᱚᱲᱟᱜ ᱛᱮᱢ ᱤᱫᱤᱧ ᱠᱟᱱᱟ ᱥᱮ ᱵᱟᱝ? ᱥᱟᱨᱱᱟ, ᱢᱮᱛᱟᱢ ᱠᱟᱹᱱᱟᱹᱧ ᱱᱚᱰᱮ ᱠᱷᱚᱱ ᱪᱟᱞᱟᱣ ᱜᱚᱫᱚᱜ ᱢᱮ, ᱟᱨ ᱵᱟᱝᱠᱷᱟᱱ ᱵᱟᱲᱟᱭ ᱠᱟᱜ ᱢᱮ, ᱟᱢᱟᱜ ᱫᱚ ᱜᱩᱡᱩᱜ ᱫᱤᱱ ᱥᱮᱴᱮᱨ ᱟᱠᱟᱱᱟ᱾ ᱟᱢ ᱫᱚ ᱛᱮᱦᱮᱧ ᱞᱤᱸᱜᱚᱫ ᱜᱚᱡ ᱠᱟᱛᱮ ᱚᱱᱟ ᱵᱩᱨᱩ ᱥᱚᱸᱜᱷᱟ ᱨᱤᱧ ᱪᱟᱯᱟᱫ ᱜᱤᱰᱤ ᱠᱟᱢᱟ᱾ ᱟᱪᱷᱟᱭ! ᱮ ᱥᱟᱨᱱᱟ ᱜᱚᱡᱮ ᱢᱟᱲᱟᱝ ᱟᱢ ᱫᱚ ᱱᱚᱣᱟ ᱛᱟᱲᱣᱟᱨ ᱛᱮᱜᱮ ᱞᱟᱝ ᱢᱟᱜ ᱜᱚᱡ ᱢᱮᱭᱟ᱾ ᱮᱭᱟ ᱯᱟᱯᱤ, ᱟᱛᱳ ᱚᱲᱟᱜ ᱨᱮ ᱤᱧᱟᱹᱜ ᱵᱤᱪᱟᱹᱨ ᱫᱚᱨᱵᱟᱨ ᱟᱞᱚ ᱦᱩᱭᱩᱜ ᱢᱟ, ᱚᱱᱟ ᱞᱟᱹᱜᱤᱫ ᱛᱮ 20,000 ᱴᱟᱠᱟᱧ ᱮᱢ ᱟᱠᱟᱫᱟ᱾ ᱢᱮᱱᱠᱷᱟᱱ ᱚᱱᱟ ᱵᱚᱫᱚᱞ ᱛᱮ ᱤᱧ ᱵᱟᱵᱟᱢ ᱦᱟᱨᱠᱮᱛ ᱟᱠᱟᱫᱮᱭᱟ, ᱤᱧ ᱵᱟᱵᱟᱢ ᱥᱟᱥᱮᱛ ᱟᱠᱟᱫᱮᱭᱟ᱾ ᱦᱮᱸᱭᱟ, ᱟᱢ ᱫᱚ ᱡᱤᱣᱤ ᱛᱮᱫᱚ ᱵᱟᱞᱟᱝ ᱫᱚᱦᱚ ᱢᱮᱭᱟ᱾ ᱨᱟᱠᱮᱥ, ᱮᱭ, ᱟᱢ ᱫᱚ ᱛᱮᱦᱮᱧ ᱫᱚ ᱮᱭ, ᱨᱟᱠᱮᱥ, ᱮᱭ, ᱮᱭ, ᱨᱟᱠᱮᱥ ᱫᱟ, ᱯᱟᱡᱷᱟᱲ ᱫᱚᱞᱟᱝ ᱢᱟᱜ ᱜᱚᱡᱮᱭᱟ, ᱯᱟᱡᱷᱟᱲ ᱫᱚ ᱥᱟᱨ ᱛᱮᱜᱮ ᱛᱩᱧ ᱜᱚᱡᱮᱭᱟ᱾ ᱯᱟᱡᱷᱟᱲ, ᱟᱢᱟᱜ ᱠᱟᱛᱷᱟ ᱛᱮ ᱪᱟᱞᱟᱣ ᱠᱟᱛᱮ ᱥᱟᱱᱟᱢ ᱞᱮᱠᱟᱱᱟᱜ ᱵᱟᱹᱲᱤᱡ ᱵᱟᱹᱲᱤᱡ ᱠᱟᱹᱢᱤ ᱟᱫᱚ ᱵᱟᱹᱧ ᱠᱚᱨᱟᱣᱟ᱾ ᱤᱧ ᱱᱚᱣᱟ ᱴᱤᱭᱩᱢᱟᱨ ᱚᱯᱟᱨᱮᱥᱚᱱ ᱞᱟᱹᱜᱤᱫ ᱛᱮ ᱟᱯᱮ ᱚᱲᱟᱜ ᱴᱟᱠᱟ ᱠᱚᱠᱚᱭ ᱤᱧ ᱪᱟᱞᱟᱣ ᱞᱮᱱᱟ᱾ ᱴᱟᱠᱟ ᱮᱢᱚᱜ ᱵᱚᱫᱚᱞ ᱛᱮ ᱟᱯᱮ ᱚᱲᱟᱜ ᱠᱷᱚᱱ ᱰᱷᱟᱠᱞᱟ ᱩᱰᱩᱠ ᱠᱟᱫᱤᱧᱟ᱾ ᱟᱫᱚ ᱵᱟᱹᱧ ᱰᱷᱟᱠᱞᱟ ᱩᱰᱩᱠ ᱠᱟᱢᱟ᱾ ᱯᱟᱡᱷᱟᱲ ᱫᱚ ᱱᱚᱣᱟ ᱥᱟᱨ ᱛᱮᱜᱮ ᱛᱩᱧ ᱜᱚᱡ ᱠᱟᱛᱮ ᱵᱟᱭ ᱨᱤᱱᱤᱧ ᱦᱟᱛᱟᱣᱟ᱾ ᱮᱭ ᱞᱚᱸᱰᱤᱭᱟ, ᱮᱭ᱾ ᱟᱢ ᱫᱚ ᱛᱩᱧ ᱜᱚᱡ ᱢᱮᱭᱟ᱾ ᱵᱟᱝ ᱮ ᱞᱚᱸᱰᱤᱭᱟ, ᱵᱟᱝ᱾ ᱯᱟᱡᱷᱟᱲ ᱫᱚ ᱟᱞᱚᱢ ᱛᱩᱧᱮᱭᱟ᱾ ᱯᱟᱡᱷᱟᱲ ᱫᱚ ᱱᱚᱣᱟ ᱛᱟᱲᱣᱟᱨᱤ ᱛᱮᱜᱮᱧ ᱢᱟᱜ ᱜᱚᱡᱮᱭᱟ᱾ ᱨᱟᱠᱮᱥ! ᱯᱟᱡᱷᱟᱲ ᱟᱹᱣᱨᱤ ᱢᱟᱜ ᱜᱚᱡᱮ ᱢᱟᱲᱟᱝ ᱨᱮᱜᱮ ᱟᱢ ᱫᱩᱧ ᱮᱨᱮᱥᱴ ᱢᱮᱭᱟ᱾ ᱥᱟᱨ, ᱟᱢ ᱱᱚᱰᱮ? ᱟᱨ ᱤᱧᱟᱹᱜ ᱠᱟᱹᱭ ᱫᱚ ᱪᱮᱫ? ᱚᱱᱟᱛᱮ ᱤᱧᱮᱢ ᱮᱨᱮᱥᱴ ᱞᱟᱹᱜᱤᱫ? ᱵᱟᱲᱟᱭᱟᱢ ᱯᱟᱡᱷᱟᱲ ᱪᱮᱫ ᱮ ᱪᱤᱠᱟᱹᱣ ᱠᱟᱫᱟ ᱢᱮᱱᱛᱮ? ᱨᱟᱠᱮᱥ! ᱩᱱᱟᱹᱜ ᱠᱟᱛᱷᱟ ᱵᱟᱲᱟᱭ ᱨᱮᱱᱟᱜ ᱞᱟᱹᱠᱛᱤ ᱵᱟᱹᱱᱩᱜ ᱟᱱ ᱛᱤᱧᱟᱹ᱾ ᱟᱢ ᱥᱟᱨᱱᱟᱢ ᱱᱟᱦᱟᱪᱟᱨ ᱠᱟᱫᱮᱭᱟ, ᱚᱱᱟ ᱞᱟᱹᱭᱛᱮ ᱛᱷᱟᱱᱟ ᱨᱮ ᱠᱮᱥ ᱢᱮᱱᱟᱜ ᱟᱠᱟᱫ ᱛᱟᱢᱟ᱾ ᱚᱱᱟᱛᱮ ᱛᱮᱦᱮᱧ ᱟᱢ ᱮᱨᱮᱥᱴ ᱤᱧ ᱵᱟᱫᱽᱫᱷᱚ ᱠᱟᱱᱟ᱾ ᱦᱟᱯᱮ ᱤᱱᱥᱯᱮᱠᱴᱚᱨ ᱥᱟᱦᱮᱵ, ᱥᱟᱹᱨᱤᱜᱮ, ᱥᱟᱹᱨᱤᱜᱮ ᱛᱮᱦᱮᱧ ᱟᱹᱱᱤᱧ ᱩᱭᱦᱟᱹᱨ ᱮᱫᱟ, ᱥᱟᱱᱛᱟᱲ ᱥᱟᱶᱛᱟ ᱨᱮᱱᱟᱜ ᱨᱟᱹᱭ ᱨᱤᱛᱤ ᱟᱹᱰᱤ ᱜᱮ ᱥᱚᱨᱮᱥᱟ᱾ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱟᱹᱰᱤ ᱜᱮ ᱠᱮᱴᱮᱡᱟ᱾ ᱥᱟᱹᱨᱤᱜᱮ ᱡᱩᱫᱤ ᱥᱟᱨᱱᱟᱧ ᱱᱟᱦᱟᱪᱟᱨ ᱠᱟᱫᱮᱭᱟ, ᱮᱱᱠᱷᱟᱱ ᱛᱷᱟᱱᱟ ᱨᱮᱫᱚ ᱪᱮᱫᱟᱜ, ᱠᱳᱨᱴ ᱨᱮᱫᱚ ᱪᱮᱫᱟᱜ, ᱟᱛᱳ ᱥᱳᱞᱳ ᱟᱱᱟ ᱴᱷᱮᱱ ᱵᱟᱞᱮ ᱥᱚᱫᱚᱨ ᱫᱟᱲᱮᱭᱟᱜᱼᱟ᱾ ᱨᱟᱠᱮᱥ! ᱯᱟᱨᱞᱟᱢᱮᱱᱴ ᱥᱚᱝᱵᱤᱫᱷᱟᱱ ᱨᱮᱱᱟᱜ ᱟᱹᱭᱤᱱ ᱞᱮᱠᱟᱛᱮ ᱫᱚ ᱥᱟᱱᱛᱟᱲᱟᱜ ᱚᱠᱟ ᱟᱹᱱ ᱟᱹᱨᱤ ᱥᱮ ᱞᱟᱹᱭ ᱞᱟᱠᱪᱟᱨ ᱢᱟᱹᱡᱷᱤ ᱯᱟᱨᱜᱟᱱᱟ ᱢᱮᱱᱛᱮ ᱪᱮᱫ ᱜᱮ ᱵᱟᱹᱱᱩᱜᱼᱟ᱾ ᱵᱟᱹᱱᱩᱜᱼᱟ ᱫᱚ ᱵᱟᱝ ᱤᱱᱥᱯᱮᱠᱴᱚᱨ ᱥᱟᱦᱮᱵ, ᱥᱟᱱᱟᱢᱟᱜ ᱜᱮ ᱢᱮᱱᱟᱜᱼᱟ᱾ ᱵᱷᱟᱨᱚᱛ ᱫᱤᱥᱚᱢ ᱨᱮ ᱟᱹᱱ ᱟᱹᱨᱤ ᱟᱹᱣᱨᱤ ᱵᱮᱱᱟᱣ ᱢᱟᱲᱟᱝ ᱥᱟᱱᱛᱟᱲ ᱟᱹᱱ ᱟᱹᱨᱤ ᱵᱮᱱᱟᱣ ᱠᱟᱱᱟ᱾ ᱵᱮᱱᱟᱣ ᱠᱟᱱᱟ ᱠᱚ ᱢᱟᱹᱡᱷᱤ ᱜᱚᱰᱮᱛ, ᱢᱟᱹᱡᱷᱤ ᱯᱟᱨᱜᱟᱱᱟ᱾ ᱢᱮᱱᱠᱷᱟᱱ ᱥᱮᱨᱣᱟ ᱯᱨᱚᱥᱟᱥᱚᱱ ᱨᱮᱱᱟᱜ ᱟᱹᱭᱤᱱ ᱞᱮᱠᱟᱛᱮ ᱫᱚ ᱛᱮᱦᱮᱧ ᱨᱟᱠᱮᱥ ᱮᱨᱮᱥᱴ ᱛᱮᱜᱮ ᱦᱩᱭᱩᱜ ᱛᱤᱧᱟ᱾ ᱤᱱᱥᱯᱮᱠᱴᱚᱨ ᱥᱟᱦᱮᱵ, ᱟᱢ ᱫᱚ ᱥᱟᱱᱛᱟᱲ ᱯᱩᱞᱤᱥ ᱠᱟᱱᱟᱢ, ᱥᱟᱱᱛᱟᱲ ᱟᱹᱱ ᱟᱹᱨᱤ ᱥᱟᱱᱟᱢᱟᱜ ᱜᱮᱢ ᱵᱟᱲᱟᱭᱟ᱾ ᱨᱟᱠᱮᱥ ᱡᱩᱫᱤ ᱮᱨᱮᱥᱴ ᱛᱮᱜᱮ ᱦᱩᱭᱩᱜ ᱛᱟᱢᱟ, ᱛᱚᱵᱮ ᱠᱷᱟᱱ ᱱᱤᱢ ᱫᱟᱜ ᱢᱟᱹᱰᱤ ᱧᱩ ᱠᱷᱚᱱ ᱮᱛᱚᱦᱚᱵ ᱠᱟᱛᱮ ᱥᱟᱱᱟᱢ ᱥᱟᱶᱛᱟ ᱨᱮᱱᱟᱜ ᱵᱤᱪᱟᱹᱨ ᱟᱪᱟᱨ ᱛᱷᱟᱱᱟ ᱨᱮᱜᱮ ᱦᱩᱭᱩᱜ ᱢᱟ, ᱡᱟᱦᱟᱸ ᱨᱮᱫᱚ ᱵᱟᱝ ᱠᱚ ᱛᱟᱦᱮᱱᱟ ᱢᱟᱹᱡᱷᱤ ᱜᱚᱰᱮᱛ, ᱢᱟᱹᱡᱷᱤ ᱯᱟᱨᱜᱟᱱᱟ᱾ ᱟᱢ ᱴᱷᱮᱱ ᱟᱨ ᱪᱮᱫ ᱯᱨᱚᱢᱟᱱ ᱢᱮᱱᱟᱜᱼᱟ ᱨᱟᱠᱮᱥ ᱥᱟᱹᱨᱤᱜᱮ ᱥᱟᱨᱱᱟᱭ ᱱᱟᱦᱟᱪᱟᱨ ᱟᱠᱟᱫᱮᱭᱟ ᱢᱮᱱᱛᱮ? ᱵᱟᱝᱟ ᱥᱟᱨ, ᱨᱟᱠᱮᱥ ᱫᱚ ᱤᱧ ᱫᱚ ᱵᱟᱭ ᱱᱟᱦᱟᱪᱟᱨ ᱟᱠᱟᱫᱤᱧᱟ᱾ ᱤᱧᱟᱜ ᱱᱚᱣᱟ ᱠᱚᱭᱟ ᱠᱚᱪᱮᱫ ᱢᱚᱱᱮ ᱠᱷᱟᱹᱛᱤᱨ ᱨᱟᱠᱮᱥ ᱟᱜ ᱴᱟᱠᱟ ᱵᱷᱟᱜᱮ ᱥᱟᱵ ᱠᱟᱛᱮ ᱡᱤᱭᱚᱱ ᱠᱷᱟᱸᱰᱟᱣ ᱤᱧ ᱨᱤᱠᱟᱹ ᱞᱮᱜᱼᱟ᱾ ᱢᱮᱱᱠᱷᱟᱱ ᱤᱧ ᱞᱮᱠᱟ ᱛᱤᱨᱞᱟᱹ ᱠᱷᱟᱹᱛᱤᱨ ᱥᱟᱱᱛᱟᱲ ᱟᱹᱱ ᱟᱹᱨᱤ ᱢᱟᱞᱚᱴᱚᱜ ᱠᱟᱱᱟ᱾ ᱥᱟᱱᱛᱟᱲ ᱟᱹᱱ ᱟᱹᱨᱤ ᱵᱟᱧᱪᱟᱣ ᱫᱚ ᱦᱩᱭᱩᱜ ᱠᱟᱱ ᱛᱷᱟᱱᱟ ᱨᱮᱫᱚ ᱵᱟᱝ, ᱠᱳᱨᱴ ᱨᱮᱫᱚ ᱵᱟᱝ, ᱩᱱᱠᱩ ᱟᱛᱳ ᱨᱮ ᱢᱟᱹᱡᱷᱤ ᱯᱟᱨᱟᱱᱤᱠ ᱴᱷᱮᱱ ᱞᱟᱹᱭ ᱥᱚᱫᱚᱨ ᱦᱩᱭᱩᱜᱼᱟ ᱥᱟᱨ᱾ ᱥᱟᱨᱱᱟ᱾ ᱥᱟᱨ, ᱚᱱᱟ ᱵᱮᱜᱚᱨ ᱱᱚᱣᱟ ᱠᱮᱥ ᱫᱚ ᱛᱩᱞᱟᱹᱣ ᱦᱟᱛᱟᱣ ᱮᱫᱟ ᱥᱟᱨ᱾ ᱠᱮᱥᱮᱢ ᱛᱩᱞᱟᱹᱣ ᱦᱟᱛᱟᱣᱟ, ᱢᱮᱱᱠᱷᱟᱱ ᱥᱟᱨᱱᱟ, ᱟᱢᱟᱜ ᱛᱚ ᱢᱤᱫᱴᱟᱝ ᱥᱟᱭᱤᱱ ᱨᱮᱱᱟᱜ ᱞᱟᱹᱠᱛᱤ ᱢᱮᱱᱟᱜ ᱛᱟᱢᱟ᱾ ᱱᱟᱭ, ᱱᱟᱰᱮ ᱥᱟᱭᱤᱱ ᱫᱚᱨᱠᱟᱨ᱾ ᱴᱷᱤᱠ ᱠᱟᱱ ᱜᱮᱭᱟ, ᱱᱚᱜᱼᱚᱭ ᱛᱚ ᱥᱟᱱᱟᱢᱟᱜ ᱜᱮ ᱥᱩᱫᱷᱨᱟᱹᱣ ᱥᱟᱢᱴᱟᱣ ᱮᱱᱟ᱾ ᱮ ᱨᱟᱠᱮᱥ, ᱯᱟᱡᱷᱟᱲ᱾ ᱦᱳᱭ ᱥᱟᱨ᱾ ᱥᱮᱨᱣᱟ᱾ ᱥᱟᱨ᱾ ᱢᱟ ᱛᱚᱵᱮ, ᱤᱧ ᱫᱩᱧ ᱥᱮᱱᱚᱜ ᱠᱟᱱᱟ᱾ ᱡᱚᱦᱟᱨ ᱜᱮ ᱥᱟᱨ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱤᱧ ᱫᱚ ᱤᱠᱟᱹ ᱠᱟᱹᱧ ᱢᱮ ᱥᱟᱨᱣᱟ᱾ ᱴᱟᱠᱟ ᱯᱚᱭᱥᱟ ᱛᱮ ᱵᱤᱪᱟᱨ ᱟᱪᱟᱨ ᱨᱤᱠᱟᱹ ᱞᱮᱫᱟ, ᱢᱮᱱᱠᱷᱟᱱ ᱯᱟᱯ ᱨᱮᱱᱟᱜ ᱴᱟᱠᱟ ᱫᱚ ᱛᱤᱥ ᱦᱚᱸ ᱩᱠᱩ ᱵᱟᱝ ᱛᱟᱦᱮᱱᱟ᱾ ᱢᱤᱫ ᱫᱤᱱ ᱵᱟᱝ ᱢᱤᱫ ᱫᱤᱱ ᱱᱚᱣᱟ ᱥᱟᱶᱛᱟ ᱛᱟᱞᱟᱨᱮ ᱥᱚᱫᱚᱨᱚᱜ ᱜᱮᱭᱟ᱾ ᱵᱟᱪᱷᱟ᱾ ᱞᱚᱫᱚᱢ ᱢᱟᱨᱟᱢᱵᱚᱧ ᱦᱟᱨᱠᱮᱛ ᱟᱠᱟᱫᱮᱭᱟᱹᱧ, ᱥᱟᱥᱮᱛ ᱟᱠᱟᱫᱮᱭᱟᱹᱧ᱾ ᱩᱱᱤ ᱴᱷᱮᱱ ᱪᱟᱞᱟᱣ ᱠᱟᱛᱮ ᱤᱧ ᱫᱚ ᱤᱠᱟᱹᱧ ᱠᱚᱭ ᱡᱚᱝᱟ ᱥᱮᱨᱣᱟ, ᱤᱠᱟᱹᱧ ᱠᱚᱭ ᱡᱚᱝᱟ᱾ ᱤᱧ ᱤᱠᱟᱹ ᱠᱟᱹᱧ ᱢᱮ ᱥᱮᱨᱣᱟ ᱫᱟᱫᱟ, ᱤᱧ ᱤᱠᱟᱹ ᱠᱟᱹᱧ ᱢᱮ᱾ ᱟᱢ ᱞᱮᱠᱟᱱ ᱥᱩᱥᱟᱹᱨᱤᱭᱟᱹ ᱢᱟᱹᱱᱢᱤ ᱠᱷᱟᱱ ᱥᱟᱱᱛᱟᱲ ᱥᱟᱶᱛᱟ ᱨᱮ ᱯᱮ ᱥᱩᱥᱟᱹᱨ ᱥᱟᱢᱴᱟᱣᱟ᱾ ᱤᱧ ᱞᱮᱠᱟᱱ ᱞᱚᱸᱰᱮᱭᱟ ᱢᱟᱛᱟᱞ ᱠᱷᱟᱱ ᱥᱟᱢᱴᱟᱣ ᱟᱹᱨᱤ ᱨᱮ ᱜᱚᱲᱚ ᱵᱟᱝ ᱠᱟᱛᱮ ᱞᱮ ᱦᱤᱨᱤᱡ ᱯᱟᱹᱥᱤᱨᱟ᱾ ᱞᱚᱸᱰᱮᱭᱟ᱾ ᱚᱱᱮ ᱛᱮ ᱤᱠᱟᱹᱧ ᱠᱚᱭᱚᱜ ᱠᱟᱱᱟ ᱥᱮᱨᱣᱟ ᱫᱟᱫᱟ᱾ ᱞᱚᱸᱰᱮᱭᱟ, ᱞᱚᱸᱰᱮᱭᱟ᱾ ᱫᱮ ᱵᱮᱨᱮᱫ ᱢᱮ ᱞᱚᱸᱰᱮᱭᱟ᱾ ᱫᱮ ᱵᱮᱨᱮᱫ ᱢᱮ᱾ ᱨᱟᱠᱮᱥ, ᱫᱮ ᱤᱧ ᱫᱚ ᱤᱠᱟᱹ ᱠᱟᱹᱧ ᱢᱮ ᱨᱟᱠᱮᱥ᱾ ᱫᱮ ᱤᱧ ᱫᱚ ᱤᱠᱟᱹ ᱠᱟᱹᱧ ᱢᱮ᱾ ᱨᱩᱯ ᱨᱮᱭᱟᱜ ᱜᱚᱨᱚᱵ ᱟᱨ ᱴᱟᱠᱟ ᱨᱮᱭᱟᱜ ᱞᱳᱵᱷ ᱛᱮ ᱠᱚᱥᱴᱚᱧ ᱮᱢ ᱟᱠᱟᱫ ᱢᱮᱭᱟ᱾ ᱮᱲᱮ ᱠᱟᱛᱷᱟ ᱞᱟᱹᱭ ᱠᱟᱛᱮ ᱵᱚᱭᱦᱟ ᱥᱟᱹᱜᱟᱹᱭ ᱨᱟᱪᱟ ᱛᱚᱯᱟᱜ ᱠᱟᱫ ᱛᱟᱢᱟ᱾ ᱥᱟᱨᱱᱟ! ᱚᱱᱟ ᱛᱮᱜᱮ ᱛᱚ ᱛᱮᱦᱮᱧ ᱤᱧᱟᱹᱜ ᱱᱚᱝᱠᱟᱱ ᱫᱚᱥᱟ᱾ ᱱᱤᱛ ᱪᱮᱫ ᱮᱢ ᱪᱤᱠᱟᱹᱭᱟ? ᱯᱟᱨᱟᱱ ᱫᱟᱫᱟ᱾ ᱥᱟᱨᱱᱟ! ᱯᱟᱨᱟᱱ ᱫᱟᱫᱟ, ᱛᱮᱦᱮᱧ ᱫᱚ ᱤᱠᱟᱹ ᱠᱟᱹᱧ ᱢᱮ᱾ ᱥᱟᱨᱱᱟ! ᱛᱮᱦᱮᱧ ᱫᱚ ᱤᱠᱟᱹ ᱠᱟᱹᱧ ᱢᱮ᱾ ᱤᱧ ᱞᱮᱠᱟᱱ ᱛᱤᱨᱞᱟᱹ ᱠᱷᱟᱹᱛᱤᱨ ᱥᱟᱶᱛᱟ ᱨᱮᱱᱟᱜ ᱥᱟᱶᱛᱮ ᱥᱟᱹᱲᱤᱢ ᱥᱚᱞᱚ ᱵᱚᱠᱚᱜᱚᱜ ᱠᱟᱱᱟ᱾ ᱡᱟᱹᱛ ᱯᱟᱹᱨᱤᱥ ᱢᱟᱞᱚᱴᱚᱜ ᱠᱟᱱᱟ᱾ ᱟᱢ ᱞᱮᱠᱟᱱ ᱥᱟᱶᱛᱟ ᱫᱚᱨᱚᱫᱤᱭᱟᱹᱣᱟᱜ ᱫᱟᱲᱮ ᱨᱟᱹᱯᱩᱫᱚᱜ ᱠᱟᱱᱟ᱾ ᱥᱟᱨᱱᱟ! ᱵᱟᱯ ᱨᱮᱭᱟᱜ ᱠᱩᱲᱟᱹᱭ ᱞᱮᱠᱟᱛᱮ, ᱟᱯᱮ ᱚᱲᱟᱜ ᱨᱮᱱ ᱵᱟᱹᱦᱩᱲᱤᱭᱟᱹ ᱞᱮᱠᱟᱛᱮ ᱫᱚ ᱵᱟᱝᱟ ᱫᱟᱫᱟ᱾ ᱱᱚᱣᱟ ᱥᱟᱶᱛᱟ ᱛᱟᱞᱟᱨᱮ ᱪᱟᱹᱰᱤ ᱠᱟᱛᱮᱧ ᱛᱟᱦᱮᱱᱟ᱾ ᱥᱟᱨᱱᱟ! ᱤᱧ ᱦᱚᱸ ᱱᱚᱣᱟ ᱜᱤᱧ ᱠᱷᱚᱡᱚᱜ ᱠᱟᱱ ᱛᱟᱦᱮᱱᱟ, ᱥᱟᱨᱱᱟ᱾ ᱯᱟᱹᱨᱤᱥ ᱯᱟᱹᱨᱤᱥ ᱵᱟᱯᱞᱟ ᱫᱚ ᱠᱟᱹᱭ ᱠᱟᱱᱟ᱾ ᱠᱷᱮᱨᱣᱟᱞ ᱥᱟᱶᱛᱟ ᱨᱮᱱ ᱵᱚᱸᱜᱟ ᱵᱩᱨᱩ ᱠᱚ ᱦᱤᱨᱠᱷᱟᱹ ᱟᱹᱲᱤᱥᱚᱜᱼᱟ᱾ ᱚᱱᱟᱛᱮ ᱤᱧᱟᱹᱜ ᱢᱮᱱ, ᱫᱮ ᱱᱚᱝᱠᱟᱱ ᱵᱟᱹᱲᱤᱡ ᱠᱟᱹᱢᱤ ᱠᱷᱚᱱ ᱫᱚ ᱡᱟᱭ ᱡᱩᱜᱽ ᱥᱟᱦᱟ ᱨᱮ ᱞᱟᱝ ᱛᱟᱦᱮᱱᱟ, ᱥᱟᱨᱱᱟ᱾ ᱥᱟᱦᱟ ᱨᱮ ᱛᱟᱦᱮᱱ ᱞᱟᱹᱜᱤᱫ ᱛᱮᱜᱮ ᱛᱚ ᱛᱮᱦᱮᱧ ᱤᱧ ᱫᱚ ᱟᱞᱮ ᱚᱲᱟᱜ ᱛᱤᱧ ᱨᱩᱣᱟᱹᱲ ᱪᱟᱞᱟᱜ᱾ ᱨᱩᱣᱟᱹᱲ ᱪᱟᱞᱟᱜ ᱫᱚ ᱵᱟᱝ ᱞᱟᱜᱟᱣ ᱢᱮᱭᱟ ᱥᱟᱨᱱᱟ, ᱨᱩᱣᱟᱹᱲ ᱪᱟᱞᱟᱜ ᱫᱚ ᱵᱟᱝ ᱞᱟᱜᱟᱣ ᱢᱮᱭᱟ᱾ ᱟᱢᱟᱜ ᱡᱤᱭᱚᱱ ᱱᱚᱣᱟ ᱥᱟᱱᱛᱟᱲ ᱥᱟᱶᱛᱟ ᱨᱮ ᱟᱨᱚ ᱦᱟᱞᱮ ᱰᱟᱞᱮ ᱞᱟᱹᱜᱤᱫ ᱟᱢᱟᱜ ᱟᱺᱜᱤᱵᱷᱟᱨ ᱱᱩᱭ ᱯᱟᱡᱷᱟᱲᱮ ᱜᱚᱜᱟ᱾ ᱡᱚᱛᱷᱟᱛ ᱠᱟᱛᱷᱟᱢ ᱞᱟᱹᱭ ᱠᱟᱫᱟ ᱥᱮᱨᱣᱟ᱾ ᱟᱢᱟᱜ ᱠᱟᱛᱷᱟ ᱨᱮ ᱨᱮᱵᱮᱱ ᱢᱮᱱᱟᱜ ᱠᱟᱫᱤᱧᱟ᱾ ᱱᱚᱣᱟ ᱥᱟᱱᱛᱟᱲ ᱥᱟᱶᱛᱟ ᱨᱮ ᱥᱟᱨᱱᱟ ᱟᱞᱚᱭ ᱦᱟᱞᱮ ᱰᱟᱞᱮ ᱢᱟ, ᱪᱷᱟᱰᱣᱤ ᱠᱟᱛᱮ ᱟᱞᱚᱭ ᱛᱟᱦᱮᱱ ᱢᱟ, ᱵᱟᱝᱠᱷᱟᱱ ᱮᱴᱟᱜ ᱥᱟᱶᱛᱟ ᱨᱮᱱ ᱦᱚᱲ ᱠᱚ ᱨᱚᱲ ᱢᱟᱜᱟ ᱵᱚᱱᱟ᱾ ᱚᱱᱟᱛᱮ ᱥᱟᱨᱱᱟ ᱟᱺᱜᱤᱵᱷᱟᱨ ᱫᱚ ᱤᱧᱤᱧ ᱜᱚᱜ ᱠᱮᱫᱟ᱾ ᱤᱧᱤᱧ ᱛᱟᱲᱟᱢ᱾ ᱟᱹᱰᱤ ᱱᱟᱯᱟᱭ ᱠᱟᱛᱷᱟ᱾ ᱯᱟᱡᱷᱟᱲ, ᱥᱟᱨᱱᱟ, ᱨᱟᱠᱮᱥ, ᱞᱚᱸᱰᱷᱤᱭᱟ, ᱟᱯᱮ ᱜᱮ ᱢᱤᱫ ᱫᱤᱱ ᱦᱤᱞᱳᱜ ᱤᱧᱟᱹᱜ ᱪᱮᱫ ᱮᱢ ᱪᱤᱠᱟᱹᱭᱟ ᱢᱮᱱ ᱠᱟᱛᱮ ᱯᱮ ᱦᱩᱸᱠᱟᱹ ᱯᱟᱥᱠᱟ ᱞᱮᱫᱟ᱾ ᱢᱮᱱᱠᱷᱟᱱ ᱛᱮᱦᱮᱧ ᱫᱚ ᱟᱯᱮ ᱛᱮ ᱟᱯᱮ ᱴᱷᱮᱡ ᱯᱮ ᱦᱟᱨᱟᱣ ᱦᱚᱪᱚ ᱠᱟᱱᱟᱞᱮ᱾ ᱚᱱᱟ ᱛᱮᱜᱮ ᱛᱚ ᱟᱯᱮᱭᱟᱜ ᱢᱩᱦᱤᱢ ᱧᱮᱞ ᱠᱟᱛᱮ ᱢᱮᱢᱮᱱ ᱥᱟᱱᱟᱧ ᱠᱟᱱᱟ᱾ ᱢᱮᱢᱮᱱ ᱥᱟᱱᱟᱧ ᱢᱮ, ᱥᱮᱨᱣᱟ᱾ ᱦᱚᱲᱟᱜ ᱛᱮᱫᱚ ᱟᱞᱚᱢ ᱥᱟᱡᱟᱜ, ᱡᱟᱱᱟᱢ ᱟᱲᱟᱝ ᱨᱚᱲ ᱛᱮᱫᱚ ᱟᱞᱚᱢ ᱞᱟᱡᱟᱜ᱾ ᱤᱧᱟᱹᱜ ᱪᱮᱫ ᱮᱢ ᱪᱤᱠᱟᱹᱭᱟ ᱞᱟᱹᱭ ᱨᱮᱫᱚ ᱥᱟᱶᱛᱟ ᱟᱹᱨᱤ ᱵᱟᱡᱟᱜ᱾ ᱚᱱᱟ ᱟᱸᱡᱚᱢ ᱠᱟᱛᱮ ᱮᱴᱟᱜ ᱡᱟᱹᱛ ᱠᱚ ᱞᱟᱸᱫᱟᱭᱟ᱾ ᱦᱟᱢᱟᱞ ᱦᱟᱨᱠᱮᱛ ᱫᱩᱠ ᱫᱚ ᱪᱤᱠᱟᱹᱢ ᱥᱟᱦᱟᱭᱟ? ᱛᱮᱦᱮᱧ ᱟᱯᱮ ᱦᱩᱸᱠᱟᱹ ᱯᱟᱥᱠᱟ ᱠᱟᱛᱮ ᱯᱮ ᱢᱮᱱ ᱫᱟᱲᱮᱭᱟᱜᱼᱟ, ᱤᱧᱟᱹᱜ ᱪᱮᱫ ᱮᱢ ᱪᱤᱠᱟᱹᱭᱟ? ᱵᱟᱝ, ᱵᱟᱝ ᱞᱮ ᱞᱟᱹᱭ ᱫᱟᱲᱮᱭᱟᱜᱼᱟ᱾ ᱪᱮᱫ ᱮᱢ ᱪᱤᱠᱟᱹᱭᱟ?